ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱟᱨ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱚ ᱛᱮᱦᱮᱧ ᱫᱚ ᱟᱵᱚ ᱥᱟᱞᱟᱜ ᱡᱚᱯᱲᱟᱣ ᱨᱮ ᱢᱮᱱᱟᱜ ᱠᱤᱱᱟᱹ ᱨᱮᱥᱱᱟᱞ ᱜᱚᱢᱠᱮ ᱨᱚᱵᱤᱱ ᱦᱮᱢᱵᱨᱚᱢ ᱜᱚᱢᱠᱮ ᱛᱟᱹᱠᱤᱱ᱾ ᱛᱚ ᱜᱚᱢᱠᱮ ᱡᱚᱦᱟᱨ ᱜᱮ᱾ ᱨᱮᱥᱱᱟᱞ ᱜᱚᱢᱠᱮ ᱡᱚᱦᱟᱨ ᱜᱮ᱾ ᱦᱮᱸ, ᱤᱧ ᱯᱟᱦᱴᱟ ᱥᱮᱫ ᱠᱷᱚᱱ ᱡᱤᱛᱠᱟᱹᱨ ᱟᱵᱚ ᱱᱚᱣᱟ ᱥᱟᱶᱛᱟ ᱪᱟᱪᱟᱞᱤᱭᱟᱹ ᱵᱟᱹᱵᱩ ᱟᱨ ᱥᱟᱶᱛᱮ ᱡᱚᱯᱲᱟᱣ ᱟᱠᱟᱱ ᱥᱤᱥᱩᱨᱟᱢ ᱢᱩᱨᱢᱩ ᱜᱚᱢᱠᱮ, ᱤᱧ ᱯᱟᱦᱴᱟ ᱥᱮᱫ ᱠᱷᱚᱱ ᱡᱚᱯᱲᱟᱣ ᱞᱟᱹᱜᱤᱫ ᱟᱹᱰᱤ ᱟᱹᱰᱤ ᱥᱟᱨᱦᱟᱣ᱾ ᱥᱟᱶᱛᱮ ᱦᱩᱞᱥᱟᱹᱭ ᱡᱤᱛᱠᱟᱹᱨ ᱡᱟᱦᱟᱸᱭ ᱠᱚᱵᱚ ᱧᱮᱞ ᱮᱫᱟ, ᱡᱟᱦᱟᱸᱭ ᱧᱮᱞᱟ, ᱡᱚᱛᱚ ᱠᱚᱜᱮ ᱤᱧ ᱯᱟᱦᱴᱟ ᱥᱮᱫ ᱠᱷᱚᱱ ᱦᱩᱞ ᱦᱩᱞᱥᱟᱹᱭ ᱡᱤᱛᱠᱟᱹᱨ ᱤᱧ ᱵᱟᱲᱟᱭ ᱦᱚᱪᱚᱭᱮᱫ ᱵᱚᱱᱟ᱾ ᱦᱳᱭ᱾ ᱚᱱᱟ ᱥᱟᱶᱛᱮ ᱟᱵᱚ ᱥᱟᱞᱟᱜ ᱡᱚᱯᱲᱟᱣ ᱨᱮ ᱢᱮᱱᱟᱜ ᱠᱤᱱᱟᱹ ᱥᱤᱥᱩᱨᱟᱢ ᱢᱩᱨᱢᱩ ᱜᱚᱢᱠᱮ ᱛᱟᱹᱠᱤᱱ᱾ ᱛᱚ ᱡᱚᱦᱟᱨ ᱜᱮ ᱜᱚᱢᱠᱮ᱾ ᱦᱳᱭ, ᱡᱚᱦᱟᱨ ᱜᱮ ᱥᱟᱱᱛᱟᱲ ᱥᱟᱶᱛᱟ ᱜᱚᱢᱠᱮ᱾ ᱱᱚᱣᱟ ᱥᱟᱛᱟᱢ ᱨᱮ ᱜᱟᱯᱟᱞ ᱢᱟᱨᱟᱣ ᱵᱟᱠᱷᱨᱟ ᱟᱹᱞᱤᱧ ᱫᱟᱣ ᱮᱢ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱱᱚᱣᱟ ᱞᱟᱭᱤᱵᱷ ᱥᱴᱨᱤᱢ ᱡᱟᱦᱟᱸᱭ ᱠᱚᱠᱚ ᱧᱮᱞᱮᱜᱼᱟ, ᱟᱵᱚᱨᱮᱱ ᱵᱚᱭᱦᱟ ᱢᱤᱥᱤ ᱠᱚ, ᱥᱟᱱᱟᱢ ᱠᱚ ᱞᱟᱹᱜᱤᱫ ᱜᱮ ᱞᱟᱥᱟᱲᱦᱮᱫ ᱡᱚᱦᱟᱨ ᱛᱟᱦᱮᱱ ᱠᱟᱱᱟ᱾ ᱟᱨ ᱨᱚᱵᱤᱱ ᱵᱟᱹᱵᱩ, ᱟᱵᱮᱱ ᱞᱟᱹᱜᱤᱫ ᱦᱚᱸ ᱞᱟᱥᱟᱲᱦᱮᱫ ᱡᱚᱦᱟᱨ ᱟᱨ ᱥᱟᱨᱦᱟᱣ ᱛᱟᱦᱮᱱ ᱠᱟᱱᱟ᱾ ᱥᱟᱨᱦᱟᱣ ᱜᱮ ᱜᱚᱢᱠᱮ᱾ ᱛᱚ ᱛᱮᱦᱮᱧᱟᱜ ᱴᱚᱯᱤᱠ ᱫᱚ ᱦᱩᱭᱩᱜ ᱠᱟᱱᱟ, ᱟᱵᱚ ᱥᱟᱶᱛᱟ ᱥᱚᱢᱟᱡᱽ ᱨᱮ ᱧᱮᱞ ᱧᱟᱢᱚᱜ ᱠᱟᱱᱟ ᱟᱹᱰᱤ ᱡᱟᱹᱥᱛᱤ ᱜᱮ ᱰᱤᱵᱷᱚᱨᱥ ᱦᱩᱭᱩᱜ ᱠᱟᱱᱟ, ᱥᱟᱠᱟᱢ ᱚᱲᱮᱡ ᱡᱟᱦᱟᱸ ᱠᱚ ᱢᱮᱱᱮᱫ᱾ ᱛᱚ ᱚᱱᱟ ᱠᱚ ᱵᱟᱨᱮ ᱛᱮᱜᱮ ᱵᱚᱱ ᱨᱚᱯᱚᱲᱟ ᱦᱟᱸᱜ ᱛᱮᱦᱮᱧᱟᱜ, ᱚᱱᱟ ᱠᱷᱟᱹᱛᱤᱨ ᱱᱚᱣᱟ ᱴᱚᱯᱤᱠ ᱫᱚᱦᱚ ᱦᱩᱭ ᱠᱟᱱᱟ᱾ ᱰᱤᱵᱷᱚᱨᱥ ᱟᱹᱰᱤ ᱡᱟᱹᱥᱛᱤ ᱦᱩᱭᱩᱜ ᱠᱟᱱᱟ ᱪᱮᱫᱟᱜ? ᱛᱚ ᱯᱳᱭᱞᱳ ᱛᱮ ᱜᱚᱢᱠᱮ, ᱨᱮᱥᱱᱟᱞ ᱜᱚᱢᱠᱮ, ᱟᱵᱮᱱ ᱴᱷᱮᱱ ᱠᱩᱠᱞᱤ ᱞᱤᱧ ᱫᱚᱦᱚᱭᱮᱫᱟ᱾ ᱰᱤᱵᱷᱚᱨᱥ ᱟᱹᱰᱤ ᱡᱟᱹᱥᱛᱤ ᱦᱩᱭᱩᱜ ᱠᱟᱱᱟ ᱪᱮᱫᱟᱜ ᱟᱵᱚ ᱥᱟᱶᱛᱟ ᱥᱚᱢᱟᱡᱽ ᱨᱮ? ᱦᱮᱸ, ᱱᱚᱣᱟ ᱛᱤᱦᱤᱧ ᱜᱟᱯᱟ ᱟᱹᱰᱤ ᱡᱟᱹᱥᱛᱤ ᱧᱮᱞᱚᱜᱚᱜ ᱠᱟᱱᱟ, ᱢᱚᱱᱮ ᱟᱵᱚ ᱟᱹᱰᱤ ᱡᱟᱹᱥᱛᱤ ᱦᱩᱭᱩᱜ ᱠᱟᱱᱟ᱾ ᱦᱮᱸ, ᱦᱩᱭᱩᱜ ᱠᱟᱱ ᱜᱮᱭᱟ᱾ ᱟᱨ ᱡᱟᱹᱥᱛᱤ ᱱᱚᱣᱟ ᱠᱷᱟᱹᱛᱤᱨ ᱟᱨᱚ ᱡᱟᱹᱥᱛᱤ ᱵᱚ ᱵᱩᱡᱷᱟᱹᱣᱮᱫ ᱪᱮᱫᱟᱜ ᱥᱮ ᱥᱳᱥᱟᱞ ᱢᱤᱰᱤᱭᱟ ᱨᱮ ᱱᱚᱣᱟ ᱠᱚ ᱥᱚᱫᱚᱨᱚᱜ ᱠᱟᱱᱟ᱾ ᱟᱨ ᱨᱤᱥᱮᱱᱴ ᱨᱮᱱᱟᱜ ᱜᱷᱚᱴᱚᱱᱟ ᱡᱩᱫᱤ ᱵᱚ ᱧᱮᱞᱟ ᱟᱵᱚ, ᱮᱱᱠᱷᱟᱱ ᱟᱵᱚ ᱡᱟᱦᱟᱸ ᱥᱟᱱᱛᱟᱲᱤ ᱤᱱᱰᱟᱥᱴᱨᱤ ᱢᱮᱱᱟᱜ ᱟᱠᱟᱫ, ᱞᱟᱹᱭ ᱫᱚ ᱥᱤᱝᱜᱟᱨ ᱠᱚ, ᱮᱠᱴᱟᱨ ᱠᱚ, ᱱᱩᱠᱩ ᱠᱚᱣᱟᱜ ᱰᱤᱵᱷᱳᱨᱥ ᱧᱮᱞᱚᱜᱚᱜ ᱠᱟᱱᱟ᱾ ᱟᱨ ᱪᱮᱫᱟᱜ ᱥᱮ ᱱᱩᱠᱩ ᱦᱚᱲ ᱠᱚ ᱫᱤᱥᱚᱢ ᱨᱮᱱ ᱦᱚᱲ ᱠᱚ ᱩᱯᱨᱩᱢ ᱠᱚᱣᱟ᱾ ᱟᱨ ᱡᱟᱦᱟᱸ ᱵᱟᱝ ᱡᱟᱦᱟᱸ ᱞᱮᱠᱟᱛᱮ ᱟᱵᱚ ᱡᱟᱦᱟᱸ ᱛᱤᱱᱟᱹᱜ ᱱᱩᱠᱩ ᱢᱤᱰᱤᱭᱟ ᱢᱮᱱᱟᱜ ᱠᱚᱣᱟ, ᱟᱵᱚᱨᱮᱱ ᱥᱟᱱᱛᱟᱲ ᱢᱤᱰᱤᱭᱟ ᱢᱮᱱᱟᱜ ᱠᱚᱣᱟ, ᱥᱟᱱᱛᱟᱲ ᱠᱚᱱᱴᱮᱱᱴ ᱠᱨᱤᱭᱮᱴᱟᱨ ᱢᱮᱱᱟᱜ ᱟᱠᱟᱫ ᱠᱚᱣᱟ, ᱱᱩᱠᱩ ᱱᱚᱣᱟ ᱠᱚ ᱠᱷᱚᱵᱚᱨ ᱠᱚ ᱥᱟᱵ ᱨᱟᱠᱟᱵ ᱮᱫᱟ ᱟᱨ ᱟᱵᱚ ᱫᱷᱟᱹᱨᱤᱡ ᱥᱮᱴᱮᱨᱚᱜ ᱠᱟᱱᱟ, ᱫᱤᱥᱚᱢ ᱦᱚᱲ ᱫᱷᱟᱹᱨᱤᱡ ᱥᱮᱴᱮᱨᱚᱜ ᱠᱟᱱᱟ᱾ ᱟᱨ ᱱᱚᱣᱟ ᱠᱚ ᱧᱮᱞ ᱵᱟᱲᱟ ᱠᱟᱛᱮ ᱵᱩᱡᱷᱟᱹᱜ ᱠᱟᱱᱟ ᱡᱮ ᱥᱟᱹᱨᱤᱜᱮ ᱟᱹᱰᱤ ᱡᱟᱹᱥᱛᱤ ᱦᱩᱭᱩᱜ ᱠᱟᱱᱟ᱾ ᱛᱚᱵᱮ ᱥᱟᱹᱨᱤ ᱠᱟᱛᱷᱟ ᱱᱚᱣᱟ ᱠᱟᱱᱟ ᱡᱮ ᱥᱟᱱᱛᱟᱲ ᱤᱱᱰᱟᱥᱴᱨᱤ ᱡᱟᱦᱟᱸ ᱞᱮᱠᱟ ᱥᱤᱝᱜᱟᱨ ᱠᱟᱱ, ᱮᱠᱴᱟᱨ ᱠᱟᱱ, ᱠᱚ ᱮᱠᱴᱟᱨ ᱠᱟᱱ ᱠᱚ, ᱥᱮ ᱠᱚᱱᱴᱮᱱᱴ ᱠᱨᱤᱭᱮᱴᱟᱨ ᱡᱟᱦᱟᱸ ᱞᱮᱠᱟ ᱚᱱᱟ ᱠᱚ ᱥᱟᱵ ᱨᱟᱠᱟᱵ ᱟᱠᱟᱫ ᱠᱚ ᱥᱳᱥᱟᱞ ᱢᱤᱰᱤᱭᱟ ᱛᱷᱨᱩ, ᱤᱭᱩᱴᱩᱵᱟᱨ ᱠᱚ, ᱛᱚ ᱱᱚᱣᱟ ᱠᱷᱚᱱᱟᱜ ᱡᱟᱹᱥᱛᱤ ᱟᱵᱚ ᱥᱟᱶᱛᱟ ᱛᱟᱞᱟᱨᱮ ᱦᱩᱭᱩᱜ ᱠᱟᱱᱟ᱾ ᱢᱮᱱᱠᱷᱟᱱ ᱥᱟᱶᱛᱟ ᱨᱮᱱ ᱦᱩᱭᱩᱜ ᱠᱟᱱ ᱡᱟᱦᱟᱸ ᱡᱤᱱᱤᱥ ᱠᱚ, ᱱᱚᱝᱠᱟᱱᱟᱜ ᱥᱟᱠᱟᱢ ᱚᱲᱮᱡ, ᱛᱚ ᱚᱱᱟ ᱠᱚᱫᱚ ᱩᱱᱠᱩ ᱦᱚᱲ ᱩᱱᱟᱹᱜ ᱫᱤᱥᱚᱢ ᱦᱚᱲ ᱴᱷᱮᱱ ᱵᱟᱠᱚ ᱩᱯᱨᱩᱢᱟ, ᱡᱟᱦᱟᱸ ᱠᱷᱟᱹᱛᱤᱨ ᱚᱱᱟ ᱠᱚ ᱠᱷᱚᱵᱚᱨ ᱫᱚ ᱢᱮᱱᱠᱷᱟᱱ ᱪᱮᱱᱮᱞ ᱛᱟᱞᱟᱛᱮ ᱵᱟᱝ ᱦᱤᱡᱩᱜ ᱠᱟᱱᱟ, ᱚᱱᱟᱛᱮ ᱵᱟᱵᱚ ᱵᱩᱡᱷᱟᱹᱣ ᱫᱟᱲᱮᱭᱟᱜ ᱠᱟᱱᱟ᱾ ᱱᱤᱛᱚᱜ ᱠᱟᱛᱷᱟ ᱡᱟᱦᱟᱸ ᱦᱩᱭᱩᱜ ᱠᱟᱱᱟ, ᱡᱚᱛᱚ ᱠᱷᱚᱱ ᱢᱟᱨᱟᱝ ᱠᱟᱛᱷᱟ ᱡᱮ ᱱᱤᱛᱚᱜ ᱱᱚᱣᱟ ᱥᱟᱠᱟᱢ ᱚᱲᱮᱡ ᱟᱹᱰᱤ ᱡᱟᱹᱥᱛᱤ ᱜᱚᱜ ᱠᱟᱱᱟ, ᱥᱳᱥᱟᱞ ᱢᱤᱰᱤᱭᱟ ᱠᱷᱟᱹᱛᱤᱨ ᱛᱮᱵᱚ ᱵᱩᱡᱷᱟᱹᱣᱮᱫᱼᱟ ᱡᱮ ᱟᱹᱰᱤ ᱡᱟᱹᱥᱛᱤ ᱜᱚᱜ ᱠᱟᱱᱟ᱾ ᱟᱨ ᱥᱟᱹᱨᱤᱜᱮ ᱱᱚᱣᱟ ᱧᱮᱞᱚᱜᱚᱜ ᱠᱟᱱᱟ᱾ ᱢᱤᱫ ᱠᱟᱛᱷᱟ ᱱᱚᱰᱮᱧ ᱞᱟᱹᱭᱟ ᱡᱮ ᱱᱩᱠᱩ ᱡᱟᱦᱟᱸᱭ ᱠᱚᱣᱟᱜ ᱧᱮᱞᱚᱜᱚᱜ ᱠᱟᱱᱟ ᱥᱟᱠᱟᱢ ᱚᱲᱮᱡ, ᱱᱩᱠᱩ ᱠᱚᱫᱚ ᱥᱟᱱᱛᱟᱲᱤ ᱤᱱᱰᱟᱥᱴᱨᱤ ᱨᱮᱱ ᱠᱤᱪᱷᱩ ᱦᱚᱲᱟᱜ ᱧᱮᱞ ᱠᱟᱜ ᱠᱚ, ᱛᱚ ᱚᱱᱟᱜᱮ ᱠᱟᱹᱴᱤᱡ ᱤᱧ ᱞᱟᱹᱭᱟ ᱡᱮ ᱱᱩᱠᱩ ᱦᱚᱲ ᱫᱚ ᱟᱨᱦᱚᱸ ᱮᱴᱟᱜ ᱡᱟᱦᱟᱸ ᱞᱮᱠᱟ ᱥᱟᱫᱷᱟᱨᱚᱱ ᱦᱚᱲ ᱢᱮᱱᱟᱜ ᱟᱠᱟᱫ ᱠᱚᱣᱟ, ᱱᱚᱝᱠᱟᱱ ᱠᱚᱫᱚ ᱵᱟᱝ ᱠᱟᱱᱟ ᱠᱚ᱾ ᱱᱩᱠᱩ ᱠᱷᱚᱱ ᱠᱟᱹᱴᱤᱡ ᱫᱤᱥ ᱦᱩᱫᱤᱥᱟᱱ ᱠᱚ ᱠᱟᱱᱟ ᱠᱚ᱾ ᱟᱨ ᱩᱱᱠᱩ ᱵᱩᱡᱷᱟᱹᱣ ᱨᱮᱱᱟᱜ ᱡᱟᱦᱟᱸ ᱫᱤᱞ ᱫᱟᱲᱮ ᱛᱟᱠᱚ, ᱚᱱᱟ ᱡᱟᱹᱥᱛᱤ ᱜᱮᱭᱟ ᱮᱴᱟᱜ ᱠᱚ ᱦᱚᱲ ᱠᱚ ᱠᱷᱚᱱ᱾ ᱢᱮᱱᱠᱷᱟᱱ ᱱᱚᱣᱟ ᱱᱩᱠᱩᱣᱟᱜ ᱩᱢᱮᱨ ᱡᱩᱫᱤ ᱵᱚ ᱧᱮᱞᱟ, ᱠᱚᱭᱚᱜ ᱟᱵᱚ ᱱᱩᱠᱩᱣᱟᱜ ᱩᱢᱮᱨ ᱥᱮᱫ, ᱛᱚ ᱧᱮᱞ ᱠᱚᱣᱟ ᱵᱚ ᱡᱮ ᱱᱚᱜᱼᱚᱭ ᱜᱮ ᱮᱛᱚᱦᱚᱵ ᱮ ᱟᱭᱟᱜ ᱡᱤᱭᱚᱱ ᱰᱟᱦᱟᱨ ᱛᱟᱲᱟᱢ ᱞᱟᱹᱜᱤᱫ ᱡᱟᱦᱟᱸ ᱮᱛᱚᱦᱚᱵ ᱛᱟᱭ, ᱱᱚᱣᱟ ᱮᱛᱚᱦᱚᱵ ᱢᱟᱲᱟᱝ ᱨᱮᱜᱮ ᱟᱭᱟᱜ ᱡᱤᱭᱚᱱ ᱰᱟᱦᱟᱨ ᱨᱮ ᱱᱚᱝᱠᱟᱱᱟᱜ ᱢᱤᱫᱴᱮᱱ ᱮᱴᱠᱮᱴᱚᱬᱮ ᱥᱤᱨᱡᱟᱹᱜ ᱠᱟᱱᱟ᱾ ᱟᱫᱚ ᱱᱚᱣᱟ ᱫᱚ, ᱱᱚᱣᱟ ᱯᱷᱟᱥᱴ ᱱᱚᱣᱟᱧ ᱞᱟᱹᱭᱮᱫᱼᱟ, ᱟᱨᱦᱚᱸ ᱱᱚᱣᱟ ᱥᱟᱛᱟᱢ ᱨᱮ ᱟᱨᱦᱚᱸ ᱥᱟᱢᱵᱟᱭ ᱛᱮᱵᱚ ᱨᱚᱯᱚᱲᱟ᱾ ᱠᱷᱟᱹᱞᱤ ᱱᱤᱱᱟᱹᱜ ᱤᱧ ᱞᱟᱹᱭ ᱛᱚᱨᱟ ᱠᱟᱜ ᱠᱟᱱᱟ ᱱᱤᱛᱚᱜ ᱡᱮ ᱱᱚᱣᱟ ᱠᱚᱫᱚ ᱢᱤᱫᱴᱮᱱ ᱠᱮᱭᱟᱨᱞᱮᱥ ᱟᱨ ᱯᱷᱤᱭᱩᱪᱟᱨᱞᱮᱥ ᱨᱮᱱᱟᱜ ᱢᱤᱫᱴᱮᱱ ᱩᱯᱨᱩᱢ ᱠᱟᱱᱟ᱾ ᱟᱭᱟᱜ ᱡᱤᱭᱚᱱ ᱤᱫᱤ ᱠᱟᱛᱮ, ᱟᱭᱟᱜ ᱡᱤᱭᱚᱱ ᱰᱟᱦᱟᱨ ᱨᱮ ᱛᱟᱲᱟᱢ ᱵᱟᱠᱷᱨᱟ, ᱟᱭᱟᱜ ᱥᱚᱝᱥᱟᱨ ᱜᱷᱟᱨᱚᱸᱡᱽ ᱥᱟᱡᱟᱣ ᱡᱚᱜᱟᱣ ᱡᱚᱛᱚᱱ ᱵᱟᱠᱷᱨᱟ ᱤᱱᱟᱹᱜ ᱜᱟᱹᱦᱤᱨ ᱫᱤᱥ ᱦᱩᱫᱤᱥ ᱟᱛᱮᱫ ᱵᱟᱠᱚ ᱩᱭᱦᱟᱹᱨᱮᱜᱼᱟ᱾ ᱟᱨ ᱚᱱᱟ ᱨᱮᱱᱟᱜ ᱜᱮ ᱧᱮᱞᱚᱜᱚᱜ ᱠᱟᱱᱟ, ᱱᱚᱣᱟ ᱵᱟᱯᱞᱟ ᱥᱟᱹᱜᱟᱹᱭ ᱛᱚᱯᱚᱞ, ᱦᱳᱭ, ᱱᱚᱝᱠᱟᱱᱟᱜ ᱫᱤᱱ ᱫᱚ ᱠᱷᱮᱞᱳᱰ ᱞᱮᱠᱟ ᱠᱚ ᱢᱚᱱᱮᱭᱟ᱾ ᱴᱷᱤᱠ ᱡᱮᱱᱚ ᱴᱷᱤᱠ ᱚᱠᱟ ᱞᱮᱠᱟ ᱵᱚ ᱞᱟᱹᱭ ᱫᱟᱲᱮᱭᱟᱜᱼᱟ, ᱚᱱᱟ ᱨᱤᱞᱥ ᱵᱷᱤᱰᱤᱭᱳ ᱞᱮᱠᱟ ᱥᱮ ᱡᱟᱦᱟᱱᱟᱜ ᱥᱤᱱᱮᱢᱟ ᱨᱮᱱᱟᱜ ᱠᱟᱹᱦᱱᱤ ᱞᱮᱠᱟ 2 ᱜᱷᱚᱱᱴᱟ ᱨᱮ ᱪᱟᱵᱟ ᱞᱮᱠᱟ ᱠᱚ ᱵᱩᱡᱷᱟᱹᱣᱮᱫᱼᱟ ᱱᱚᱣᱟ ᱡᱤᱭᱚᱱ᱾ ᱢᱮᱱᱠᱷᱟᱱ ᱞᱟᱹᱭ ᱟᱹᱰᱤ ᱞᱟᱹᱠᱛᱤ ᱜᱮᱭᱟ ᱱᱚᱰᱮ ᱡᱮ ᱱᱚᱣᱟ ᱡᱤᱭᱚᱱ ᱫᱚ 2 ᱜᱷᱚᱱᱴᱟ ᱫᱚ ᱵᱟᱝ ᱠᱟᱱᱟ, ᱦᱮᱸ ᱥᱮ? ᱨᱤᱞ ᱞᱟᱭᱤᱯᱷ ᱟᱨ ᱨᱤᱭᱮᱞ ᱞᱟᱭᱤᱯᱷ ᱟᱹᱰᱤ ᱯᱷᱟᱨᱟᱠ ᱜᱮᱭᱟ᱾ ᱠᱳᱱᱳ ᱜᱚᱢᱠᱮ᱾ ᱛᱚ ᱡᱟᱦᱟᱸᱭ ᱜᱮ ᱡᱩᱫᱤ ᱡᱚᱯᱲᱟᱜ ᱥᱟᱱᱟ ᱯᱮ ᱛᱟᱵᱚᱱᱟ, ᱞᱤᱝᱠ ᱢᱮᱱᱟᱜᱼᱟ ᱠᱚᱢᱮᱱᱴ ᱨᱮ, ᱛᱚ ᱚᱱᱟᱨᱮ ᱠᱞᱤᱠ ᱠᱟᱛᱮᱫ ᱵᱚᱱ ᱡᱚᱯᱲᱟᱜ ᱢᱟᱱ ᱟᱨ ᱟᱵᱚᱣᱟᱜ ᱫᱤᱥ ᱦᱩᱫᱤᱥ ᱵᱤᱪᱟᱹᱨ ᱫᱷᱟᱨᱟ ᱵᱚᱱ ᱞᱟᱹᱭ ᱥᱚᱫᱚᱨ ᱢᱟᱱ᱾ ᱟᱨ ᱱᱚᱣᱟ ᱨᱮ ᱥᱤᱥᱩᱨᱟᱢ ᱜᱚᱢᱠᱮ ᱡᱟᱦᱟᱱᱟᱜ ᱵᱮᱱ ᱞᱟᱹᱭᱟ? ᱵᱟᱝᱜᱮ, ᱨᱚᱵᱤᱱ ᱵᱟᱹᱵᱩ ᱡᱟᱦᱟᱸ ᱵᱮᱠᱠᱷᱟᱭ ᱮᱢ ᱠᱮᱜᱼᱟ, ᱱᱚᱣᱟ ᱫᱚ ᱮᱠᱟᱞ ᱜᱮ ᱡᱚᱛᱷᱟᱛ ᱵᱮᱠᱠᱷᱟ ᱜᱮ ᱮᱢ ᱟᱠᱟᱫᱼᱟᱭ᱾ ᱱᱤᱛ ᱵᱤᱥᱮᱥ ᱠᱟᱛᱮ ᱥᱳᱥᱟᱞ ᱢᱤᱰᱤᱭᱟ ᱨᱮ ᱱᱤᱛ ᱡᱚᱛᱚ ᱦᱚᱲ ᱡᱚᱯᱲᱟᱣ ᱢᱮᱱᱟᱜ ᱵᱚᱱ ᱛᱮ ᱟᱹᱰᱤ ᱡᱟᱹᱥᱛᱤ ᱠᱟᱭᱛᱮ ᱱᱚᱣᱟ ᱠᱚ ᱠᱷᱚᱵᱚᱨ ᱠᱚᱵᱚᱱ ᱧᱟᱢ ᱮᱫᱟ᱾ ᱟᱨ ᱵᱟᱠᱷᱟᱱ ᱫᱤᱥᱚᱢ ᱨᱮᱫᱚ ᱯᱟᱞᱮᱱ ᱦᱩᱭᱩᱜ ᱠᱟᱱ ᱜᱮᱭᱟ ᱟᱨᱦᱚᱸ, ᱢᱮᱱᱠᱷᱟᱱ ᱱᱩᱠᱩ ᱫᱚ ᱡᱮᱦᱮᱛᱩ ᱢᱤᱫᱴᱮᱡ ᱤᱱᱰᱟᱥᱴᱨᱤ ᱨᱮᱱ ᱢᱟᱱᱮ ᱩᱯᱨᱩᱢᱟᱱ ᱦᱚᱲ, ᱢᱮᱠᱥᱤᱢᱟᱢ ᱦᱚᱲ ᱠᱚ ᱵᱟᱲᱟᱭ ᱠᱚᱣᱟ, ᱛᱟᱦᱞᱮ ᱩᱱᱠᱩᱣᱟᱜ ᱠᱷᱚᱵᱚᱨ ᱫᱚ ᱥᱟᱵᱷᱟᱵᱤᱠ ᱟᱠᱟᱨ ᱛᱮᱜᱮ ᱡᱟᱹᱥᱛᱤ ᱧᱚᱜ ᱢᱟᱱᱮ ᱯᱨᱚᱪᱟᱨᱚᱜ ᱠᱟᱱᱟ ᱥᱮ ᱯᱨᱚᱥᱟᱨᱚᱜ ᱠᱟᱱᱟ, ᱚᱱᱟ ᱦᱚᱛᱮᱡ ᱛᱮᱵᱚᱱ ᱵᱩᱡᱽ ᱫᱟᱲᱮᱭᱟᱜ ᱠᱟᱱᱟ᱾ ᱱᱚᱣᱟ ᱠᱚᱫᱚ ᱡᱚᱛᱚ ᱱᱮᱛᱟᱨᱟᱜ ᱢᱟᱱᱮ ᱡᱮᱦᱮᱛᱩ ᱤᱱᱴᱟᱨᱱᱮᱴ ᱡᱩᱜᱽ, ᱚᱱᱟ ᱨᱮᱱᱟᱝ ᱯᱷᱚᱥᱚᱞ ᱠᱟᱱ ᱜᱮᱭᱟ᱾ ᱦᱮᱸ, ᱟᱨ ᱦᱩᱭ ᱦᱚᱸ ᱦᱩᱭᱩᱜ ᱠᱟᱱ ᱜᱮᱭᱟ, ᱚᱱᱟ ᱱᱤᱭᱮ ᱫᱚ ᱰᱟᱣᱩᱴ ᱵᱟᱹᱱᱩᱜᱼᱟ᱾ ᱢᱮᱱᱠᱷᱟᱱ ᱜᱚᱢᱠᱮ ᱨᱚᱵᱤᱱ ᱵᱟᱹᱵᱩ, ᱟᱹᱞᱤᱧ ᱢᱤᱫᱴᱮᱡ ᱡᱤᱱᱤᱥ ᱞᱤᱧ ᱧᱮᱞᱮᱫᱼᱟ᱾ ᱤᱱᱴᱟᱨᱱᱮᱴ ᱛᱟᱞᱟ ᱛᱮᱵᱚᱱ ᱧᱮᱞ ᱧᱟᱢᱮᱫᱼᱟ ᱛᱚ, ᱢᱮᱱᱠᱷᱟᱱ ᱠᱤᱪᱷᱩ ᱱᱚᱣᱟ ᱢᱟ ᱟᱹᱰᱤ ᱥᱟᱹᱨᱤ ᱠᱟᱛᱷᱟ ᱠᱟᱱ ᱜᱮᱭᱟ ᱡᱮ ᱱᱚᱣᱟ ᱫᱚ ᱢᱤᱫᱴᱮᱡ ᱟᱹᱠᱤᱱ ᱯᱚᱠᱠᱷᱮ ᱦᱚᱸ, ᱢᱟᱱᱮ ᱡᱟᱦᱟᱸᱭ ᱠᱤᱱ ᱰᱤᱵᱷᱳᱨᱥᱚᱜ ᱠᱟᱱ ᱥᱮ ᱩᱱᱠᱩ ᱨᱮᱱ ᱯᱷᱮᱢᱤᱞᱤ, ᱱᱩᱠᱩ ᱯᱚᱠᱠᱷᱮ ᱦᱚᱸ ᱱᱚᱣᱟ ᱠᱚᱫᱚ ᱢᱚᱴᱮᱭ ᱥᱩᱠᱷᱚᱠᱚᱨ ᱡᱤᱱᱤᱥ ᱫᱚ ᱵᱟᱝ ᱠᱟᱱᱟ᱾ ᱱᱚᱣᱟ ᱢᱟ ᱢᱤᱫᱴᱮᱡ ᱯᱨᱚᱛᱷᱚᱢ ᱠᱟᱛᱷᱟ ᱠᱟᱱᱟ, ᱟᱨ ᱱᱚᱣᱟ ᱫᱚ ᱵᱟᱝ ᱦᱩᱭᱩᱜ ᱩᱪᱤᱛ ᱠᱟᱱᱟ, ᱱᱚᱣᱟ ᱦᱚᱸ ᱥᱟᱹᱨᱤ ᱠᱟᱛᱷᱟ ᱠᱟᱱ ᱜᱮᱭᱟ᱾ ᱢᱮᱱᱠᱷᱟᱱ ᱱᱚᱜᱼᱚᱭ ᱱᱚᱣᱟ ᱵᱷᱤᱛᱤᱨ ᱨᱮ ᱟᱹᱞᱤᱧ ᱢᱤᱫᱴᱮᱡ ᱡᱤᱱᱤᱥ ᱞᱤᱧ ᱞᱚᱠᱠᱷᱚ ᱠᱮᱫᱟ, ᱦᱚᱸᱜᱼᱚᱭ ᱢᱚᱴᱟᱢᱩᱴᱤ ᱡᱩᱫᱤ ᱵᱮᱱ ᱞᱟᱹᱭᱟ, ᱦᱚᱸᱜᱼᱚᱭ ᱱᱚᱣᱟ ᱱᱤᱨᱢᱚᱞᱟ ᱠᱤᱥᱠᱩᱣᱟᱝ ᱵᱤᱥᱚᱭ ᱤᱫᱤ ᱠᱟᱛᱮᱫ ᱜᱮ, ᱱᱩᱠᱤᱱᱟᱜ ᱢᱚᱴᱟᱢᱩᱴᱤ 2 ᱪᱟᱸᱫᱚ ᱜᱟᱱ ᱴᱨᱮᱱᱰᱤᱝ ᱨᱮ ᱢᱮᱱᱟᱜ ᱠᱤᱱᱟ ᱱᱩᱠᱤᱱᱟᱜ᱾ ᱱᱚᱣᱟ ᱰᱤᱵᱷᱳᱨᱥ ᱤᱫᱤ ᱠᱟᱛᱮᱫ ᱜᱟᱞᱚᱪ ᱥᱮ ᱟᱞᱟᱯ ᱟᱞᱳᱪᱚᱱᱟ᱾ ᱵᱤᱵᱷᱤᱱᱱᱚ ᱤᱭᱩᱴᱤᱭᱩᱵᱟᱨ ᱠᱚ ᱵᱤᱵᱷᱤᱱᱱᱚ ᱨᱚᱠᱚᱢ ᱵᱷᱤᱰᱤᱭᱳ ᱠᱚ ᱟᱲᱟᱜ ᱮᱫᱟ, ᱴᱷᱤᱠᱟᱹᱱ ᱜᱮᱭᱟ᱾ ᱢᱮᱱᱠᱷᱟᱱ ᱟᱹᱞᱤᱧ ᱫᱚ ᱱᱚᱜᱼᱚᱭ ᱱᱚᱰᱮ ᱢᱤᱫᱴᱮᱡ ᱜᱮ ᱠᱟᱹᱴᱤᱡ, ᱢᱟᱱᱮ ᱪᱮᱫ ᱞᱤᱧ ᱞᱟᱹᱭᱟ, ᱵᱟᱹᱲᱤᱡ ᱞᱤᱧ ᱵᱩᱡᱽ ᱮᱫᱟ ᱡᱮ ᱪᱮᱫ ᱞᱮᱠᱟ ᱵᱷᱟᱵᱽᱛᱮ, ᱵᱟᱹᱞᱤᱧ ᱵᱩᱡᱽ ᱫᱟᱲᱮᱭᱟᱜ ᱠᱟᱱᱟ ᱱᱚᱣᱟ ᱞᱟᱹᱭ ᱩᱪᱤᱛ ᱠᱟᱱᱟ ᱥᱮ ᱵᱟᱝ ᱥᱳᱥᱟᱞ ᱢᱤᱰᱤᱭᱟ ᱛᱟᱞᱟᱨᱮ, ᱢᱮᱱᱠᱷᱟᱱ ᱵᱟᱝ ᱞᱟᱹᱭ ᱠᱟᱛᱮᱫ ᱦᱚᱸ ᱵᱟᱹᱞᱤᱧ ᱵᱩᱡᱽ ᱫᱟᱲᱮᱭᱟᱜ ᱠᱟᱱᱟ ᱡᱮ ᱠᱷᱩᱵ ᱵᱮᱥᱤ ᱟᱵᱚ ᱱᱚᱣᱟ ᱢᱟᱱᱮ ᱱᱤᱛᱤ ᱯᱩᱞᱤᱥ ᱞᱮᱠᱟᱱᱟᱜ ᱵᱷᱩᱢᱤᱠᱟ ᱵᱚᱱ ᱩᱫᱩᱜ ᱮᱫ ᱞᱮᱠᱟᱜᱮ ᱵᱮᱥᱤ ᱟᱴᱠᱟᱨᱚᱜ ᱠᱟᱱᱟ᱾ ᱮᱠᱟᱞ᱾ ᱟᱨ ᱡᱩᱫᱤ ᱵᱮᱱ ᱢᱮᱱᱠᱷᱟᱱ ᱡᱮ ᱚᱠᱟ ᱮᱝᱜᱮᱞ ᱛᱮ ᱱᱚᱣᱟ ᱠᱟᱛᱷᱟᱢ ᱞᱟᱹᱭᱮᱜᱼᱟ, ᱟᱫᱚ ᱱᱚᱣᱟ ᱨᱮᱞᱤᱧ ᱞᱟᱹᱭᱟ ᱡᱮ ᱢᱮᱠᱥᱤᱢᱟᱢ ᱵᱷᱤᱰᱤᱭᱳ ᱠᱚᱜᱮ ᱧᱮᱞ ᱦᱩᱭᱩᱜ ᱠᱟᱱᱟ ᱡᱮᱱᱚ ᱢᱟᱱᱮ ᱵᱤᱥᱮᱥ ᱠᱟᱛᱮ ᱨᱳᱥᱴᱤᱝ ᱪᱮᱱᱮᱞ ᱠᱚ, ᱨᱳᱥᱴᱤᱝ ᱪᱮᱱᱮᱞ ᱠᱚ ᱵᱤᱥᱮᱥ ᱠᱟᱛᱮ ᱧᱮᱞ ᱦᱩᱭ ᱠᱟᱱᱟ ᱡᱮ ᱮᱢᱚᱱ ᱵᱷᱟᱵᱛᱮ ᱨᱳᱥᱴᱤᱝ ᱪᱮᱱᱮᱞ ᱠᱚ ᱠᱚᱨᱮ ᱵᱷᱤᱰᱤᱭᱳ ᱠᱚᱠᱚ ᱟᱲᱟᱜ ᱮᱫᱟ, ᱡᱟᱦᱟᱸ ᱫᱚ ᱵᱟᱹᱞᱤᱧ ᱵᱟᱲᱟᱭᱟ ᱚᱠᱟ ᱠᱷᱚᱱ ᱱᱚᱣᱟ ᱥᱳᱨᱥ ᱠᱚ ᱧᱟᱢ ᱠᱮᱜᱼᱟ, ᱥᱮ ᱱᱚᱜᱼᱚᱭ ᱱᱚᱣᱟ ᱡᱮ, ᱱᱚᱜᱼᱚᱭ ᱱᱚᱣᱟ ᱡᱟᱦᱟᱸ ᱰᱤᱵᱷᱳᱨᱥ ᱩᱱᱠᱤᱱᱟᱜ ᱦᱩᱭ ᱟᱠᱟᱱᱟ, ᱚᱱᱟ ᱰᱤᱵᱷᱳᱨᱥ ᱨᱮ ᱚᱠᱚᱭᱟᱜ ᱫᱳᱥ ᱥᱮ ᱚᱠᱚᱭ ᱫᱚ ᱵᱟᱝ ᱫᱳᱥᱤ, ᱱᱚᱣᱟ ᱵᱟᱝ ᱧᱮᱞ ᱢᱟᱲᱟᱝ ᱨᱮᱜᱮ ᱱᱚᱝᱠᱟ ᱵᱷᱟᱵᱛᱮ, ᱱᱚᱝᱠᱟ ᱥᱞᱮᱝ ᱞᱮᱝᱜᱩᱭᱮᱡᱽ ᱛᱮ ᱠᱚ ᱨᱳᱥᱴ ᱮᱫ ᱠᱤᱱᱟ᱾ ᱩᱱᱠᱩ ᱫᱚ ᱚᱱᱟ ᱠᱚᱫᱚ ᱴᱷᱤᱠ, ᱟᱹᱞᱤᱧ ᱫᱚ ᱨᱳᱥᱴ ᱨᱮᱱᱟᱜ ᱤᱭᱟᱹ ᱨᱮᱫᱚ, ᱯᱚᱨᱡᱟᱭ ᱨᱮᱫᱚ ᱚᱱᱟ ᱫᱚ ᱵᱟᱝᱞᱤᱧ ᱢᱮᱱ ᱫᱟᱲᱮᱭᱟᱜ ᱠᱟᱱᱟ᱾ ᱚᱱᱟ ᱥᱚᱡᱷᱮ ᱠᱟᱛᱷᱟ ᱛᱮ, ᱟᱵᱚ ᱦᱚᱲ ᱠᱟᱛᱷᱟ ᱛᱮ ᱢᱮᱱ ᱞᱮᱠᱷᱟᱱ ᱮᱜᱮᱨᱮᱫ ᱠᱤᱱᱟᱹ ᱠᱚ, ᱢᱟᱱᱮ ᱢᱚᱪᱟ ᱠᱷᱚᱱ ᱡᱟᱜᱮ ᱩᱰᱩᱠᱚᱜ ᱠᱟᱱ, ᱦᱮᱸ, ᱢᱟᱱᱮ ᱞᱟᱹᱭ ᱜᱤᱰᱤ ᱠᱟᱜ᱾ ᱢᱟᱱᱮ ᱮᱠ ᱛᱚ ᱟᱵᱚ ᱡᱩᱫᱤ ᱵᱚᱱ ᱢᱚᱱᱮᱭᱟ ᱡᱮ ᱱᱚᱜᱼᱚᱭ ᱱᱚᱣᱟ ᱥᱟᱠᱟᱢ ᱚᱲᱮᱡ ᱴᱟᱠᱟᱢ ᱚᱲᱮᱡ ᱠᱚ ᱫᱚ ᱟᱵᱚᱣᱟᱜ ᱥᱟᱶᱛᱟ ᱯᱚᱠᱠᱷᱮ ᱵᱟᱹᱲᱤᱡ ᱡᱤᱱᱤᱥ ᱠᱟᱱᱟ, ᱮᱠᱟᱞ ᱵᱟᱹᱲᱤᱡ ᱡᱤᱱᱤᱥ ᱠᱟᱱᱟ, ᱚᱱᱟ ᱨᱮᱫᱚ ᱟᱹᱞᱤᱧ ᱦᱚᱸ ᱥᱚᱦᱚᱢᱚᱛ ᱞᱤᱧ ᱮᱢᱟ ᱡᱮ ᱵᱟᱝ, ᱱᱚᱝᱠᱟᱱ ᱡᱤᱱᱤᱥ ᱵᱟᱝ ᱦᱩᱭᱩᱜ ᱜᱮ ᱫᱚᱨᱠᱟᱨ ᱢᱮᱱᱟᱜᱼᱟ ᱟᱵᱚ ᱥᱟᱶᱛᱟ ᱨᱮ᱾ ᱢᱮᱱᱠᱷᱟᱱ ᱱᱚᱣᱟ ᱤᱫᱤ ᱠᱟᱛᱮᱫ ᱵᱟᱹᱠᱤ ᱡᱟᱦᱟᱸ ᱟᱵᱚ ᱥᱳᱥᱟᱞ ᱢᱤᱰᱤᱭᱟ ᱨᱮ ᱦᱮᱡ ᱠᱟᱛᱮᱫ ᱡᱟᱦᱟᱸ ᱵᱚᱱ ᱵᱟᱹᱲᱤᱡ ᱮᱫ ᱫᱚ, ᱱᱚᱣᱟ ᱠᱤ ᱵᱷᱟᱞᱮ ᱦᱩᱭᱩᱜ ᱠᱟᱱᱟ? ᱟᱹᱞᱤᱧᱟᱜ ᱢᱮᱱ ᱨᱮᱱᱟᱜ ᱯᱚᱭᱮᱱᱴ ᱫᱚ ᱱᱚᱜᱼᱚᱭ ᱱᱚᱣᱟ ᱡᱟᱭᱜᱟ ᱨᱮ, ᱦᱮᱸ, ᱡᱮ ᱪᱚᱞᱚ ᱢᱟᱱ ᱞᱤᱭᱟ ᱩᱱᱠᱤᱱ ᱡᱩᱫᱤ ᱠᱤᱱ ᱵᱟᱹᱲᱤᱡ ᱟᱠᱟᱫ ᱜᱮᱭᱟ, ᱵᱟᱹᱲᱛᱤ ᱠᱟᱛᱮᱫ ᱟᱨᱦᱚᱸ ᱟᱵᱚ ᱵᱟᱝ ᱵᱚᱱ ᱜᱷᱟᱱᱴᱟ ᱵᱚᱰᱮ ᱵᱟᱹᱲᱛᱤᱭᱮᱫᱟ ᱱᱚᱣᱟ ᱡᱟᱭᱜᱟ ᱨᱮ᱾ ᱮᱠᱟᱞ, ᱮᱠᱟᱞ᱾ ᱨᱚᱵᱤᱱ ᱵᱟᱹᱵᱩ᱾ ᱮᱠᱟᱞ, ᱮᱠᱟᱞ, ᱱᱚᱣᱟ ᱜᱮ, ᱦᱮᱸ, ᱮᱠᱟᱞ ᱡᱚᱛᱷᱟᱛ ᱠᱟᱛᱷᱟ ᱠᱟᱱᱟ, ᱥᱤᱥᱨᱟᱢ ᱜᱚᱢᱠᱮ᱾ ᱢᱟᱱᱮ, ᱡᱟᱦᱟᱸ ᱛᱤᱱᱟᱹᱜ ᱚᱱᱟ ᱡᱟᱦᱟᱸ ᱦᱩᱭᱩᱜ ᱠᱟᱱᱟ, ᱚᱱᱟ ᱡᱟᱦᱟᱸ ᱮᱴᱠᱮᱴᱚᱬᱮ ᱠᱟᱱᱟ, ᱤᱧ ᱫᱚ ᱮᱴᱠᱮᱴᱚᱬᱮ ᱜᱤᱧ ᱞᱟᱹᱭᱟ, ᱡᱮ ᱱᱩᱠᱩ ᱜᱤᱫᱽᱨᱟᱹ ᱠᱚ ᱥᱮ ᱟᱠᱚᱣᱟᱜ ᱞᱟᱭᱤᱯᱷ ᱨᱮ ᱡᱟᱦᱟᱸ ᱞᱮᱠᱟ ᱠᱮᱭᱟᱨᱞᱮᱥ ᱢᱮᱱᱟᱜ ᱟᱠᱟᱫ ᱠᱚᱣᱟ, ᱱᱚᱣᱟ ᱨᱮᱱᱟᱜ ᱮᱴᱠᱮᱴᱚᱬᱮ ᱚᱠᱟ ᱠᱷᱚᱱ ᱥᱤᱨᱡᱟᱹᱜ ᱠᱟᱱᱟ, ᱚᱠᱟ ᱞᱮᱠᱟᱨᱮ ᱥᱤᱨᱡᱟᱹᱜ ᱠᱟᱱᱟ, ᱱᱚᱣᱟ ᱢᱟᱲᱟᱝ ᱵᱩᱡᱷᱟᱹᱣ ᱞᱟᱹᱠᱛᱤ ᱠᱟᱱ ᱛᱟᱵᱚᱱᱟ᱾ ᱟᱨ ᱫᱚᱥᱟᱨ ᱦᱩᱭᱩᱜ ᱠᱟᱱᱟ, ᱱᱚᱣᱟ ᱨᱮᱱᱟᱜ ᱥᱚᱞᱩᱥᱚᱱ ᱪᱮᱫ ᱠᱟᱱᱟ, ᱱᱚᱣᱟ ᱡᱟᱸᱜᱮ ᱫᱟᱨᱟᱢ ᱟᱵᱚ ᱚᱠᱟ ᱞᱮᱠᱟᱨᱮ, ᱱᱚᱣᱟ ᱪᱚᱨᱪᱟ ᱨᱮᱱᱟᱜ ᱵᱤᱥᱚᱭ ᱛᱟᱦᱮᱸ ᱞᱮᱱᱟ᱾ ᱢᱮᱱᱠᱷᱟᱱ ᱱᱚᱣᱟ ᱦᱩᱭᱩᱜ ᱛᱟᱭᱚᱢ ᱡᱟᱦᱟᱸ ᱞᱮᱠᱟ ᱨᱳᱥᱴᱤᱝ ᱦᱩᱭᱩᱜ ᱠᱟᱱᱟ ᱱᱚᱣᱟ ᱪᱮᱛᱟᱱ ᱨᱮ, ᱡᱟᱦᱟᱸ ᱞᱮᱠᱟ ᱨᱳᱥᱴᱤᱝ ᱮᱫ ᱠᱚ, ᱱᱚᱣᱟ ᱛᱮᱫᱚ ᱡᱮ ᱱᱚᱣᱟ ᱨᱮᱱᱟᱜ ᱥᱚᱞᱩᱥᱚᱱ ᱠᱟᱱᱟ, ᱱᱚᱣᱟ ᱫᱚ ᱵᱟᱝ ᱠᱟᱱᱟ᱾ ᱠᱷᱟᱹᱞᱤ ᱢᱤᱫᱴᱮᱱ ᱪᱮᱫ ᱦᱩᱭᱩᱜ ᱠᱟᱱᱟ, ᱢᱤᱫ ᱦᱚᱲ, ᱡᱟᱦᱟᱸᱭ ᱜᱮ ᱢᱤᱫ ᱦᱚᱲ ᱴᱟᱨᱜᱮᱴ ᱠᱟᱛᱮ ᱩᱱᱤᱢ ᱮᱜᱮᱨ ᱠᱮᱫᱮᱭᱟ, ᱨᱚᱦᱮᱫ ᱠᱮᱫᱮᱭᱟᱢ, ᱤᱱᱥᱟᱞᱴ ᱠᱮᱫᱮᱭᱟᱢ ᱥᱳᱥᱟᱞ ᱢᱤᱰᱤᱭᱟ ᱛᱟᱞᱟᱨᱮ, ᱟᱨ ᱱᱚᱣᱟ ᱛᱮᱫᱚ ᱵᱷᱟᱹᱞᱟᱹᱭ ᱫᱚ ᱪᱮᱫ ᱦᱚᱸ ᱵᱟᱝ ᱦᱩᱭᱩᱜᱼᱟ᱾ ᱱᱚᱣᱟ ᱠᱷᱚᱱ ᱪᱮᱫ ᱦᱚᱸ ᱥᱮᱪᱮᱫ ᱦᱚᱸ ᱵᱟᱠᱚ ᱧᱟᱢᱟ᱾ ᱥᱩᱢᱩᱝ ᱦᱩᱭᱩᱜᱼᱟ ᱪᱮᱫ, ᱡᱮ ᱟᱵᱚᱣᱟᱜ ᱡᱟᱦᱟᱸ ᱮᱴᱠᱮᱴᱚᱬᱮ ᱠᱟᱱᱟ, ᱱᱚᱣᱟ ᱮᱴᱠᱮᱴᱚᱬᱮ ᱫᱚ ᱮᱴᱠᱮᱴᱚᱬᱮ ᱵᱚ ᱥᱤᱨᱡᱟᱹᱣ ᱫᱟᱵᱚ, ᱟᱨ ᱚᱱᱟ ᱨᱮᱱᱟᱜ ᱡᱟᱦᱟᱸ ᱥᱚᱞᱦᱮ ᱠᱟᱱᱟ, ᱚᱱᱟ ᱥᱚᱞᱦᱮ ᱥᱮᱫ ᱫᱚ ᱪᱮᱫ ᱜᱮ ᱵᱟᱝ ᱧᱮᱞᱚᱜᱚᱜ ᱠᱟᱱᱟ᱾ ᱛᱚ ᱱᱚᱣᱟ ᱠᱚ ᱡᱟᱦᱟᱸ ᱠᱟᱱᱟ, ᱯᱳᱭᱞᱳ ᱠᱟᱛᱷᱟ ᱦᱩᱭᱩᱜ ᱠᱟᱱᱟ, ᱚᱱᱟ ᱡᱟᱦᱟᱸᱢ ᱞᱟᱹᱭ ᱠᱮᱫ ᱛᱟᱵᱚᱱᱟ ᱡᱮ ᱚᱠᱟ ᱠᱷᱚᱱ ᱤᱱᱯᱷᱚᱨᱢᱮᱥᱚᱱ ᱠᱚ ᱧᱟᱢ ᱮᱫᱟ, ᱢᱤᱫ ᱦᱚᱲ ᱜᱮ ᱫᱳᱥᱤᱜ ᱠᱟᱱᱟᱭ᱾ ᱵᱟ, ᱱᱚᱰᱮ ᱫᱚ ᱢᱤᱫ ᱦᱚᱲᱟᱜ ᱫᱳᱥᱤ ᱨᱮᱱᱟᱜ ᱠᱟᱛᱷᱟ ᱫᱚ ᱵᱟᱝ ᱠᱟᱱᱟ, ᱵᱟᱨ ᱦᱚᱲᱟᱜ ᱜᱮ ᱫᱳᱥ ᱢᱮᱱᱟᱜ ᱟᱠᱟᱫ, ᱵᱟᱱᱟ ᱦᱚᱲ ᱜᱮ ᱠᱮᱭᱟᱨᱞᱮᱥ ᱢᱮᱱᱟᱜ ᱟᱠᱟᱫ ᱠᱤᱱᱟ᱾ ᱵᱟᱱᱟ ᱦᱚᱲ ᱜᱮ ᱟᱹᱰᱤ ᱞᱚᱜᱚᱱ, ᱟᱹᱰᱤ ᱠᱚᱢ ᱩᱢᱮᱨ ᱨᱮ ᱟᱹᱠᱤᱱᱟᱜ ᱥᱟᱹᱜᱟᱹᱭ ᱠᱤᱱ ᱡᱚᱯᱲᱟᱣ ᱫᱟᱠᱤᱱ, ᱡᱚᱯᱲᱟᱜ ᱠᱟᱱᱟ ᱠᱤᱱ ᱟᱹᱠᱤᱱ ᱵᱟᱱᱟ ᱦᱚᱲᱟᱜ ᱥᱟᱹᱜᱟᱹᱭ ᱨᱮ᱾ ᱤᱱᱟᱹ ᱛᱟᱭᱚᱢ ᱯᱷᱮᱨ ᱜᱷᱟᱨᱚᱸᱡᱽ ᱥᱚᱝᱥᱟᱨ ᱧᱩᱛᱩᱢ ᱛᱮ ᱢᱤᱫᱴᱮᱱ ᱠᱷᱮᱞᱳᱰ ᱠᱤᱱ ᱮᱦᱚᱵ ᱠᱮᱜᱼᱟ᱾ ᱟᱨ ᱱᱚᱣᱟ ᱨᱮ ᱚᱸᱰᱮ ᱡᱟᱦᱟᱸᱭ ᱠᱚ ᱢᱮᱱᱟᱜ ᱟᱠᱟᱫ ᱠᱚᱣᱟ, ᱚᱱᱟ ᱴᱚᱴᱷᱟ ᱨᱮ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱯᱟᱨᱜᱟᱱᱟ ᱠᱚ, ᱥᱩᱥᱟᱹᱨᱤᱭᱟᱹ ᱠᱚ, ᱥᱮ ᱚᱱᱟ ᱟᱛᱳ ᱨᱮᱱ ᱢᱟᱹᱡᱷᱤ ᱦᱟᱲᱟᱢ ᱠᱚ, ᱱᱩᱠᱩ ᱠᱚ ᱱᱮᱦᱚᱨ ᱛᱟᱦᱮᱱ ᱠᱟᱱᱟ ᱡᱮ ᱱᱩᱠᱩ ᱠᱚ ᱱᱚᱣᱟ ᱠᱚ ᱥᱚᱞᱦᱮ ᱵᱟᱠᱷᱨᱟ, ᱱᱚᱣᱟ ᱠᱚ ᱮᱴᱠᱮᱴᱚᱬᱮ ᱪᱟᱵᱟᱭ ᱵᱟᱠᱷᱨᱟ ᱠᱟᱰᱨᱟ ᱥᱟᱺᱦᱤᱡ ᱢᱤᱫᱴᱮᱱ ᱟᱹᱱ ᱟᱹᱨᱤ ᱠᱚ ᱵᱮᱱᱟᱣ ᱢᱟ ᱟᱨ ᱠᱮᱴᱮᱡ ᱛᱤ ᱛᱮ ᱱᱚᱣᱟ ᱠᱚ ᱡᱟᱸᱜᱮ ᱫᱟᱨᱟᱢ ᱵᱟᱠᱷᱨᱟ ᱠᱚ ᱠᱟᱹᱢᱤ ᱢᱟᱠᱚ᱾ ᱟᱨ ᱱᱚᱝᱠᱟ ᱥᱳᱥᱟᱞ ᱢᱤᱰᱤᱭᱟ ᱨᱮ ᱦᱮᱡ ᱠᱟᱛᱮ ᱦᱟᱹᱱᱤ ᱫᱳᱥ ᱱᱩᱭ ᱫᱳᱥ, ᱱᱚᱝᱠᱟ ᱫᱚ ᱤᱧ ᱫᱚ ᱡᱟᱦᱟᱸᱧ ᱵᱩᱡᱷᱟᱹᱣ ᱧᱟᱢᱟ, ᱢᱚᱴᱟᱢᱩᱴᱤ ᱤᱧ ᱦᱚᱸᱧ ᱧᱮᱞ ᱵᱟᱲᱟ ᱠᱮᱭᱟ, ᱟᱨ ᱡᱟᱦᱟᱸ ᱠᱚ ᱪᱮᱱᱮᱞ ᱠᱚᱨᱮ, ᱡᱟᱦᱟᱸ ᱠᱚ ᱤᱭᱩᱴᱩᱵᱟᱨ ᱠᱚᱠᱚ ᱟᱲᱟᱜ ᱠᱚ ᱧᱮᱞᱚᱜᱚᱜ ᱠᱟᱱᱟ ᱡᱟᱦᱟᱸ ᱞᱮᱠᱟ᱾ ᱛᱚ ᱱᱚᱰᱮ ᱫᱚ ᱢᱤᱫᱴᱮᱱ ᱡᱤᱱᱤᱥ ᱦᱩᱭᱩᱜ ᱠᱟᱱᱟ ᱱᱚᱣᱟ, ᱡᱮ ᱛᱤᱨᱞᱟᱹ ᱦᱚᱯᱚᱱ ᱜᱮ ᱫᱳᱥ ᱞᱮᱠᱟ, ᱢᱮᱱᱠᱷᱟᱱ ᱩᱱᱤ ᱫᱳᱥ ᱠᱮᱭᱟᱭ ᱪᱮᱫᱟᱜ, ᱪᱮᱫ ᱞᱟᱹᱜᱤᱫ, ᱪᱮᱫ ᱠᱷᱟᱹᱛᱤᱨ? ᱛᱚ ᱢᱤᱫ ᱞᱮᱠᱟᱛᱤᱧ ᱞᱟᱹᱭᱟ, ᱱᱚᱣᱟ ᱫᱚ ᱢᱤᱫᱴᱮᱱ ᱯᱩᱨᱩᱥᱛᱟᱱᱛᱨᱤᱠ ᱥᱚᱢᱟᱡᱽ ᱵᱮᱵᱚᱥᱛᱷᱟ ᱞᱮᱠᱟᱱᱟᱜ ᱜᱤᱧ ᱵᱩᱡᱷᱟᱹᱣ ᱠᱮᱫ ᱛᱟᱵᱚᱱᱟ, ᱡᱮ ᱟᱵᱚ ᱥᱟᱶᱛᱟ ᱨᱮᱦᱚᱸ ᱯᱩᱨᱩᱥᱛᱟᱱᱛᱨᱤᱠ ᱥᱚᱢᱟᱡᱽ ᱵᱮᱵᱚᱥᱛᱷᱟ ᱨᱮᱱᱟᱜ ᱡᱟᱦᱟᱸ ᱚᱨᱥᱚᱝ ᱠᱟᱱᱟ, ᱱᱚᱣᱟ ᱵᱟᱡᱟᱣ ᱟᱠᱟᱱᱟ᱾ ᱟᱨ ᱱᱚᱣᱟ ᱵᱟᱡᱟᱣ ᱟᱠᱟᱱ ᱠᱟᱱ ᱠᱷᱟᱹᱛᱤᱨ ᱛᱮᱜᱮ ᱮᱴᱠᱮᱴᱚᱬᱮ ᱫᱚ ᱮᱴᱠᱮᱴᱚᱬᱮ ᱞᱮᱠᱟ ᱫᱚ ᱵᱟᱵᱚ ᱵᱩᱡᱷᱟᱹᱣᱮᱫᱼᱟ, ᱢᱤᱫᱴᱮᱡ ᱦᱤᱥᱟᱹ ᱥᱩᱭᱟᱹ ᱞᱮᱠᱟ ᱵᱚ ᱵᱩᱡᱷᱟᱹᱣᱮᱫᱼᱟ᱾ ᱟᱨ ᱱᱚᱣᱟ ᱛᱮᱫᱚ ᱚᱠᱚᱭᱟᱜ ᱜᱮ ᱞᱟᱵᱷ ᱫᱚ ᱵᱟᱹᱱᱩᱜᱼᱟ᱾ ᱩᱱᱠᱤᱱ ᱵᱟᱱᱟ ᱦᱚᱲᱟᱜ ᱡᱤᱭᱚᱱ ᱡᱟᱦᱟᱸ ᱞᱮᱠᱟ ᱱᱤᱛᱚᱜ ᱴᱚᱞᱢᱟᱴᱚᱞ ᱟᱠᱟᱱᱟ, ᱩᱱᱤ ᱨᱮᱱ ᱡᱟᱦᱟᱸᱭ ᱜᱤᱫᱟᱹᱨ ᱯᱤᱫᱟᱹᱨ ᱢᱮᱱᱟᱜ ᱟᱠᱟᱫ ᱠᱚᱣᱟ, ᱱᱩᱠᱩ ᱪᱮᱛᱟᱱ ᱨᱮ ᱟᱹᱰᱤ ᱢᱟᱨᱟᱝ ᱤᱯᱷᱮᱠᱴ ᱦᱤᱡᱩᱜᱼᱟ, ᱥᱟᱶᱛᱟ ᱪᱮᱛᱟᱱ ᱨᱮᱦᱚᱸ ᱟᱹᱰᱤ ᱢᱟᱨᱟᱝ ᱤᱯᱷᱮᱠᱴ ᱦᱤᱡᱩᱜᱼᱟ᱾ ᱥᱮ ᱱᱚᱣᱟ ᱫᱚ ᱢᱤᱫᱴᱮᱱ ᱢᱟᱡᱟᱠ ᱞᱮᱠᱟ ᱟᱞᱚ ᱵᱚ ᱧᱮᱞ ᱢᱟ, ᱠᱷᱟᱹᱞᱤ ᱨᱳᱥᱴᱤᱝ ᱥᱩᱢᱩᱝ ᱢᱚᱛᱚ ᱫᱚ ᱵᱟᱝ, ᱱᱚᱣᱟ ᱨᱮᱱᱟᱜ ᱢᱟᱲᱟᱝ ᱥᱮᱫ ᱟᱨᱚ ᱪᱮᱫ ᱠᱚ ᱪᱤᱠᱟᱹ ᱫᱟᱲᱮᱭᱟᱜᱼᱟ, ᱪᱤᱠᱟᱹᱛᱮ ᱱᱚᱝᱠᱟᱱ ᱠᱚᱢ ᱩᱢᱮᱨ ᱨᱮᱱ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱡᱚᱯᱲᱟᱜ ᱠᱟᱱᱟ, ᱪᱮᱫ ᱠᱷᱟᱹᱛᱤᱨ ᱠᱚ ᱡᱚᱯᱲᱟᱜ ᱠᱟᱱᱟ, ᱪᱮᱫ ᱞᱮᱠᱟ ᱨᱮᱠᱚ ᱡᱚᱯᱲᱟᱜ ᱠᱟᱱᱟ, ᱟᱨ ᱱᱚᱣᱟ ᱨᱮ ᱪᱮᱫᱟᱜ ᱩᱱᱟᱹᱜ ᱜᱟᱹᱦᱤᱨ ᱫᱤᱥ ᱦᱩᱫᱤᱥ ᱵᱟᱹᱱᱩᱜ ᱟᱱᱟ᱾ ᱛᱚ ᱱᱚᱣᱟ ᱠᱚ ᱤᱫᱤ ᱠᱟᱛᱮ ᱟᱵᱚ ᱛᱩᱞᱟᱹ ᱡᱚᱠᱷᱟ ᱞᱟᱹᱠᱛᱤ ᱠᱟᱱ ᱛᱟᱵᱚᱱᱟ, ᱚᱱᱟ ᱨᱮᱱᱟᱜ ᱢᱤᱫᱴᱮᱱ ᱰᱟᱦᱟᱨ ᱩᱰᱩᱠ ᱞᱟᱹᱠᱛᱤ ᱠᱟᱱ ᱛᱟᱵᱚᱱᱟ, ᱚᱱᱟ ᱨᱮᱱᱟᱜ ᱢᱤᱫᱴᱮᱱ ᱥᱚᱞᱦᱮ ᱩᱰᱩᱠ ᱞᱟᱹᱠᱛᱤ ᱠᱟᱱ ᱛᱟᱵᱚᱱᱟ᱾ ᱥᱤᱥᱨᱟᱢ ᱜᱚᱢᱠᱮ᱾ ᱦᱳᱭ ᱜᱚᱢᱠᱮ, ᱟᱹᱞᱤᱧᱟᱜ ᱢᱮᱱ ᱫᱚ ᱚᱱᱟᱜᱮ᱾ ᱟᱹᱞᱤᱧ ᱪᱚᱞᱚ, ᱵᱷᱩᱞ ᱟᱠᱟᱜᱼᱟ ᱠᱤᱱ, ᱡᱟᱦᱟᱸᱭ ᱜᱮᱠᱤᱱ ᱵᱷᱩᱞ ᱟᱠᱟᱜᱼᱟ, ᱠᱚᱲᱟᱭ ᱦᱩᱭᱩᱜ, ᱠᱩᱲᱤ ᱦᱩᱭᱩᱜ, ᱥᱮ ᱵᱟᱱᱟ ᱦᱚᱲ ᱜᱮᱠᱤᱱ ᱵᱷᱩᱞ ᱟᱠᱟᱜᱼᱟ, ᱵᱷᱩᱞ ᱟᱠᱟᱫᱟ ᱠᱤᱱ, ᱴᱷᱤᱠ ᱢᱮᱱᱟᱜᱼᱟ᱾ ᱩᱱᱠᱤᱱ ᱛᱚ ᱠᱤᱱᱛᱩ ᱟᱵᱚᱣᱟᱜ ᱜᱷᱟᱨᱚᱸᱡᱽ ᱨᱮᱱ ᱠᱟᱱ ᱜᱮᱭᱟ ᱠᱤᱱ ᱥᱮ, ᱦᱮᱸ ᱥᱮ ᱵᱟᱝ? ᱟᱵᱚᱣᱟᱜ ᱜᱷᱟᱨᱚᱸᱡᱽ ᱨᱮᱱ ᱠᱟᱱ ᱜᱮᱭᱟ ᱠᱤᱱ, ᱢᱮᱱᱠᱷᱟᱱ ᱩᱱᱠᱤᱱ ᱱᱚᱜᱼᱚ ᱱᱚᱝᱠᱟ ᱥᱳᱥᱟᱞ ᱢᱤᱰᱤᱭᱟ ᱛᱟᱞᱟᱛᱮ ᱱᱚᱝᱠᱟ ᱚᱯᱚᱢᱟᱱ, ᱦᱮᱸ, ᱥᱮᱭᱟ ᱥᱤᱲᱤᱡ ᱨᱚᱲ ᱯᱟᱨᱚᱢ, ᱮᱡᱮ ᱢᱤᱫᱴᱮᱡ ᱫᱟᱭᱤᱛᱛᱚᱵᱟᱱ ᱱᱟᱜᱚᱨᱤᱠ ᱦᱤᱥᱟᱹᱵ ᱛᱮ ᱱᱚᱣᱟ ᱫᱚ ᱟᱵᱚᱣᱟᱜ ᱰᱤᱭᱩᱴᱤ ᱫᱚ ᱵᱟᱝ ᱦᱩᱭ ᱫᱟᱲᱮᱭᱟᱜᱼᱟ᱾ ᱟᱵᱮᱱ ᱟᱹᱞᱤᱧ ᱵᱮᱱ ᱥᱚᱢᱟᱞᱳᱪᱚᱱᱟ ᱫᱟᱲᱮᱭᱟᱞᱤᱧᱟ, ᱠᱨᱤᱴᱤᱥᱟᱭᱤᱡᱽ ᱫᱟᱲᱮᱭᱟᱞᱤᱧᱟ ᱵᱮᱱ, ᱢᱮᱱᱠᱷᱟᱱ ᱟᱵᱮᱱ ᱫᱚ ᱢᱤᱫᱴᱮᱡ, ᱟᱵᱮᱱᱟᱜ ᱦᱚᱸ ᱢᱤᱫᱴᱮᱡ ᱥᱟᱞᱤᱱᱚᱛᱟ ᱨᱮᱱᱟᱜ ᱢᱤᱫᱴᱮᱡ ᱞᱤᱢᱤᱴ ᱛᱟᱦᱮᱱ ᱫᱚᱨᱠᱟᱨ ᱢᱮᱱᱟᱜᱼᱟ᱾ ᱦᱮᱸ, ᱢᱮᱱᱠᱷᱟᱱ ᱡᱟᱦᱟᱸ ᱞᱮᱠᱟ ᱡᱟᱦᱟᱸ ᱢᱟᱱ ᱛᱟᱦᱟᱸ ᱨᱚᱲ ᱢᱟᱸᱜᱟᱞ ᱠᱟᱛᱮᱫ ᱵᱟᱝ ᱵᱮᱱ ᱢᱮᱱ ᱫᱟᱲᱮᱭᱟᱞᱤᱧᱟ ᱥᱮ, ᱱᱚᱣᱟ ᱫᱚ ᱟᱵᱚᱣᱟᱜ ᱥᱚᱝᱵᱤᱫᱷᱟᱱ ᱨᱮᱱᱟᱜ ᱟᱹᱭᱤᱱ ᱦᱚᱸ ᱵᱟᱝ ᱮ ᱞᱟᱹᱭᱮᱜᱼᱟ᱾ ᱦᱚᱭᱛᱚ ᱛᱤᱦᱤᱧ ᱱᱤᱨᱢᱚᱞᱟ ᱠᱤᱥᱠᱩ ᱦᱚᱭᱛᱚᱭ ᱵᱷᱩᱞ ᱟᱠᱟᱫᱼᱟ, ᱟᱹᱰᱤ ᱢᱟᱨᱟᱝ ᱜᱮᱭ ᱵᱷᱩᱞ ᱟᱠᱟᱫᱼᱟᱭ, ᱢᱮᱱᱠᱷᱟᱱ ᱩᱱᱤᱭᱟᱜ ᱮᱜᱮᱱᱥᱴ ᱨᱮ ᱱᱚᱝᱠᱟᱱ ᱱᱚᱝᱠᱟᱱ ᱵᱷᱤᱰᱤᱭᱳ ᱦᱤᱡᱩᱜ ᱠᱟᱱᱟ, ᱫᱩᱠ ᱵᱩᱡᱷᱟᱹᱜ ᱠᱟᱱᱟ ᱡᱮ ᱟᱵᱚᱨᱮᱱ ᱥᱟᱱᱛᱟᱲ ᱥᱟᱶᱛᱟ ᱨᱮᱱ ᱠᱩᱲᱤ ᱜᱤᱫᱽᱨᱟᱹ ᱜᱮ ᱟᱵᱚ ᱪᱮᱫ ᱞᱮᱠᱟ ᱢᱮᱫ ᱛᱮᱵᱚᱱ ᱧᱮᱞᱮᱫ ᱠᱚᱣᱟ ᱥᱮ ᱪᱮᱫ ᱞᱮᱠᱟ ᱢᱟᱹᱱ ᱵᱚᱱ ᱮᱢᱟ ᱠᱚ ᱠᱟᱱᱟ᱾ ᱟᱨ ᱱᱚᱣᱟ ᱠᱤ ᱟᱵᱚᱣᱟᱜ ᱢᱚᱱᱩᱥᱚᱛᱛᱚ ᱵᱳᱫᱷ ᱨᱮᱱᱟᱝ ᱯᱨᱚᱠᱟᱥ ᱵᱚᱱ ᱫᱮᱠᱷᱟᱣᱮᱫᱼᱟ? ᱟᱨ ᱚᱱᱟ ᱡᱟᱦᱟᱸ ᱟᱵᱮᱱ ᱵᱮᱱ ᱞᱟᱹᱭ ᱠᱮᱜᱼᱟ, ᱱᱚᱣᱟ ᱫᱚ ᱮᱠᱟᱞ ᱟᱵᱮᱱ ᱡᱟᱦᱟᱸ ᱢᱤᱫᱴᱮᱡ ᱠᱟᱛᱷᱟ ᱵᱮᱱ ᱱᱚᱣᱟ ᱫᱚ ᱪᱮᱫ ᱟᱵᱚ, ᱦᱮᱸ, ᱮᱠᱟᱞ, ᱱᱚᱣᱟ ᱫᱚ ᱥᱚᱪᱮᱛᱚᱱᱚᱛᱟ ᱮᱵᱚᱝ ᱫᱟᱭᱤᱛᱛᱚᱥᱤᱞ ᱥᱮ ᱟᱺᱜᱤᱵᱷᱟᱨ ᱜᱚᱜ ᱞᱮᱠᱟᱱ ᱦᱚᱲᱟᱜ ᱜᱟᱞᱢᱟᱨᱟᱣ ᱫᱚ ᱵᱟᱝ ᱠᱟᱱᱟ᱾ ᱥᱮ ᱥᱚᱞᱦᱮ ᱰᱟᱦᱟᱨ ᱛᱮ ᱛᱟᱲᱟᱢ ᱞᱮᱠᱟᱱᱟᱜ ᱜᱟᱞᱢᱟᱨᱟᱣ ᱫᱚ ᱵᱟᱝ ᱠᱟᱱᱟ᱾ ᱠᱨᱤᱴᱤᱥᱟᱭᱤᱡᱽ ᱫᱚ ᱪᱮᱫ ᱦᱚᱸ ᱟᱵᱚ ᱵᱟᱭ ᱟᱹᱜᱩ ᱫᱟᱲᱮᱭᱟᱜᱼᱟ, ᱵᱮᱥᱟᱜ ᱥᱮᱪᱮᱫ ᱵᱟᱭ ᱮᱢ ᱫᱟᱲᱮᱭᱟᱜᱼᱟ᱾ ᱦᱳᱭ᱾ ᱟᱹᱞᱤᱧ ᱫᱚ ᱚᱸᱰᱮ ᱜᱮ ᱠᱟᱹᱴᱤᱡ ᱤᱭᱟᱹ ᱞᱤᱧ ᱵᱩᱡᱮᱫᱟ᱾ ᱟᱨ ᱟᱵᱮᱱ ᱡᱟᱦᱟᱸ ᱵᱮᱱ ᱞᱟᱹᱭ ᱠᱮᱜᱼᱟ ᱡᱮ ᱚᱱᱟ ᱡᱟᱦᱟᱸ ᱟᱵᱚ ᱥᱟᱶᱛᱟ ᱨᱮᱦᱚᱸ ᱯᱩᱨᱩᱥ ᱛᱟᱱᱛᱨᱤᱠ ᱨᱮᱱᱟᱜ ᱮᱞᱟᱝ ᱵᱚᱞᱚ ᱟᱠᱟᱱᱟ᱾ ᱟᱹᱞᱤᱧ ᱫᱚ ᱱᱚᱰᱮ ᱠᱟᱹᱴᱤᱡ ᱞᱤᱧ ᱰᱤᱯᱷᱟᱨᱟ ᱟᱵᱮᱱ ᱥᱚᱸᱜᱮ, ᱡᱮ ᱯᱩᱨᱩᱥ ᱛᱟᱱᱛᱨᱤᱠ ᱤᱢᱮᱡᱽ ᱨᱮᱱᱟᱝ ᱮᱞᱟᱝ ᱫᱚ ᱵᱟᱝ ᱵᱚᱞᱚ ᱟᱠᱟᱱᱟ ᱜᱚᱢᱠᱮ᱾ ᱱᱚᱣᱟ ᱫᱚ ᱮᱠᱫᱚᱢ ᱟᱹᱰᱤ ᱜᱟᱹᱦᱤᱨ ᱨᱮᱦᱮᱫ ᱠᱟᱛᱮᱫ ᱢᱮᱱᱟᱜᱼᱟ, ᱟᱹᱰᱤ ᱥᱮᱫᱟᱭ ᱠᱷᱚᱱ ᱜᱮ ᱯᱟᱞᱮᱱ᱾ ᱱᱚᱣᱟ ᱫᱚ ᱡᱮ ᱦᱟᱞᱮ ᱜᱮ ᱱᱚᱝᱠᱟ ᱫᱚ ᱵᱟᱝ ᱠᱟᱱᱟ᱾ ᱦᱮᱸ, ᱟᱹᱞᱤᱧ ᱡᱟ ᱦᱟᱞᱮ ᱜᱮ ᱵᱚᱞᱚ ᱟᱠᱟᱱᱟ ᱚᱱᱠᱟᱱ ᱠᱟᱛᱷᱟ ᱫᱚ ᱵᱟᱝ ᱠᱟᱱᱟ᱾ ᱢᱚᱴᱟᱢᱩᱴᱤ ᱚᱱᱠᱟᱱ ᱠᱟᱛᱷᱟ ᱫᱚ ᱵᱟᱝ ᱠᱟᱱᱟ᱾ ᱱᱚᱣᱟ ᱢᱤᱫᱴᱮᱡ ᱢᱤᱥᱳᱡᱤᱱᱤᱥ ᱡᱟᱦᱟᱸ ᱛᱷᱤᱝᱠ, ᱦᱮᱸ, ᱢᱟᱱᱮ ᱡᱟᱦᱟᱸ ᱚᱱᱟ ᱯᱷᱮᱢᱤᱱᱤᱡᱚᱢ ᱨᱮᱱᱟᱝ ᱚᱯᱳᱡᱤᱴ ᱛᱷᱤᱝᱠ ᱯᱟᱞᱮᱱ ᱟᱵᱚ ᱥᱟᱱᱛᱟᱲ ᱥᱟᱶᱛᱟ ᱨᱮᱜᱮ ᱡᱟᱹᱥᱛᱤ ᱯᱨᱚᱠᱚᱴ ᱧᱚᱜ ᱜᱮ ᱧᱮᱞᱚᱜᱼᱟ ᱟᱹᱞᱤᱧᱟᱜ ᱵᱤᱪᱟᱹᱨ ᱛᱮᱫᱚ᱾ ᱦᱮᱸ ᱜᱚᱝᱠᱮ, ᱠᱟᱹᱴᱤᱡ ᱛᱟᱞᱟᱨᱮ ᱠᱟᱹᱴᱤᱡ ᱞᱤᱧ ᱨᱚᱲᱟᱜ ᱠᱟᱱᱟ᱾ ᱢᱩᱨᱢᱩ ᱴᱚᱞ ᱠᱚ ᱜᱚᱝᱠᱮ ᱛᱤᱦᱤᱧ ᱠᱤᱱ ᱠᱚᱢᱮᱱᱴ ᱟᱠᱟᱫᱟ ᱡᱮ, "You are right, ᱥᱤᱥᱩᱨᱟᱢ ᱢᱩᱨᱢᱩ ᱜᱚᱝᱠᱮ᱾" ᱦᱮᱸ, ᱢᱟ ᱠᱚᱱᱴᱤᱱᱤᱭᱩ ᱵᱮᱱ ᱜᱚᱝᱠᱮ᱾ ᱦᱮᱸ, ᱢᱩᱨᱢᱩ ᱴᱚᱠ ᱜᱚᱝᱠᱮ, ᱡᱚᱯᱲᱟᱣ ᱛᱟᱦᱮᱱ ᱵᱮᱱ᱾ ᱦᱮᱸ᱾ ᱟᱪᱪᱷᱟ, ᱠᱚᱢᱮᱱᱴ, ᱦᱮᱸ, ᱵᱟᱹᱧ ᱟᱸᱡᱚᱢ ᱛᱤᱭᱳᱜ ᱞᱮᱭᱟ᱾ ᱠᱳᱱᱳ ᱵᱟᱹᱵᱩ ᱠᱚᱢᱮᱱᱴ ᱵᱟᱹᱧ ᱟᱸᱡᱚᱢ ᱛᱤᱭᱳᱜ ᱞᱮᱭᱟ᱾ ᱦᱳᱭ᱾ ᱢᱩᱨᱢᱩ ᱴᱚᱞ ᱠᱚ ᱜᱚᱝᱠᱮ ᱛᱤᱱ ᱠᱤᱱ ᱢᱮᱱᱫᱟ ᱡᱮ, "You are right, ᱥᱤᱥᱩᱨᱟᱢ ᱢᱩᱨᱢᱩ ᱜᱚᱝᱠᱮ᱾" ᱴᱷᱤᱠ ᱜᱮᱭᱟ᱾ ᱛᱚ ᱡᱟᱦᱟᱸᱭ ᱠᱚ ᱡᱩᱫᱤ ᱡᱚᱯᱲᱟᱜ ᱥᱟᱱᱟ ᱯᱮ ᱛᱟᱵᱚᱱᱟ, ᱞᱤᱝᱠ ᱢᱮᱱᱟᱜᱼᱟ᱾ ᱛᱚ ᱞᱤᱝᱠ ᱨᱮ ᱠᱞᱤᱠ ᱠᱟᱛᱮ ᱵᱚᱞᱚᱱ ᱛᱟᱵᱚᱱ ᱯᱮ, ᱡᱚᱯᱲᱟᱜ ᱛᱟᱵᱚᱱ ᱯᱮ᱾ ᱨᱮᱥᱱᱟᱞ ᱜᱚᱝᱠᱮ, ᱟᱸᱡᱚᱢ ᱠᱮᱫᱟ ᱵᱮᱱ? ᱴᱷᱤᱠ᱾ ᱦᱮᱸ᱾ ᱦᱮᱸ, ᱢᱟ ᱠᱚᱱᱴᱤᱱᱤᱭᱩ ᱵᱮᱱ᱾ ᱠᱩᱠᱞᱤ ᱞᱤᱧ ᱫᱚᱦᱚᱭᱟ᱾ ᱦᱮᱸ, ᱢᱟ ᱪᱮᱫ ᱵᱮᱱ ᱞᱟᱹᱭ ᱛᱟᱵᱚᱱᱟ, ᱠᱚᱢᱯᱞᱤᱴ ᱞᱮᱵᱮᱱ ᱢᱟ᱾ ᱦᱮᱸ, ᱟᱹᱞᱤᱧ ᱫᱚ ᱚᱱᱮ ᱚᱱᱟ ᱜᱮᱞᱤᱧ ᱞᱟᱹᱭᱮᱜᱼᱟ ᱡᱮ ᱟᱹᱞᱤᱧᱟᱜ ᱛᱚ ᱢᱚᱱᱮ ᱦᱩᱭᱩᱜ ᱠᱟᱱᱟ ᱡᱮ ᱟᱵᱚ ᱥᱟᱱᱛᱟᱲ ᱥᱟᱶᱛᱟ ᱠᱷᱚᱱ ᱜᱮ ᱡᱟᱹᱱᱤᱡ ᱮᱴᱟᱜ ᱥᱟᱶᱛᱟ ᱨᱮᱱ ᱦᱚᱲ ᱱᱚᱜᱼᱚᱭ ᱱᱚᱣᱟ ᱡᱟᱦᱟᱸ ᱚᱱᱟ ᱯᱷᱮᱢᱤᱱᱤᱡᱚᱢ ᱨᱮᱱᱟᱝ ᱚᱯᱳᱡᱤᱴ, ᱡᱟᱦᱟᱸ ᱯᱷᱮᱢᱤᱱᱤᱡᱚᱢ ᱨᱮᱱᱟᱝ ᱡᱟᱦᱟᱸ ᱚᱯᱳᱡᱤᱴ, ᱚᱨᱛᱷᱟᱛ ᱢᱤᱥᱳᱡᱤᱱᱤᱥ ᱡᱟᱦᱟᱸ ᱟᱨᱠᱤ ᱛᱷᱤᱝᱠ ᱢᱮᱱᱟᱜᱼᱟ, ᱢᱤᱥᱳᱡᱤᱱᱤᱡᱚᱢ ᱡᱟᱦᱟᱸ, ᱚᱱᱟ ᱯᱩᱨᱩᱥ ᱛᱚᱱᱛᱨᱚ ᱨᱮᱱᱟᱜ ᱡᱟᱦᱟᱸ ᱫᱷᱟᱨᱚᱠ ᱵᱟᱦᱚᱠ, ᱱᱚᱜᱼᱚᱭ ᱱᱚᱣᱟ ᱫᱚ ᱢᱚᱱᱮ ᱦᱚᱭ ᱟᱵᱚ ᱥᱟᱱᱛᱟᱲ ᱥᱟᱶᱛᱟ ᱨᱮᱜᱮ ᱯᱷᱮᱰ ᱠᱷᱚᱱ ᱢᱮᱱᱟᱜᱼᱟ᱾ ᱱᱚᱣᱟ ᱮᱞᱟᱝ ᱮᱴᱟᱜ ᱦᱚᱲ ᱵᱚᱞᱚ ᱟᱠᱚ ᱠᱟᱱᱟ, ᱟᱹᱞᱤᱧᱟᱜ ᱚᱱᱟ ᱩᱭᱦᱟᱹᱨ ᱛᱮ ᱟᱹᱞᱤᱧ ᱞᱤᱧ ᱢᱚᱱᱮᱭᱮᱫᱟ᱾ ᱠᱟᱨᱚᱱ ᱱᱩᱱᱟᱹᱜ ᱯᱨᱚᱠᱚᱴ ᱵᱷᱟᱵᱽ ᱛᱮᱫᱚ ᱯᱟᱞᱮᱱ ᱮᱴᱟᱜ ᱥᱟᱶᱛᱟ ᱨᱮᱫᱚ ᱵᱟᱝᱞᱤᱧ ᱧᱮᱞ ᱟᱠᱟᱫᱼᱟ ᱡᱮ ᱱᱤᱡᱮ ᱡᱟᱹᱛᱤ ᱨᱮᱱ ᱢᱤᱫᱴᱮᱡ ᱠᱩᱲᱤ ᱜᱤᱫᱽᱨᱟᱹ ᱯᱨᱚᱛᱤ ᱱᱚᱜᱼᱚ ᱱᱚᱝᱠᱟ ᱛᱤᱵᱨᱚ ᱟᱠᱨᱚᱢᱚᱱ ᱮᱴᱟᱜ ᱥᱟᱶᱛᱟ ᱨᱮᱫᱚ ᱯᱟᱞᱮᱱ ᱩᱱᱟᱹᱜ ᱯᱨᱚᱠᱚᱴ ᱥᱟᱺᱦᱤᱡ ᱫᱚ ᱵᱟᱝᱞᱤᱧ ᱧᱮᱞ ᱟᱠᱟᱫᱼᱟ, ᱨᱚᱵᱤᱱ ᱜᱚᱢᱠᱮ᱾ ᱮᱠᱟᱞ, ᱮᱠᱟᱞ᱾ ᱢᱩᱨᱢᱩ ᱴᱚᱠ ᱜᱚᱢᱠᱮ᱾ ᱟᱨ ᱡᱟᱦᱟᱱᱟᱜ ᱠᱩᱠᱞᱤ ᱠᱚ ᱛᱟᱦᱮᱸ? ᱦᱮᱸ᱾ ᱦᱳᱭ᱾ ᱛᱚ ᱢᱟᱱᱮ ᱡᱟᱦᱟᱸ ᱰᱤᱵᱷᱳᱨᱥ ᱧᱮᱞ ᱧᱟᱢᱚᱜ ᱠᱟᱱᱟ, ᱥᱟᱠᱟᱢ ᱚᱲᱮᱡ, ᱦᱮᱸ ᱥᱮ, ᱛᱚ ᱢᱟᱱᱮ ᱟᱹᱰᱤ ᱡᱟᱹᱥᱛᱤ ᱧᱮᱞ ᱧᱟᱢᱚᱜ ᱠᱟᱱᱟ᱾ ᱚᱱᱟ ᱥᱟᱶᱛᱮ ᱮᱢᱚᱱ ᱧᱮᱞ ᱧᱟᱢᱚᱜ ᱠᱟᱱᱟ ᱡᱟᱦᱟᱸᱭ ᱵᱚᱭᱚᱥᱠᱚ ᱦᱚᱲ, ᱡᱟᱦᱟᱸ ᱢᱟᱱᱮ ᱠᱤᱪᱷᱩ ᱵᱚᱪᱷᱚᱨ ᱠᱚ ᱴᱮᱠᱟᱜ ᱟᱠᱚ, ᱵᱟᱧᱪᱟᱜ ᱟᱠᱚ, ᱦᱮᱸ ᱥᱮ ᱵᱟᱝ? ᱚᱱᱠᱟ ᱞᱮᱠᱟᱱ ᱦᱚᱲ ᱠᱚᱣᱟᱜ ᱦᱚᱸ ᱰᱤᱵᱷᱳᱨᱥ ᱦᱩᱭᱩᱜ ᱠᱟᱱᱟ᱾ ᱛᱟᱦᱞᱮ ᱱᱚᱣᱟ ᱠᱚ ᱠᱤ ᱴᱷᱤᱠ ᱦᱩᱭᱩᱜ ᱠᱟᱱᱟ ᱥᱮ ᱵᱷᱩᱞ ᱦᱩᱭᱩᱜ ᱠᱟᱱᱟ? ᱱᱚᱣᱟ ᱟᱵᱮᱱ ᱴᱷᱮᱱ ᱠᱩᱠᱞᱤ ᱞᱤᱧ ᱫᱚᱦᱚᱭᱮᱫᱟ, ᱨᱮᱥᱱᱟᱞ ᱜᱚᱢᱠᱮ᱾ ᱮᱠᱟᱞ, ᱱᱚᱣᱟ ᱢᱟ ᱟᱨᱚ ᱦᱟᱦᱟᱲᱟ, ᱱᱚᱣᱟ ᱢᱟ ᱟᱨᱦᱚᱸ ᱦᱟᱦᱟᱲᱟ᱾ ᱡᱟᱦᱟᱸᱭ ᱠᱚ ᱩᱢᱮᱨ ᱫᱩᱲᱩᱢ ᱠᱟᱛᱮᱫ, ᱢᱟᱱᱮ, ᱵᱟᱞᱟᱭᱟ ᱥᱟᱹᱜᱟᱹᱭ ᱠᱚ ᱛᱟᱦᱮᱸ ᱠᱟᱛᱮᱫ, ᱦᱮᱸ, ᱢᱟᱱᱮ, ᱱᱚᱝᱠᱟᱱ ᱦᱚᱲ ᱦᱚᱸ ᱧᱮᱞᱚᱜᱚᱜ ᱠᱟᱱᱟ ᱡᱮ ᱱᱤᱛᱚᱜ ᱟᱠᱚ ᱥᱟᱠᱟᱢ ᱠᱚ ᱚᱲᱮᱡ, ᱦᱮᱸ, ᱚᱲᱮᱡᱮᱜᱼᱟ᱾ ᱥᱟᱠᱟᱢ ᱚᱲᱮᱡ ᱨᱮᱱᱟᱜ ᱡᱟᱦᱟᱸ ᱟᱹᱱ ᱟᱹᱨᱤ ᱢᱮᱱᱟᱜ ᱛᱟᱵᱚᱱᱟ, ᱚᱱᱟ ᱞᱮᱠᱟ ᱛᱮᱠᱚ ᱛᱟᱲᱟᱢ ᱟᱠᱟᱫ ᱠᱚ᱾ ᱤᱧ ᱢᱤᱫᱴᱮᱡ ᱵᱷᱤᱰᱤᱭᱳᱧ ᱧᱮᱞ ᱠᱮᱜᱼᱟ ᱥᱩᱨ ᱡᱮ ᱢᱚᱴᱟᱢᱩᱴᱤ ᱞᱟᱹᱭ ᱜᱟᱱᱚᱜᱼᱟ 45 ᱠᱷᱚᱱ ᱮᱵᱟᱵᱷ ᱜᱮᱭᱟ ᱠᱤᱱ ᱯᱟᱪᱮᱫ, 40-45 ᱠᱷᱚᱱ ᱪᱮᱛᱟᱱ ᱜᱮᱭᱟ ᱠᱤᱱ ᱩᱢᱮᱨ ᱛᱮ᱾ ᱩᱱᱠᱤᱱᱟᱜ ᱥᱟᱠᱟᱢ ᱚᱲᱮᱡ ᱦᱩᱭᱩᱜ ᱠᱟᱱᱟ᱾ ᱯᱟᱥᱮ ᱚᱱᱟ ᱠᱷᱚᱱ ᱰᱷᱮᱨᱚᱜᱼᱟ ᱩᱢᱮᱨ ᱫᱚ, ᱩᱢᱮᱨ ᱵᱟᱹᱧ ᱟᱱᱫᱟᱡᱽ ᱫᱟᱲᱮ ᱟᱠᱟᱫᱼᱟ, ᱦᱩᱭ ᱫᱟᱲᱮᱭᱟᱜᱼᱟ ᱯᱟᱥᱮ 50, 55 ᱱᱚᱝᱠᱟ ᱦᱩᱭᱩᱜ ᱛᱟᱹᱠᱤᱱᱟ᱾ ᱱᱚᱣᱟ ᱠᱚ ᱢᱟᱱᱮ, ᱪᱮᱫ ᱤᱧ ᱢᱮᱱᱟ, ᱱᱩᱠᱤᱱᱟᱜ ᱫᱚᱲᱦᱟ ᱡᱤᱭᱚᱱ ᱟᱨᱦᱚᱸ ᱚᱠᱟ ᱞᱮᱠᱟ ᱠᱤᱱ ᱟᱹᱨᱩᱭᱟ? ᱚᱸᱰᱮ ᱞᱟᱹᱭᱟ ᱠᱤᱱ, ᱟᱡ ᱫᱚ ᱟᱡ ᱞᱮᱠᱟ, ᱤᱧ ᱫᱚ ᱤᱧ ᱞᱮᱠᱟ᱾ ᱮᱱᱠᱷᱟᱱ ᱱᱤᱱᱟᱹᱜ ᱥᱮᱨᱢᱟ ᱥᱚᱝᱥᱟᱨ ᱠᱟᱛᱮ, ᱢᱤᱫ ᱦᱚᱲ ᱥᱟᱶᱛᱮ ᱥᱟᱹᱜᱟᱹᱭ ᱡᱚᱲᱟᱣ ᱠᱟᱛᱮ, ᱱᱩᱱᱟᱹᱜ ᱫᱤᱱ ᱥᱚᱝᱥᱟᱨ ᱠᱟᱛᱮ, ᱚᱱᱠᱟᱱᱟᱜ ᱪᱮᱫ ᱪᱤᱠᱟᱹ ᱜᱚᱫᱚᱜ ᱠᱟᱱᱟ ᱟᱵᱚ ᱥᱟᱶᱛᱟ ᱨᱮ? ᱟᱨ ᱱᱚᱣᱟ ᱠᱷᱚᱱ ᱯᱚᱲᱛᱟ ᱫᱚ ᱪᱮᱫ ᱦᱩᱭᱩᱜᱼᱟ? ᱪᱮᱫ ᱞᱟᱵᱷ ᱦᱩᱭᱩᱜᱼᱟ? ᱩᱱᱤ ᱡᱟᱦᱟᱸ ᱟᱨᱦᱚᱸ ᱥᱟᱹᱜᱟᱹᱭ ᱡᱚᱲᱟᱣ ᱫᱟᱲᱮᱭᱟᱜᱼᱟᱭ, ᱜᱷᱟᱨᱚᱸᱡᱽ ᱛᱚᱞ ᱫᱟᱲᱮᱭᱟᱜᱼᱟᱭ᱾ ᱟᱵᱚ ᱡᱚᱛᱚ ᱦᱚᱲ ᱵᱚᱱ ᱵᱟᱲᱟᱭᱟ ᱡᱮ ᱢᱟᱱᱣᱟ ᱞᱮᱠᱟᱛᱮ, ᱱᱚᱣᱟ ᱢᱟᱱᱣᱟ ᱞᱮᱠᱟᱛᱮ ᱢᱟᱹᱱᱢᱤ ᱠᱚᱣᱟᱜ ᱢᱤᱫᱴᱮᱱ ᱡᱤᱭᱚᱱ ᱰᱟᱦᱟᱨ ᱨᱮ ᱢᱤᱫᱴᱮᱱ ᱡᱤᱭᱚᱱ ᱥᱮ ᱡᱩᱨᱤ ᱡᱚᱛᱟ ᱥᱮ ᱡᱩᱨᱤ ᱯᱟᱹᱨᱤ ᱥᱟᱹᱜᱟᱹᱭ ᱨᱮ ᱛᱟᱦᱮᱸ ᱠᱟᱛᱮᱱ, ᱡᱩᱨᱤ ᱡᱚᱛᱟ ᱛᱟᱦᱮᱸ ᱟᱭᱟᱜ ᱡᱤᱭᱚᱱ ᱰᱟᱦᱟᱨ ᱠᱷᱟᱸᱰᱟᱣ ᱞᱟᱹᱠᱛᱤ ᱢᱮᱱᱟᱜ ᱟᱠᱟᱫᱟ᱾ ᱥᱩᱠ ᱨᱮ, ᱫᱩᱠ ᱨᱮ, ᱱᱚᱣᱟ ᱟᱹᱰᱤ ᱞᱟᱹᱠᱛᱤ ᱢᱮᱱᱟᱜᱼᱟ ᱢᱟᱱᱣᱟ ᱞᱮᱠᱟᱛᱮ᱾ ᱢᱮᱱᱠᱷᱟᱱ ᱱᱚᱣᱟ ᱩᱢᱮᱨ ᱨᱮ ᱥᱟᱠᱟᱢ ᱚᱲᱮᱡ, ᱱᱚᱣᱟ ᱨᱮ ᱟᱨᱦᱚᱸ ᱟᱹᱰᱤ ᱢᱟᱨᱟᱝ ᱢᱤᱫᱴᱮᱱ ᱠᱩᱠᱞᱤ ᱟᱵᱚ ᱥᱟᱢᱟᱝ ᱨᱮ ᱦᱮᱡ ᱠᱟᱛᱮ ᱛᱤᱸᱜᱩᱜ ᱠᱟᱱᱟ᱾ ᱮᱱᱠᱷᱟᱱ ᱩᱱᱠᱩ ᱠᱚ ᱡᱩᱫᱤ ᱱᱚᱣᱟ ᱩᱢᱮᱨ ᱨᱮ ᱦᱮᱡ ᱠᱟᱛᱮ ᱥᱟᱠᱟᱢ ᱠᱚ ᱚᱲᱮᱡᱟ, ᱛᱟᱦᱚᱞᱮ ᱱᱚᱜᱼᱚᱭ ᱡᱟᱦᱟᱸ ᱦᱩᱰᱤᱧ ᱦᱩᱰᱤᱧ ᱩᱢᱮᱨ ᱨᱮᱱ, ᱢᱟᱱᱮ ᱟᱠᱚ ᱡᱤᱭᱚᱱ ᱨᱮᱱᱟᱜ ᱛᱟᱞᱟ ᱛᱟᱞᱟ ᱩᱢᱮᱨ ᱨᱮ ᱠᱚ ᱚᱲᱮᱡ ᱮᱫ, ᱮᱱᱠᱷᱟᱱ ᱱᱩᱠᱩᱣᱟᱜ ᱠᱟᱹᱭ ᱚᱠᱟᱨᱮ? ᱱᱩᱠᱩ ᱢᱟ ᱞᱟᱹᱭ ᱜᱟᱱᱚᱜᱼᱟ ᱚᱸᱰᱮ ᱠᱷᱚᱱ ᱠᱚ ᱥᱮᱬᱟᱭᱟ᱾ ᱢᱤᱫ ᱠᱟᱛᱷᱟ ᱛᱤᱧ ᱞᱟᱹᱭᱟ, ᱱᱚᱣᱟ ᱥᱟᱠᱟᱢ ᱚᱲᱮᱡ ᱡᱟᱦᱟᱸ ᱢᱮᱱᱟᱜ ᱟᱠᱟᱫ, ᱥᱮ ᱥᱟᱠᱟᱢ ᱚᱲᱮᱡ ᱮᱫᱟ ᱠᱚ ᱡᱟᱦᱟᱸᱭ, ᱢᱮᱱᱟᱜ ᱫᱚ ᱵᱟᱹᱧ ᱞᱟᱹᱭᱫᱟ ᱡᱮ ᱥᱟᱠᱟᱢ ᱚᱲᱮᱡ ᱞᱮᱠᱟᱱᱟᱜ ᱢᱟᱱᱮ ᱰᱤᱥᱤᱥᱚᱱ ᱡᱟᱦᱟᱸᱭ ᱠᱚ ᱦᱟᱛᱟᱣᱮᱫ, ᱱᱩᱠᱩ ᱠᱚ ᱥᱟᱶᱛᱟ ᱨᱮ ᱢᱤᱫᱴᱮᱱ ᱪᱮᱫ ᱵᱮᱣᱨᱟ ᱮᱢ ᱠᱚ ᱠᱷᱚᱡᱚᱜ ᱠᱟᱱᱟ? ᱪᱮᱫ ᱥᱮᱪᱮᱫ ᱮᱢᱚᱜ ᱥᱟᱱᱟᱭᱮᱫ ᱠᱚᱣᱟ? ᱢᱤᱫ ᱠᱟᱛᱷᱟ ᱛᱮ ᱞᱟᱹᱭ ᱜᱟᱱᱚᱜᱼᱟ, ᱥᱟᱠᱟᱢ ᱚᱲᱮᱡ ᱨᱮᱱᱟᱜ ᱰᱤᱥᱤᱥᱚᱱ ᱦᱟᱛᱟᱣ ᱜᱮ ᱩᱱᱤ ᱦᱚᱲ ᱟᱭᱟᱜ ᱡᱤᱭᱚᱱ ᱠᱷᱟᱸᱰᱟᱣ ᱨᱮ ᱢᱟᱱᱮ ᱛᱟᱭᱚᱢᱚᱜ ᱠᱟᱱ ᱞᱮᱠᱟ ᱵᱩᱡᱷᱟᱹᱜ ᱠᱟᱱᱟ, ᱥᱮ ᱛᱟᱭᱚᱢ ᱞᱮᱠᱟᱱᱟᱜ ᱢᱤᱫᱴᱮᱱ ᱪᱤᱛᱟᱹᱨ ᱠᱟᱱᱟ᱾ ᱟᱭᱟᱜ ᱥᱚᱝᱥᱟᱨ ᱜᱷᱟᱨᱚᱸᱡᱽ ᱛᱚᱞ ᱨᱮ, ᱛᱚᱯᱚᱞ ᱨᱮ, ᱪᱟᱹᱞᱩ ᱵᱮᱱᱟᱣ ᱨᱮ, ᱡᱚᱜᱟᱣ ᱡᱚᱛᱚᱱ ᱨᱮ ᱵᱤᱜᱽ ᱡᱤᱨᱳ ᱨᱮᱡᱟᱞᱴ ᱠᱟᱱᱟ ᱥᱮ ᱯᱷᱮᱞᱤᱭᱚᱨ ᱦᱚᱲ ᱠᱟᱱᱟ᱾ ᱟᱨ ᱱᱚᱣᱟ ᱠᱚ ᱡᱩᱫᱤ ᱛᱟᱦᱮᱱᱟ, ᱥᱟᱹᱨᱤ ᱥᱟᱹᱨᱤ ᱜᱮ ᱛᱤᱱᱟᱹᱜ ᱱᱤᱛᱚᱜ ᱫᱤᱱ ᱪᱟᱞᱟᱜ ᱠᱟᱱᱟ, ᱛᱤᱱᱟᱹᱜ ᱯᱨᱳᱜᱨᱮᱥᱚᱜ ᱠᱟᱱᱟ, ᱛᱤᱦᱤᱧ ᱟᱵᱚ ᱡᱟᱦᱟᱸ ᱛᱤᱱᱟᱹᱜ ᱜᱮ ᱛᱤᱦᱤᱧ ᱵᱚ ᱞᱟᱹᱭ ᱢᱟ ᱡᱮ ᱱᱚᱣᱟ ᱤᱱᱴᱟᱨᱱᱮᱴ ᱡᱩᱜᱽ ᱨᱮ ᱢᱮᱱᱟᱜ ᱵᱚᱱᱟ, ᱱᱚᱣᱟ ᱱᱮᱴᱣᱟᱨᱠ, ᱢᱟᱱᱮ ᱱᱚᱣᱟ ᱱᱮᱴ ᱡᱩᱜᱽ ᱨᱮ ᱢᱮᱱᱟᱜ ᱵᱚᱱᱟ, ᱱᱚᱣᱟ ᱠᱚᱢᱯᱤᱭᱩᱴᱟᱨᱟᱭᱤᱡᱽ ᱡᱩᱜᱽ ᱨᱮ ᱢᱮᱱᱟᱜ ᱵᱚᱱᱟ, ᱟᱨᱚ ᱰᱷᱮᱨᱚᱜᱼᱟ᱾ ᱱᱚᱣᱟ ᱠᱚ ᱡᱤᱱᱤᱥ ᱠᱷᱚᱱ ᱵᱟᱵᱚ ᱡᱟᱸᱜᱮ ᱫᱟᱨᱟᱢᱟ, ᱟᱹᱰᱤ ᱮᱴᱠᱮᱴᱚᱬᱮ ᱨᱮᱵᱚ ᱧᱩᱨᱩᱜᱼᱟ᱾ ᱟᱹᱰᱤ ᱢᱟᱨᱟᱝ ᱮᱴᱠᱮᱴᱚᱬᱮ ᱥᱤᱨᱡᱟᱹᱜᱼᱟ, ᱟᱹᱰᱤ ᱢᱟᱨᱟᱝ ᱮᱴᱠᱮᱴᱚᱬᱮ ᱦᱩᱭᱩᱜᱼᱟ᱾ ᱟᱨ ᱮᱱᱦᱤᱞᱳᱜ ᱱᱚᱣᱟ ᱡᱤᱭᱚᱱ ᱰᱟᱦᱟᱨ ᱨᱮ ᱛᱟᱲᱟᱢ ᱡᱟᱦᱟᱸ ᱞᱮᱠᱟ ᱮᱴᱠᱮᱴᱚᱬᱮ ᱛᱟᱦᱮᱱᱟ, ᱚᱱᱮ ᱚᱱᱠᱟ ᱡᱤᱭᱚᱱ ᱠᱷᱟᱸᱰᱟᱣ ᱨᱮ ᱮᱴᱠᱮᱴᱚᱬᱮ ᱛᱟᱦᱮᱱᱟ᱾ ᱟᱨ ᱥᱟᱶ ᱥᱟᱶ ᱨᱮ ᱡᱟᱦᱟᱸ ᱮᱴᱠᱮᱴᱚᱬᱮ ᱥᱤᱨᱡᱟᱹᱜᱼᱟ, ᱱᱚᱣᱟ ᱫᱚ ᱦᱩᱭᱩᱜ ᱠᱟᱱᱟ ᱱᱚᱣᱟ ᱡᱤᱭᱚᱱ ᱨᱮ ᱵᱟᱧᱪᱟᱜ ᱨᱮᱱᱟᱜ ᱡᱟᱦᱟᱸ ᱨᱤᱜᱤᱲ ᱛᱟᱦᱮᱱᱟ, ᱡᱟᱦᱟᱸ ᱠᱩᱠᱢᱩ ᱛᱟᱦᱮᱱ ᱛᱟᱠᱚᱣᱟ ᱦᱚᱲᱟᱜ, ᱡᱟᱦᱟᱸ ᱨᱤᱠᱟᱹ ᱛᱟᱦᱮᱱ ᱛᱟᱠᱚᱣᱟ ᱦᱚᱲᱟᱜ, ᱡᱟᱦᱟᱸ ᱥᱟᱶᱛᱟ ᱤᱫᱤ ᱠᱟᱛᱮ ᱫᱟᱭᱟ ᱫᱩᱞᱟᱹᱲ ᱛᱟᱦᱮᱱ ᱛᱟᱠᱚᱣᱟ, ᱱᱚᱣᱟ ᱠᱮᱴᱮᱡᱚᱜᱼᱟ, ᱱᱚᱣᱟ ᱪᱟᱵᱟᱜᱼᱟ, ᱱᱚᱣᱟ ᱢᱟᱞᱚᱴᱚᱜᱼᱟ᱾ ᱟᱨ ᱥᱟᱶᱛᱮ ᱢᱟᱞᱚᱴᱚᱜᱼᱟ ᱢᱤᱫᱴᱮᱱ ᱢᱟᱹᱱᱢᱤᱭᱟᱜ ᱡᱟᱦᱟᱸ ᱡᱤᱭᱚᱱ ᱠᱟᱱᱟ, ᱱᱚᱣᱟ᱾ ᱩᱱᱤ ᱥᱟᱶᱛᱮ ᱟᱡ ᱨᱮᱱ ᱡᱟᱦᱟᱸᱭ ᱯᱚᱯᱚᱝᱲᱟ ᱠᱚ ᱢᱮᱱᱟᱜ ᱟᱠᱟᱫ ᱠᱚᱣᱟ, ᱱᱩᱠᱩᱣᱟᱜ ᱡᱤᱭᱚᱱ ᱢᱟᱞᱚᱴᱚᱜᱼᱟ, ᱱᱩᱠᱩᱣᱟᱜ ᱡᱤᱭᱚᱱ ᱟᱹᱰᱤ ᱮᱴᱠᱮᱴᱚᱬᱮ ᱴᱷᱟᱶ ᱨᱮ ᱥᱮᱴᱮᱨᱚᱜᱼᱟ᱾ ᱱᱚᱣᱟ ᱫᱚ ᱩᱭᱦᱟᱹᱨ ᱞᱟᱹᱠᱛᱤ ᱠᱟᱱ ᱛᱟᱵᱚᱱᱟ᱾ ᱪᱟᱦᱮ ᱱᱟᱦᱟᱜ ᱨᱮᱱ ᱡᱩᱣᱟᱹᱱ ᱠᱚ, ᱪᱟᱦᱮ ᱱᱚᱝᱠᱟᱱ ᱟᱹᱰᱤ ᱩᱢᱮᱨ ᱠᱟᱛᱮ ᱨᱮᱦᱚᱸ ᱚᱲᱮᱡ ᱨᱮᱱᱟᱜ ᱨᱤᱠᱟᱹ ᱟᱠᱟᱫ ᱵᱚ, ᱥᱮ ᱨᱤᱠᱟᱹᱭ ᱫᱟᱵᱚ, ᱥᱮ ᱠᱟᱹᱢᱤᱭ ᱫᱟᱵᱚ, ᱥᱮ ᱥᱟᱠᱟᱢ ᱵᱚ ᱚᱲᱮᱡ ᱫᱟᱵᱚ, ᱱᱚᱣᱟ ᱫᱚ ᱢᱤᱫᱴᱮᱱ ᱟᱹᱰᱤ ᱢᱟᱨᱟᱝ ᱵᱚᱛᱚᱨ ᱪᱤᱛᱟᱹᱨ ᱠᱟᱱᱟ ᱤᱧ ᱢᱚᱱᱮ᱾ ᱠᱳᱱᱳ ᱟᱭᱢᱟ ᱥᱟᱨᱦᱟᱣ ᱜᱚᱝᱠᱮ᱾ ᱢᱩᱨᱢᱩ ᱴᱚᱞ ᱜᱚᱝᱠᱮ ᱛᱟᱹᱠᱤᱱ ᱠᱤᱱ ᱠᱚᱢᱮᱱᱴ ᱟᱠᱟᱫᱟ, ᱢᱮᱱ ᱫᱟᱹᱠᱤᱱ ᱡᱮ ᱟᱹᱞᱤᱧᱟᱜ ᱦᱤᱥᱟᱹᱵ ᱛᱮ ᱵᱟᱨᱭᱟ ᱠᱟᱨᱚᱱ ᱞᱟᱹᱜᱤᱫ ᱰᱤᱵᱷᱳᱨᱥ ᱫᱚ ᱦᱩᱭᱩᱜ ᱠᱟᱱᱟ᱾ 1 ᱱᱚᱢᱵᱚᱨ ᱯᱚᱭᱮᱱᱴ ᱦᱩᱭᱩᱜ ᱠᱟᱱᱟ ᱱᱤᱡᱮ ᱵᱷᱤᱛᱟᱹᱨ ᱢᱤᱥᱟᱱᱰᱟᱨᱥᱴᱮᱱᱰᱤᱝ ᱠᱷᱟᱹᱛᱤᱨ, ᱢᱤᱥᱟᱱᱰᱟᱨᱥᱴᱮᱱᱰᱤᱝ ᱠᱷᱟᱹᱛᱤᱨ ᱱᱤᱡᱮ ᱵᱷᱤᱛᱤᱨ ᱨᱮ ᱡᱟᱦᱟᱸ, ᱦᱮᱸ ᱥᱮ? ᱫᱤᱛᱤᱭᱚᱛᱚ ᱯᱚᱭᱮᱱᱴ, ᱦᱮᱸ, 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 ᱢᱤᱥᱟᱱᱰᱟᱨᱥᱴᱮᱱᱰᱤᱝ ᱠᱷᱟᱹᱛᱤᱨ᱾ ᱫᱤᱛᱤᱭᱚᱛᱚ ᱯᱚᱭᱮᱱᱴ ᱦᱩᱭᱩᱜ ᱠᱟᱱᱟ ᱮᱠᱥᱴᱨᱟ ᱢᱮᱨᱤᱴᱟᱞ, ᱮᱠᱥᱴᱨᱟ ᱢᱮᱨᱤᱴᱟᱞ FIR. Affair. Extra marital affair. ᱦᱮᱸ, ᱥᱤᱥᱩᱨᱟᱢ ᱜᱚᱝᱠᱮ, ᱚᱱᱟᱨᱮ, ᱢᱩᱨᱢᱩ ᱴᱚᱞ ᱜᱚᱝᱠᱮ, ᱟᱭᱢᱟ ᱥᱟᱨᱦᱟᱣ᱾ ᱦᱮᱸ, ᱥᱤᱥᱩᱨᱟᱢ ᱜᱚᱝᱠᱮ, ᱚᱱᱟᱨᱮ ᱡᱟᱦᱟᱱᱟᱜ ᱞᱟᱹᱭ ᱠᱷᱟᱱ᱾ ᱦᱮᱸ, ᱢᱩᱨᱢᱩ ᱴᱚᱠ ᱜᱚᱝᱠᱮ ᱟᱹᱰᱤ ᱡᱚᱛᱷᱟᱛ ᱤᱭᱟᱹ ᱜᱮᱭ ᱥᱟᱵ ᱨᱟᱠᱟᱵ ᱟᱠᱟᱫᱟ᱾ ᱱᱤᱦᱟᱹᱛᱤ ᱱᱚᱣᱟ ᱠᱤᱱ ᱵᱟᱨᱭᱟ ᱠᱟᱨᱚᱱ ᱛᱚ ᱢᱮᱱᱟᱜ ᱜᱮᱭᱟ, ᱤᱱᱠᱞᱩᱰᱤᱝ᱾ ᱨᱤᱡᱮᱱ ᱮ ᱥᱟᱵ ᱨᱟᱠᱟᱵ ᱟᱠᱟᱫᱟ᱾ ᱦᱮᱸ, ᱦᱳᱭ, ᱱᱚᱣᱟ ᱠᱤᱱ ᱛᱚ ᱚᱵᱚᱥᱥᱳᱭ ᱦᱮᱸ ᱠᱟᱱ ᱜᱮᱭᱟ᱾ ᱛᱚ ᱚᱱᱟ ᱵᱮᱜᱚᱨ ᱦᱚᱸ ᱢᱮᱱᱟᱜᱼᱟ᱾ ᱟᱹᱞᱤᱧᱟᱜ ᱩᱭᱦᱟᱹᱨ ᱛᱮᱫᱚ ᱢᱮᱱ ᱫᱚ ᱯᱟᱞᱮᱱ᱾ ᱦᱮᱞᱳ᱾ ᱦᱮᱸ ᱜᱚᱝᱠᱮ, ᱢᱮᱱᱫᱟᱞᱤᱧ ᱚᱱᱟ ᱡᱟᱦᱟᱸ ᱵᱚᱭᱚᱥ ᱠᱚ ᱦᱚᱲ ᱠᱚᱠᱚ ᱠᱟᱱᱟ, ᱥᱟᱠᱟᱢ ᱚᱲᱮᱡ ᱦᱩᱭᱩᱜ ᱠᱟᱱᱟ, ᱦᱮᱸ ᱥᱮ? ᱛᱚ ᱚᱱᱟ ᱠᱚ ᱵᱟᱨᱮᱛᱮ ᱦᱮᱸ, ᱦᱮᱸ᱾ ᱞᱟᱹᱭ ᱛᱟᱵᱚᱱ ᱵᱮᱱ ᱠᱟᱹᱴᱤᱡ᱾ ᱥᱤᱥᱩᱨᱟᱢ ᱜᱚᱝᱠᱮ᱾ ᱦᱳᱭ, ᱦᱮᱸ, ᱦᱳᱭ᱾ ᱦᱮᱸ, ᱟᱨ ᱥᱤᱥᱩᱨᱟᱢ ᱜᱚᱝᱠᱮ, ᱠᱟᱹᱴᱤᱡ ᱢᱳᱵᱟᱭᱤᱞ ᱦᱟᱸᱜ, ᱢᱳᱵᱟᱭᱤᱞ ᱠᱟᱹᱴᱤᱡ, ᱥᱤᱥᱩᱨᱟᱢ ᱜᱚᱝᱠᱮ, ᱱᱮᱦᱚᱨ ᱛᱟᱦᱮᱱ ᱠᱟᱱᱟ, ᱢᱳᱵᱟᱭᱤᱞ ᱠᱟᱹᱴᱤᱡ ᱵᱮᱱ ᱥᱤᱫᱟᱹ ᱧᱚᱜᱟ᱾ ᱦᱳᱭ, ᱦᱳᱭ᱾ ᱦᱮᱸ, ᱦᱮᱸ, ᱴᱷᱤᱠ, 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 ᱴᱷᱤᱠ᱾ ᱦᱳᱭ, ᱡᱟᱦᱟᱸ ᱢᱩᱨᱢᱩ ᱴᱚᱠ ᱜᱚᱢᱠᱮ ᱛᱟᱹᱠᱤᱱ ᱡᱟᱦᱟᱸ ᱵᱟᱨᱭᱟ ᱨᱤᱡᱤᱱ ᱠᱤᱱ ᱩᱫᱩᱜ ᱟᱠᱟᱫᱟ, ᱚᱱᱟ ᱢᱟ ᱦᱮᱸ ᱠᱟᱱ ᱜᱮᱭᱟ, ᱮᱠᱟᱞ ᱥᱟᱹᱨᱤ ᱜᱮ ᱨᱮᱱᱟᱜ ᱨᱤᱡᱤᱱ ᱜᱮᱠᱤᱱ ᱞᱟᱹᱭ ᱟᱠᱟᱫᱼᱟ᱾ ᱟᱨ ᱨᱚᱵᱤᱱ ᱵᱟᱹᱵᱩ ᱡᱟᱦᱟᱸ ᱱᱚᱣᱟ ᱵᱤᱥᱮᱥ ᱠᱟᱛᱮ ᱵᱚᱭᱚᱥᱟᱱ ᱦᱚᱲ ᱠᱚ ᱡᱟᱦᱟᱸ ᱰᱤᱵᱷᱳᱨᱥ ᱨᱮᱠᱚ ᱵᱚᱲᱦᱮᱜ ᱠᱟᱱᱟ, ᱡᱟᱦᱟᱸ ᱠᱟᱨᱚᱱ ᱛᱮᱜᱮ ᱦᱩᱭ ᱦᱚᱪᱚᱱ, ᱚᱱᱟ ᱢᱟ ᱟᱹᱰᱤ ᱟᱵᱚ ᱥᱟᱶᱛᱟ ᱯᱚᱠᱠᱷᱮ ᱫᱚ ᱠᱟᱹᱴᱤᱡ ᱪᱤᱱᱛᱟᱹ ᱨᱮᱱᱟᱜ ᱵᱤᱥᱚᱭ ᱠᱟᱱ ᱜᱮᱭᱟ ᱮᱠᱟᱞ᱾ ᱠᱟᱨᱚᱱ ᱵᱚᱭᱚᱥᱚᱛ ᱦᱚᱲ ᱠᱚ ᱡᱩᱫᱤ ᱱᱚᱣᱟ ᱦᱚᱨ ᱰᱟᱦᱟᱨ ᱠᱚ ᱩᱫᱩᱜ ᱟᱵᱚᱱᱟ, ᱮᱱᱠᱷᱟᱱ ᱱᱮᱛᱟᱨ ᱠᱚ ᱡᱩᱣᱟᱹᱱ ᱠᱚ ᱢᱟ ᱠᱚ ᱩᱫᱩᱜ ᱰᱟᱦᱟᱨ ᱨᱮᱠᱚ ᱰᱟᱦᱟᱨᱟᱜ ᱜᱮᱭᱟ᱾ ᱚᱱᱟ ᱫᱚ ᱮᱠᱟᱞ ᱥᱟᱹᱨᱤ ᱠᱟᱛᱷᱟ᱾ ᱢᱮᱱᱠᱷᱟᱱ ᱱᱚᱜᱼᱚᱭ ᱱᱚᱣᱟ ᱫᱚ ᱟᱹᱞᱤᱧ ᱫᱚᱞᱤᱧ ᱞᱟᱹᱭᱟ ᱡᱮ ᱱᱚᱜᱼᱚᱭ ᱱᱚᱣᱟ ᱨᱮᱱᱟᱝ ᱟᱨᱦᱚᱸ ᱢᱤᱫᱴᱮᱡ ᱠᱟᱨᱚᱱ ᱦᱩᱭ ᱫᱟᱲᱮᱭᱟᱜᱼᱟ᱾ ᱱᱮᱛᱟᱨ ᱟᱵᱚᱣᱟᱜ ᱡᱩᱫᱤ ᱵᱮᱱ ᱧᱮᱞᱟ, ᱯᱷᱮᱢᱮᱞᱤ ᱯᱮᱴᱟᱨᱱ ᱵᱮᱱ ᱧᱮᱞᱟ, ᱟᱵᱚ ᱱᱮᱛᱟᱨ ᱥᱟᱢᱟᱡᱤᱠ ᱵᱷᱟᱵᱽᱛᱮ ᱢᱮᱱᱟᱜ ᱵᱚᱱ ᱨᱮᱦᱚᱸ, ᱠᱟᱹᱴᱤᱡ ᱥᱟᱢᱟᱡᱤᱠ ᱵᱤᱠᱮᱱᱫᱨᱤᱠᱚᱨᱚᱱ ᱫᱚ ᱟᱵᱚᱣᱟᱜ ᱢᱚᱱ ᱢᱟᱱᱚᱥᱤᱠᱚᱛᱟ ᱨᱮ ᱯᱟᱞᱮᱱ ᱵᱚᱞᱚ ᱟᱠᱟᱱ ᱜᱮᱭᱟ᱾ ᱮᱠᱡᱟᱢᱯᱮᱞ ᱦᱤᱥᱟᱹᱵ ᱛᱮ ᱡᱩᱫᱤ ᱞᱤᱧ ᱞᱟᱹᱭᱟ, ᱱᱮᱛᱟᱨ ᱧᱮᱞ ᱵᱮᱱ, ᱟᱵᱚ ᱥᱟᱶᱛᱟ ᱨᱮ ᱥᱮ ᱮᱴᱟᱜ ᱥᱟᱶᱛᱟ ᱨᱮᱦᱚᱸ ᱮᱠᱟᱱᱱᱚᱵᱚᱨᱛᱤ ᱯᱚᱨᱤᱵᱟᱨ ᱠᱚᱫᱚ ᱵᱟᱝ ᱵᱮᱱ ᱧᱟᱢ ᱠᱚᱣᱟ᱾ ᱚᱨᱛᱷᱟᱛ ᱟᱹᱞᱤᱧᱟᱜ ᱢᱮᱱ ᱫᱚ ᱱᱚᱣᱟ ᱠᱟᱱᱟ ᱡᱮ ᱮᱠᱟᱱᱱᱚᱵᱚᱨᱛᱤ ᱯᱚᱨᱤᱵᱟᱨ ᱛᱟᱦᱮᱸ ᱨᱮᱱᱟᱝ ᱚᱨᱛᱷᱚ ᱫᱚ ᱦᱩᱭᱩᱜ ᱠᱟᱱᱟ, ᱥᱟᱵ ᱠᱟᱜ ᱵᱮᱱ ᱢᱤᱫᱴᱮᱡ ᱚᱲᱟᱜ ᱨᱮ, ᱢᱤᱫᱴᱮᱡ ᱜᱷᱟᱨᱚᱸᱡᱽ ᱨᱮ ᱟᱹᱰᱤ ᱜᱚᱴᱮᱡ ᱥᱚᱫᱚᱥᱥᱚ ᱠᱚ ᱛᱟᱦᱮᱱᱟ, ᱩᱱᱠᱩᱣᱟᱜ ᱡᱟᱦᱟᱸ ᱢᱟᱱᱮ ᱥᱟᱦᱟᱣ ᱞᱟᱦᱟᱣ, ᱟᱱᱰᱟᱨᱥᱴᱮᱱᱰᱤᱝ, ᱡᱚᱛᱚ ᱡᱟᱦᱟᱸ ᱚᱱᱟ ᱥᱴᱮᱢᱤᱱᱟ ᱛᱟᱦᱮᱱ ᱛᱟᱠᱚᱣᱟ, ᱛᱚᱵᱮ ᱢᱤᱫᱴᱮᱡ ᱮᱠᱟᱱᱱᱚᱵᱚᱨᱛᱤ ᱯᱚᱨᱤᱵᱟᱨ ᱴᱤᱠᱟᱹᱣ ᱛᱟᱦᱮᱱᱟ᱾ ᱥᱤᱢᱤᱞᱟᱨᱞᱤ, ᱱᱤᱛ ᱫᱚ ᱟᱵᱚ ᱵᱤᱵᱷᱟᱡᱚᱱ ᱵᱤᱵᱷᱟᱡᱚᱱ ᱛᱮ ᱱᱩᱱᱟᱹᱜ ᱜᱮᱵᱚᱱ ᱵᱤᱵᱷᱟᱡᱚᱱ ᱪᱟᱵᱟᱣ ᱠᱟᱱᱟ, ᱱᱤᱛ ᱫᱚ ᱟᱫᱚ ᱥᱟᱢᱤ ᱥᱛᱨᱤ ᱦᱚᱸ ᱢᱤᱫ ᱴᱷᱮᱱ ᱵᱟᱝᱵᱚᱱ ᱛᱟᱦᱮᱸ ᱫᱟᱲᱮᱭᱟᱜ ᱠᱟᱱᱟ, ᱥᱮ ᱚᱱᱟ ᱢᱟᱱᱚᱥᱤᱠᱚᱛᱟ ᱵᱟᱝᱵᱚᱱ ᱫᱚᱦᱚ ᱫᱟᱲᱮᱭᱟᱜ ᱠᱟᱱᱟ᱾ ᱦᱳᱭ ᱥᱮ? ᱡᱟᱨ ᱯᱷᱚᱞᱮ ᱱᱤᱛ ᱫᱚ ᱰᱤᱵᱷᱳᱨᱥ ᱫᱚ ᱡᱟᱹᱥᱛᱤ ᱧᱚᱜ, ᱞᱟᱦᱟ ᱛᱩᱞᱚᱱᱟ ᱠᱷᱚᱱ ᱫᱚ ᱡᱟᱹᱥᱛᱤ ᱧᱚᱜ ᱜᱮ ᱧᱮᱞᱚᱜ ᱠᱟᱱᱟ᱾ ᱠᱟᱨᱚᱱ ᱟᱵᱚ ᱢᱚᱱ ᱢᱟᱱᱚᱥᱤᱠ ᱫᱤᱠ ᱛᱷᱮᱠᱮ ᱯᱨᱚᱪᱚᱱᱰᱚ ᱵᱚᱱ ᱚᱥᱚᱦᱤᱥᱱᱩ ᱟᱠᱟᱱᱟ᱾ ᱱᱚᱜᱼᱚᱭ ᱱᱚᱣᱟ ᱫᱚ ᱢᱤᱫᱴᱮᱡ ᱥᱟᱭᱠᱳᱞᱚᱡᱤᱠᱮᱞ ᱵᱮᱱ ᱞᱟᱹᱭ, ᱥᱮ ᱡᱟᱦᱟᱸ ᱜᱮᱵᱮᱱ ᱞᱟᱹᱭ, ᱢᱟᱱᱚᱥᱤᱠ ᱵᱷᱟᱵᱽᱛᱮ ᱟᱵᱚ ᱫᱚ ᱠᱚᱢᱡᱳᱨ ᱪᱟᱞᱟᱜ ᱠᱟᱱᱟ ᱵᱚᱱ᱾ ᱱᱚᱣᱟ ᱨᱮᱱᱟᱜ ᱡᱟᱨ ᱯᱷᱚᱞᱮ ᱱᱚᱣᱟ ᱨᱮᱱᱟᱜ ᱤᱢᱯᱮᱠᱴ ᱟᱵᱚᱣᱟᱜ ᱰᱮᱞᱤ ᱞᱟᱭᱤᱯᱷ ᱨᱮ ᱯᱟᱲᱟᱜ ᱠᱟᱱᱟ᱾ ᱟᱹᱞᱤᱧ ᱫᱚ ᱱᱚᱜᱼᱚᱭ ᱱᱚᱣᱟ ᱜᱮ ᱡᱟᱹᱥᱛᱤ ᱠᱟᱭ ᱛᱮᱞᱤᱧ ᱧᱮᱞᱮᱫᱼᱟ ᱥᱮ ᱢᱚᱱᱮᱭᱟᱜᱼᱟ ᱞᱤᱧ ᱡᱮ ᱱᱚᱣᱟ ᱰᱤᱵᱷᱳᱨᱥ ᱯᱮᱪᱷᱚᱱ ᱨᱮ ᱟᱵᱚᱣᱟᱜ ᱡᱟᱦᱟᱸ ᱚᱥᱚᱦᱚᱱᱥᱤᱞ ᱢᱚᱱᱳᱵᱷᱟᱵ, ᱱᱚᱜᱼᱚᱭ ᱱᱚᱣᱟ ᱢᱚᱱᱳᱵᱨᱤᱛᱛᱤ, ᱱᱚᱣᱟ ᱜᱮ ᱯᱟᱞᱮᱱ ᱟᱹᱰᱤ ᱡᱳᱨ ᱧᱚᱜ ᱜᱮ ᱫᱟᱹᱭᱤ ᱢᱮᱱᱟᱭᱟ ᱱᱚᱜᱼᱚᱭ ᱱᱚᱣᱟ ᱢᱟᱱᱚᱥᱤᱠᱚᱛᱟ᱾ ᱠᱩᱱᱩ ᱵᱟᱹᱵᱩ᱾ ᱦᱮᱸ, ᱟᱭᱢᱟ ᱥᱟᱨᱦᱟᱣ ᱜᱚᱝᱠᱮ᱾ ᱟᱨ ᱱᱤᱛᱚᱜ ᱡᱟᱦᱟᱸ ᱧᱮᱞ ᱧᱟᱢᱚᱜ ᱠᱟᱱᱟ, ᱰᱤᱵᱷᱳᱨᱥ ᱨᱮ ᱢᱤᱫ ᱦᱚᱲ ᱫᱚ ᱨᱟᱹᱡᱤ ᱢᱮᱱᱟᱭᱟ, ᱢᱤᱫ ᱦᱚᱲ ᱫᱚ ᱨᱟᱹᱡᱤ ᱵᱟᱹᱱᱩᱭᱟ᱾ ᱛᱚ ᱚᱱᱟ ᱠᱷᱮᱛᱨᱮ ᱚᱱᱟ ᱰᱤᱵᱷᱳᱨᱥ ᱦᱩᱭᱩᱜ ᱫᱟᱲᱮᱭᱟᱜᱼᱟ ᱥᱮ ᱵᱟᱝ ᱦᱩᱭ ᱫᱟᱲᱮᱭᱟᱜᱼᱟ? ᱥᱤᱥᱩᱨᱟᱢ ᱜᱚᱝᱠᱮ, ᱟᱢᱟᱜ ᱴᱷᱮᱱ ᱠᱩᱠᱞᱤ ᱛᱟᱦᱮᱱ ᱠᱟᱱᱟ᱾ ᱱᱚᱣᱟ ᱫᱚ ᱟᱹᱰᱤ ᱡᱚᱛᱷᱟᱛ ᱠᱩᱠᱞᱤ ᱠᱟᱱ ᱜᱮᱭᱟ᱾ ᱧᱮᱞ ᱵᱮᱱ, ᱢᱤᱫ ᱦᱚᱲ ᱛᱟᱦᱮᱱ ᱨᱮ ᱨᱟᱹᱡᱤ ᱢᱮᱱᱟᱭᱟ ᱢᱤᱫ ᱥᱟᱶᱛᱮ, ᱟᱨ ᱢᱤᱫ ᱦᱚᱲ ᱫᱚ ᱨᱟᱹᱡᱤ ᱵᱟᱹᱱᱩᱭᱟ᱾ ᱱᱚᱣᱟ ᱠᱷᱮᱛᱨᱮ ᱨᱮ ᱡᱩᱫᱤ ᱵᱮᱱ ᱞᱟᱹᱭᱟ, ᱟᱹᱞᱤᱧᱟᱜ ᱦᱤᱥᱟᱹᱵ ᱛᱮᱫᱚ ᱢᱤᱫ ᱴᱷᱮᱱ ᱛᱟᱦᱮᱱ ᱫᱚ ᱯᱟᱞᱮᱱ ᱫᱚᱢᱮ ᱜᱮ ᱟᱡᱷᱟᱴᱚᱜᱼᱟ᱾ ᱪᱮᱫᱟᱜ ᱥᱮ, ᱮᱠᱡᱟᱢᱯᱮᱞ ᱡᱩᱫᱤ ᱩᱫᱟᱦᱚᱨᱚᱱ ᱞᱤᱧ ᱮᱢᱟ, ᱡᱮ ᱟᱹᱞᱤᱧ ᱫᱚ ᱢᱤᱫ ᱥᱟᱶᱛᱮ ᱛᱟᱦᱮᱱ ᱥᱟᱱᱟᱭᱮᱫ ᱞᱤᱧᱟᱹ ᱟᱹᱞᱤᱧ ᱨᱮᱱ ᱚᱲᱟᱜ ᱜᱚᱝᱠᱮ ᱥᱟᱶ, ᱢᱮᱱᱠᱷᱟᱱ ᱟᱹᱞᱤᱧ ᱨᱮᱱ ᱚᱲᱟᱜ ᱜᱚᱝᱠᱮ ᱫᱚ ᱟᱹᱞᱤᱧ ᱥᱟᱶ ᱛᱟᱦᱮᱱ ᱵᱟᱝ ᱥᱟᱱᱟᱭᱮ ᱠᱟᱱᱟ᱾ ᱱᱚᱣᱟ ᱠᱷᱮᱛᱨᱮ ᱨᱮ ᱪᱮᱫ ᱦᱩᱭᱩᱜᱼᱟ? ᱟᱵᱚ ᱡᱩᱫᱤ ᱡᱳᱨ ᱠᱟᱛᱮᱫ ᱩᱱᱠᱤᱱ ᱫᱚᱦᱚ ᱨᱮᱱᱟᱜ ᱵᱚᱱ ᱪᱮᱥᱴᱟᱭᱟ, ᱦᱚᱭᱛᱚ ᱢᱤᱫ ᱴᱷᱮᱱ ᱠᱤᱱ ᱛᱟᱦᱮᱱᱟ, ᱢᱮᱱᱠᱷᱟᱱ ᱩᱱᱠᱤᱱ ᱫᱚ ᱢᱚᱱ ᱥᱮ ᱢᱟᱱᱚᱥᱤᱠ ᱫᱤᱠ ᱛᱷᱮᱠᱮ ᱫᱚ, ᱦᱮᱸ, ᱥᱚᱢᱯᱩᱨᱱᱚ ᱵᱤᱯᱚᱨᱤᱛ ᱢᱮᱨᱩ ᱨᱮᱱ ᱦᱚᱲ ᱠᱤᱱ ᱦᱩᱭᱩᱜᱼᱟ᱾ ᱠᱟᱨᱚᱱ ᱩᱱᱠᱤᱱᱟᱜ ᱪᱤᱱᱛᱟᱹ ᱵᱷᱟᱵᱽᱱᱟ, ᱟᱪᱟᱨ ᱵᱤᱪᱟᱹᱨ, ᱢᱤᱫ ᱠᱟᱛᱷᱟ ᱛᱮ ᱢᱮᱱ ᱜᱟᱱᱚᱜᱼᱟ, ᱡᱚᱠᱷᱚᱱ ᱜᱮ ᱢᱤᱫ ᱦᱚᱲ ᱪᱮᱛᱟᱱ ᱨᱮ ᱤᱱᱴᱟᱨᱮᱥᱴ ᱵᱟᱝ ᱛᱟᱦᱮᱱ ᱛᱟᱭᱟ ᱟᱨ ᱢᱤᱫ ᱦᱚᱲᱟᱜ, ᱩᱱᱫᱚ ᱚᱱᱟ ᱥᱟᱹᱜᱟᱹᱭ ᱫᱚ ᱥᱩᱥᱛᱷᱚ ᱥᱟᱹᱜᱟᱹᱭ ᱫᱚ ᱵᱟᱝ ᱛᱟᱦᱮᱸ ᱫᱟᱲᱮᱭᱟᱜᱼᱟ᱾ ᱟᱹᱞᱤᱧᱟᱜ ᱢᱮᱱ ᱫᱚ ᱱᱚᱣᱟ ᱠᱟᱱᱟ᱾ ᱨᱚᱵᱤᱱ ᱵᱟᱹᱵᱩ, ᱟᱵᱮᱱ ᱪᱮᱫ ᱵᱮᱱ ᱢᱮᱱᱟ? ᱫᱚᱥᱚᱱ ᱜᱚᱢᱠᱮ, ᱟᱵᱮᱱ᱾ ᱮᱱᱠᱷᱟᱱ ᱠᱩᱱᱩ ᱵᱟᱹᱵᱩ ᱡᱟᱦᱟᱸᱭ ᱞᱟᱹᱭ ᱦᱚᱪᱚ ᱠᱮᱜᱼᱟ ᱡᱮ ᱢᱤᱫ ᱦᱚᱲ ᱫᱚ ᱨᱮᱵᱮᱱ ᱢᱮᱱᱟᱭᱟ, ᱢᱤᱫ ᱦᱚᱲ ᱵᱟᱭ ᱨᱮᱵᱮᱱ ᱢᱮᱱᱟᱭᱟ᱾ ᱦᱮᱸ, ᱚᱢᱟᱱᱚᱢᱟᱞᱤᱱ ᱫᱚ ᱱᱚᱝᱠᱟ ᱜᱮ ᱛᱟᱦᱮᱱᱟ᱾ ᱟᱨ ᱦᱚᱭᱛᱚ ᱨᱮᱵᱮᱱ ᱢᱮᱱᱟᱭᱟ ᱟᱨ ᱢᱤᱫ ᱦᱚᱲ ᱦᱚᱭᱛᱚ ᱨᱮᱵᱮᱱ ᱵᱟᱹᱱᱩᱭᱟ᱾ ᱛᱚ ᱱᱚᱣᱟ ᱫᱚ ᱢᱤᱫ ᱠᱟᱛᱷᱟ ᱞᱟᱹᱭ ᱞᱮᱠᱷᱟᱱ, ᱢᱟᱱᱮ ᱮᱱᱠᱷᱟᱱ ᱮᱴᱠᱮᱴᱚᱬᱮ ᱚᱠᱟᱨᱮ ᱢᱮᱱᱟᱜᱼᱟ? ᱢᱤᱫ ᱦᱚᱲ ᱫᱚ ᱠᱷᱚᱡᱚᱜ ᱠᱟᱱᱟᱭ ᱟᱨ ᱢᱤᱫ ᱦᱚᱲ ᱵᱟᱭ ᱠᱷᱚᱡᱚᱜ ᱠᱟᱱᱟ᱾ ᱮᱱᱠᱷᱟᱱ ᱱᱚᱣᱟ ᱨᱮᱱᱟᱜ ᱥᱚᱞᱩᱥᱚᱱ ᱫᱚ ᱠᱟᱹᱴᱤᱡ ᱟᱥᱟᱱ ᱧᱚᱜ ᱤᱧ ᱵᱩᱡᱷᱟᱹᱣᱟ ᱤᱧ, ᱡᱮᱦᱮᱛᱩ ᱚᱱᱟ ᱯᱨᱚᱵᱞᱮᱢᱥ ᱠᱚ ᱛᱟᱦᱮᱱᱟ᱾ ᱵᱟᱠᱤ ᱛᱟᱞᱟᱨᱮ ᱡᱟᱦᱟᱸ, ᱦᱮᱸ, ᱢᱤᱫ ᱜᱷᱟᱹᱲᱤ ᱢᱟᱲᱟᱝ ᱨᱮ ᱡᱟᱦᱟᱸ ᱠᱚᱢᱮᱱᱴ ᱨᱮ ᱞᱟᱹᱭ ᱞᱮᱜᱼᱟ ᱜᱚᱢᱠᱮ, ᱥᱚᱢᱵᱷᱚᱵᱚᱛᱚ ᱦᱚᱭᱛᱳ ᱚᱴᱚ ᱢᱩᱨᱢᱩ ᱜᱚᱢᱠᱮ, ᱡᱮ ᱢᱤᱥᱟᱱᱰᱟᱨᱥᱴᱮᱱᱰᱤᱝ᱾ ᱦᱳᱭ, ᱱᱚᱣᱟ ᱢᱤᱥᱟᱱᱰᱟᱨᱥᱴᱮᱱᱰᱤᱝ ᱜᱮ ᱠᱟᱱᱟ᱾ ᱪᱮᱫᱟᱜ ᱥᱮ ᱟᱹᱠᱤᱱ ᱛᱟᱞᱟᱨᱮ ᱡᱟᱦᱟᱸ ᱢᱤᱫᱴᱮᱱ ᱢᱚᱱᱚ ᱚᱢᱟᱞᱚᱱᱭᱚ ᱡᱟᱦᱟᱸ ᱛᱮᱭᱟᱨ ᱟᱠᱟᱱᱟ, ᱢᱚᱱᱮ ᱢᱚᱱᱮ ᱢᱤᱞᱚᱱ ᱵᱟᱝ ᱦᱩᱭ ᱫᱟᱲᱮᱭᱟᱜ ᱠᱟᱱᱟ᱾ ᱟᱨ ᱱᱚᱣᱟ ᱨᱮᱱᱟᱜ ᱡᱟᱦᱟᱸ ᱠᱟᱨᱚᱱ ᱤᱧ ᱯᱟᱸᱡᱟ ᱧᱟᱢ ᱠᱟᱜ, ᱚᱱᱟ ᱫᱚ ᱦᱩᱭᱩᱜ ᱠᱟᱱᱟ ᱡᱮ ᱟᱹᱠᱤᱱ ᱛᱟᱞᱟᱨᱮ ᱮᱴᱠᱮᱴᱚᱬᱮ ᱪᱮᱫ ᱠᱟᱱᱟ, ᱚᱱᱟ ᱵᱟᱹᱠᱤᱱ ᱞᱟᱹᱯᱟᱹᱭ ᱠᱟᱱᱟ, ᱵᱟᱹᱠᱤᱱ ᱰᱤᱥᱠᱟᱥᱚᱱ ᱠᱟᱱᱟ᱾ ᱵᱟᱠᱷᱟᱱ ᱱᱚᱝᱠᱟᱱᱟᱜ ᱦᱩᱭᱩᱜ ᱠᱟᱛᱷᱟ ᱫᱚ ᱢᱟᱱᱮ ᱵᱟᱝ ᱞᱮᱠᱟ ᱜᱤᱧ ᱢᱚᱱᱮᱭᱟ᱾ ᱮᱴᱠᱮᱴᱚᱬᱮ ᱥᱚᱝᱥᱟᱨ ᱛᱟᱦᱮᱱᱟ, ᱮᱴᱠᱮᱴᱚᱬᱮ ᱦᱩᱭ ᱫᱟᱲᱮᱭᱟᱜᱼᱟ, ᱮᱴᱠᱮᱴᱚᱬᱮ ᱦᱩᱭᱩᱜᱼᱟ᱾ ᱢᱮᱱᱠᱷᱟᱱ ᱡᱟᱦᱟᱸ ᱢᱟᱨᱟᱝ ᱡᱩᱫᱤ ᱮᱴᱠᱮᱴᱚᱬᱮ ᱢᱮᱱᱟᱜᱼᱟ, ᱡᱟᱦᱟᱸ ᱞᱮᱠᱟ ᱢᱤᱥᱟᱱᱰᱟᱨᱥᱴᱮᱱᱰᱤᱝ ᱦᱩᱭᱩᱜ ᱠᱟᱱᱟ, ᱥᱮ ᱡᱟᱦᱟᱸᱭ ᱥᱟᱶᱛᱮ ᱫᱚᱥᱟᱨ ᱦᱚᱲ ᱥᱟᱶᱛᱮ ᱥᱟᱹᱜᱟᱹᱭ, ᱱᱚᱣᱟ ᱪᱮᱫᱟᱜ ᱦᱩᱭᱩᱜ ᱠᱟᱱᱟ? ᱫᱚᱥᱟᱨ ᱦᱚᱲ ᱥᱟᱶᱛᱮ ᱥᱟᱹᱜᱟᱹᱭ ᱛᱚᱞ ᱢᱟᱱᱮ ᱫᱚ ᱱᱚᱣᱟ ᱠᱟᱱᱟ ᱡᱮ ᱥᱟᱹᱜᱟᱹᱭ ᱛᱚ ᱛᱚᱞᱮ, ᱮᱠᱟᱞ ᱵᱟᱭ ᱛᱚᱞᱟ ᱚᱱᱟ ᱟᱞᱟᱜᱽ ᱠᱟᱛᱷᱟ ᱠᱟᱱᱟ, ᱢᱮᱱᱠᱷᱟᱱ ᱛᱚᱞᱮ᱾ ᱩᱱᱤ ᱦᱚᱲ ᱥᱟᱶᱛᱮ ᱮᱴᱟᱜ ᱦᱚᱲ ᱥᱟᱶᱛᱮ ᱥᱟᱹᱜᱟᱹᱭ ᱫᱚᱦᱚᱭ ᱠᱟᱱᱟ, ᱢᱮᱱᱠᱷᱟᱱ ᱡᱟᱦᱟᱸᱭ ᱥᱟᱶᱛᱮ ᱥᱟᱹᱜᱟᱹᱭ ᱛᱚᱞ ᱟᱠᱟᱱᱟ, ᱚᱱᱟ ᱛᱚᱞ ᱢᱟᱲᱟᱝ ᱨᱮ ᱟᱹᱠᱤᱱ ᱛᱟᱞᱟᱨᱮ ᱠᱤ ᱚᱱᱟ ᱵᱟᱯᱟᱭ ᱵᱟᱭ ᱦᱩᱭ ᱠᱟᱱᱟ? ᱥᱮ ᱟᱹᱠᱤᱱ ᱛᱟᱞᱟᱨᱮ ᱠᱤ ᱚᱱᱟ ᱠᱩᱥᱤ ᱨᱮᱵᱮᱱ ᱵᱟᱝ ᱛᱟᱦᱮᱸ ᱠᱟᱱᱟ? ᱡᱳᱨ ᱡᱚᱵᱚᱨ ᱦᱩᱭ ᱠᱟᱱᱟ? ᱱᱚᱝᱠᱟᱱᱟᱜ ᱟᱹᱰᱤ ᱜᱟᱱ ᱠᱩᱠᱞᱤ ᱟᱨᱦᱚᱸ ᱥᱤᱨᱡᱟᱹᱜᱼᱟ᱾ ᱢᱮᱱᱠᱷᱟᱱ ᱠᱟᱛᱷᱟ ᱫᱚ ᱱᱚᱰᱮ ᱠᱟᱱᱟ ᱡᱮ ᱢᱤᱫ ᱦᱚᱲᱮ ᱠᱩᱥᱤᱭᱮᱱᱟ, ᱢᱤᱫ ᱦᱚᱲ ᱫᱚ ᱵᱟᱭ ᱠᱩᱥᱤᱜ ᱠᱟᱱᱟ᱾ ᱛᱟᱦᱚᱞᱮ ᱵᱩᱡᱷᱟᱹᱣ ᱦᱩᱭᱩᱜᱼᱟ, ᱡᱟᱦᱟᱸᱭ ᱦᱚᱲ ᱠᱩᱥᱤ ᱢᱮᱱᱟᱭᱟ ᱟᱨ ᱡᱟᱦᱟᱸᱭ ᱦᱚᱲ ᱠᱩᱥᱤ ᱵᱟᱹᱱᱩᱭ, ᱛᱚ ᱠᱩᱥᱤ ᱵᱟᱹᱱᱩᱭ ᱦᱚᱲ ᱠᱩᱞᱤᱭᱮ ᱦᱩᱭᱩᱜᱼᱟ ᱡᱮ ᱟᱢ ᱫᱚ ᱪᱮᱫ ᱠᱷᱟᱹᱛᱤᱨ ᱠᱩᱥᱤ ᱵᱟᱹᱱᱩᱜ? ᱟᱫᱚ ᱚᱱᱟ ᱨᱮᱱᱟᱜ ᱟᱹᱰᱤ ᱜᱟᱱ ᱨᱤᱡᱮᱱ ᱛᱟᱦᱮᱸ ᱫᱟᱲᱮᱭᱟᱜᱼᱟ, ᱵᱟᱨᱭᱟ ᱯᱮᱭᱟ ᱢᱚᱬᱮ ᱜᱚᱴᱮᱡ ᱯᱚᱭᱮᱱᱴ ᱛᱟᱦᱮᱸ ᱫᱟᱲᱮᱭᱟᱜᱼᱟ᱾ ᱛᱚ ᱟᱹᱠᱤᱱ ᱛᱟᱞᱟᱨᱮ ᱦᱩᱭ ᱫᱟᱲᱮᱭᱟᱜ ᱢᱟ, ᱟᱹᱠᱤᱱ ᱛᱟᱞᱟᱨᱮ ᱢᱤᱫᱴᱮᱱ ᱰᱤᱥᱠᱟᱥᱚᱱ ᱦᱩᱭ ᱫᱟᱲᱮᱭᱟᱜ ᱢᱟ, ᱦᱮᱞᱫᱤ ᱰᱤᱥᱠᱟᱥᱚᱱ ᱦᱩᱭ ᱫᱟᱲᱮᱭᱟᱜ ᱢᱟ᱾ ᱟᱹᱰᱤ ᱥᱚᱢᱚᱭ ᱪᱮᱫ ᱵᱚ ᱪᱤᱠᱟᱹᱭᱟ, ᱟᱵᱚ ᱛᱟᱞᱟᱨᱮ ᱢᱤᱫᱴᱮᱱ ᱡᱩᱨᱤᱯᱟᱹᱨᱤ ᱥᱟᱹᱜᱟᱹᱭ ᱛᱟᱞᱟᱨᱮ ᱢᱤᱥᱟᱱᱰᱟᱨᱥᱴᱮᱱᱰᱤᱝ ᱱᱚᱝᱠᱟᱱ ᱡᱟᱭᱜᱟ ᱨᱮ ᱥᱮᱴᱮᱨ ᱜᱚᱫᱚᱜᱼᱟ ᱡᱮ ᱟᱹᱠᱤᱱ ᱛᱟᱞᱟᱨᱮ ᱟᱨ ᱵᱟᱝ ᱛᱟᱦᱮᱸ ᱞᱮᱠᱟᱱᱟᱜ ᱢᱤᱫᱴᱮᱱ ᱮᱴᱠᱮᱴᱚᱬᱮ ᱨᱮᱠᱤᱱ ᱥᱮᱴᱮᱨᱚᱜᱼᱟ᱾ ᱢᱟᱱᱮ ᱟᱨ ᱥᱟᱹᱜᱟᱹᱭ ᱫᱚᱦᱚ ᱵᱟᱝ ᱜᱟᱱᱚᱜᱼᱟ᱾ ᱛᱤᱥ ᱦᱚᱸ ᱵᱟᱝ ᱪᱮᱫ ᱠᱚ ᱞᱟᱹᱭᱟ, ᱮᱴᱠᱮᱴᱚᱬᱮ ᱫᱚ ᱪᱮᱫ ᱠᱟᱱᱟ? ᱛᱤᱱ ᱢᱟᱨᱟᱝ ᱮᱴᱠᱮᱴᱚᱬᱮ? ᱛᱮᱦᱮᱧ ᱟᱵᱚ ᱢᱟᱱᱣᱟ ᱠᱚ ᱛᱟᱞᱟᱨᱮ ᱡᱟᱦᱟᱸ ᱞᱮᱠᱟ ᱨᱟᱡᱽᱱᱳᱭᱛᱤᱠ ᱞᱮᱠᱟᱛᱮ ᱡᱟᱦᱟᱸ ᱞᱮᱠᱟ ᱮᱴᱠᱮᱴᱚᱬᱮ ᱢᱮᱱᱟᱜᱼᱟ, ᱚᱨᱛᱷᱚᱱᱳᱭᱛᱤᱠ ᱞᱮᱠᱟᱛᱮ ᱡᱟᱦᱟᱸ ᱞᱮᱠᱟ ᱮᱴᱠᱮᱴᱚᱬᱮ ᱢᱮᱱᱟᱜᱼᱟ, ᱱᱚᱣᱟ ᱠᱚᱦᱚᱸ ᱟᱹᱰᱤ ᱢᱟᱨᱟᱝ ᱮᱴᱠᱮᱴᱚᱬᱮ ᱠᱟᱱᱟ᱾ ᱛᱮᱦᱮᱧ ᱨᱮᱸᱜᱮᱡ ᱱᱟᱪᱟᱨ, ᱛᱮᱦᱮᱧ ᱥᱳᱥᱚᱱ ᱡᱩᱞᱩᱢ ᱚᱛᱛᱟᱪᱟᱨ ᱡᱟᱦᱟᱸ ᱞᱮᱠᱟ ᱮᱴᱠᱮᱴᱚᱬᱮ ᱢᱮᱱᱟᱜ ᱠᱚᱣᱟ ᱢᱟᱱᱣᱟ ᱠᱚ ᱞᱟᱹᱜᱤᱫ, ᱚᱱᱟ ᱠᱚᱦᱚᱸ ᱟᱹᱰᱤ ᱢᱟᱨᱟᱝ ᱮᱴᱠᱮᱴᱚᱬᱮ ᱠᱟᱱᱟ, ᱵᱟᱝ ᱦᱩᱭ ᱫᱟᱲᱮᱭᱟᱜᱼᱟ᱾ ᱚᱱᱠᱟᱱ ᱪᱮᱫ ᱢᱟᱨᱟᱝ ᱮᱴᱠᱮᱴᱚᱬᱮ ᱠᱟᱱᱟ ᱡᱮ ᱥᱟᱠᱟᱢ ᱚᱲᱮᱡ ᱫᱷᱟᱹᱨᱤᱡ ᱠᱚ ᱥᱮᱴᱮᱨᱚᱜᱼᱟ? ᱥᱟᱹᱜᱟᱹᱭ, ᱩᱱᱟᱹᱜ ᱫᱤᱱ ᱨᱮᱱᱟᱜ ᱡᱚᱲᱟᱣ ᱡᱚᱯᱚᱲ ᱥᱟᱹᱜᱟᱹᱭ, ᱟᱹᱰᱤ ᱜᱟᱱ ᱥᱟᱹᱜᱟᱹᱭ ᱱᱚᱝᱠᱟᱱᱟᱜ ᱧᱮᱞ ᱟᱠᱟᱱᱟ, ᱫᱩᱞᱟᱹᱲ ᱫᱩᱯᱩᱞᱟᱹᱲ ᱠᱟᱛᱮ ᱵᱟᱱᱟ ᱦᱚᱲ ᱵᱩᱡᱷᱟᱹᱣ ᱥᱩᱡᱷᱟᱹᱣ ᱠᱟᱛᱮ ᱡᱟᱦᱟᱸ ᱞᱮᱠᱟ ᱟᱵᱚ ᱤᱱᱰᱟᱥᱴᱨᱤ ᱨᱮᱱᱟᱜ ᱢᱤᱫ ᱵᱟᱨ ᱪᱤᱛᱟᱹᱨ ᱵᱚᱱ ᱧᱮᱞ ᱟᱠᱟᱫ ᱥᱩᱨ ᱠᱚ, ᱦᱮᱸ ᱥᱮ? ᱛᱚ ᱱᱚᱣᱟ ᱪᱮᱫ ᱚᱱᱠᱟᱱᱟᱜ ᱦᱩᱭ ᱜᱚᱫ ᱮᱱᱟ ᱡᱮ ᱚᱸᱰᱮ ᱥᱟᱹᱜᱟᱹᱭ ᱜᱮ ᱫᱚᱦᱚ ᱵᱟᱭ ᱜᱟᱱᱚᱜᱼᱟ? ᱪᱮᱫ ᱟᱨᱦᱚᱸ ᱚᱱᱠᱟ ᱦᱩᱭ ᱜᱚᱫ ᱮᱱᱟ ᱡᱮ ᱩᱱᱤ ᱴᱷᱮᱡ ᱠᱷᱚᱱ ᱪᱷᱟᱰᱟ ᱠᱟᱛᱮ ᱟᱨᱦᱚᱸ ᱢᱤᱫ ᱦᱚᱲ ᱴᱷᱮᱡ ᱥᱟᱹᱜᱟᱹᱭ ᱡᱚᱲᱟᱣ? ᱟᱨ ᱢᱤᱫᱴᱮᱱ ᱡᱟᱦᱟᱸ ᱵᱷᱟᱭᱨᱟᱞᱚᱜ ᱠᱟᱱ ᱛᱟᱦᱮᱸᱫ, ᱱᱚᱣᱟ ᱥᱟᱱᱛᱟᱲ ᱥᱟᱶᱛᱟ ᱨᱮᱜᱮ ᱧᱮᱞᱮᱫ ᱛᱟᱦᱮᱸᱫ, ᱠᱳᱞᱠᱟᱛᱟ᱾ ᱧᱩᱛᱩᱢ ᱵᱟᱹᱧ ᱫᱤᱥᱟᱹᱭᱮᱫᱟ᱾ ᱵᱟᱹᱧ ᱫᱤᱥᱟᱹᱭᱮᱫᱟ, ᱧᱩᱛᱩᱢ ᱜᱮ ᱵᱟᱹᱧ ᱫᱤᱥᱟᱹᱭᱮᱫᱟ᱾ ᱢᱤᱫ ᱜᱷᱟᱹᱲᱤ ᱢᱟᱲᱟᱝ ᱨᱮᱜᱮᱧ ᱧᱮᱞᱮ, ᱟᱹᱭᱩᱵ ᱵᱮᱲᱟ᱾ ᱩᱱᱤ ᱦᱟᱢᱟᱞ ᱦᱚᱲ ᱠᱚ ᱢᱮᱱᱟᱭᱟ, ᱡᱟᱦᱟᱸᱭ ᱥᱤᱝᱜᱟᱨ, ᱥᱚᱢᱵᱷᱚᱵᱚᱛᱚ ᱥᱤᱝᱜᱟᱨ ᱠᱟᱱᱟᱭ, ᱵᱟᱹᱧ ᱩᱨᱩᱢᱮᱭᱟ᱾ ᱛᱚ ᱱᱩᱠᱤᱱᱟᱜ ᱜᱟᱞᱢᱟᱨᱟᱣ ᱧᱮᱞ ᱞᱮᱠᱷᱟᱱ ᱵᱩᱡᱷᱟᱹᱜᱚᱜᱼᱟ ᱡᱮ ᱟᱹᱠᱤᱱ ᱱᱤᱛ ᱫᱷᱟᱹᱨᱤᱡ ᱛᱮ ᱵᱟᱹᱠᱤᱱ ᱜᱚᱴᱟ ᱫᱟᱲᱮᱭᱟᱜᱼᱟ, ᱱᱤᱛ ᱫᱷᱟᱹᱨᱤᱡ ᱛᱮ ᱟᱹᱠᱤᱱ ᱢᱤᱫᱴᱮᱱ ᱡᱟᱭᱜᱟ ᱨᱮ ᱵᱟᱹᱠᱤᱱ ᱛᱤᱸᱜᱩ ᱠᱮᱴᱮᱡ ᱫᱟᱲᱮᱭᱟᱜᱼᱟ᱾ ᱩᱱᱤ ᱞᱟᱹᱭᱫᱟ ᱟᱢ ᱮᱴᱟᱜ ᱦᱚᱲ ᱥᱟᱶᱛᱮ ᱥᱟᱹᱜᱟᱹᱭ ᱢᱮᱱᱟᱜ ᱛᱟᱢᱟ, ᱟᱨ ᱩᱱᱤ ᱢᱮᱱᱫᱟ ᱤᱧ ᱚᱠᱚᱭ ᱥᱟᱶᱛᱮ ᱥᱟᱹᱜᱟᱹᱭ ᱢᱮᱱᱟᱜ ᱛᱤᱧᱟ᱾ ᱜᱚᱝᱠᱮ, ᱦᱮᱞᱳ, ᱦᱮᱞᱳ, ᱦᱮᱞᱳ᱾ ᱡᱟᱭᱜᱟ ᱨᱮ, ᱱᱚᱝᱠᱟᱱᱟᱜ ᱚᱠᱛᱚ ᱨᱮ, ᱱᱚᱝᱠᱟᱱᱟᱜ ᱴᱷᱟᱶ ᱠᱤᱱ ᱥᱮᱴᱮᱨᱮᱱᱟ ᱚᱠᱟ ᱞᱮᱠᱟ? ᱜᱚᱝᱠᱮ, ᱦᱮᱞᱳ, ᱦᱮᱞᱳ᱾ ᱱᱚᱣᱟ ᱜᱷᱚᱴᱚᱱᱟ ᱦᱩᱭᱩᱜ ᱠᱟᱱᱟ, ᱱᱚᱝᱠᱟᱱᱟᱜ ᱮᱴᱠᱮᱴᱚᱬᱮ ᱥᱤᱨᱡᱟᱹᱜ ᱠᱟᱱᱟ᱾ ᱦᱮᱞᱳ, ᱦᱮᱞᱳ᱾ ᱫᱚ ᱪᱮᱫ ᱠᱮᱭᱟᱨᱞᱮᱥ ᱜᱮᱭᱟ ᱠᱚ? ᱩᱱᱠᱩ ᱫᱚ ᱪᱮᱫ ᱦᱮᱞᱳ᱾ ᱠᱷᱮᱞᱳᱰ ᱠᱚ ᱢᱚᱱᱮᱭᱟ ᱥᱮ? ᱱᱚᱝᱠᱟᱱᱟᱜ ᱟᱹᱰᱤ ᱜᱟᱱ ᱠᱩᱠᱞᱤ᱾ ᱨᱚᱵᱤᱱ ᱵᱟᱹᱵᱩᱣᱟᱜ ᱚᱰᱤᱭᱳ ᱵᱷᱟᱜᱮ ᱵᱟᱝ ᱟᱸᱡᱚᱢᱚᱜ ᱠᱟᱱᱟ᱾ ᱦᱮᱞᱳ, ᱦᱮᱞᱳ᱾ ᱚᱱᱟ ᱫᱚ ᱤᱧ ᱱᱚᱣᱟᱧ ᱢᱚᱱᱮᱭᱟ᱾ Hello, hello. ᱥᱟᱹᱜᱟᱹᱭ ᱛᱚᱞ ᱢᱟᱲᱟᱝ ᱨᱮ ᱵᱮᱥ ᱴᱷᱤᱠ ᱩᱭᱦᱟᱹᱨ ᱦᱩᱫᱤᱥ ᱠᱟᱛᱮ ᱥᱟᱹᱜᱟᱹᱭ ᱵᱚ ᱡᱚᱲᱟᱣᱟ᱾ ᱠᱷᱮᱞᱳᱰ ᱵᱟᱝ ᱟᱸᱡᱚᱢᱚᱜ᱾ ᱚᱱᱟ ᱨᱮ ᱟᱹᱰᱤ ᱢᱟᱨᱟᱝ ᱤᱯᱷᱮᱠᱴ ᱦᱤᱡᱩᱜ ᱠᱟᱱᱟ᱾ ᱵᱟᱱᱟ ᱦᱚᱲ ᱯᱟᱦᱴᱟ ᱨᱮ ᱦᱤᱡᱩᱜ ᱠᱟᱱᱟ, ᱚᱠᱚᱭ ᱦᱚᱸ ᱵᱮᱥ ᱫᱚ ᱵᱟᱠᱚ ᱢᱮᱛᱟ ᱠᱚᱣᱟ᱾ ᱴᱷᱤᱠ ᱟᱪᱷᱮ? ᱟᱨ ᱱᱚᱣᱟ ᱦᱮᱞᱳ, ᱦᱮᱞᱳ᱾ ᱱᱚᱣᱟ ᱠᱷᱟᱸᱰᱟᱣ ᱨᱮ ᱟᱨᱦᱚᱸ ᱮᱴᱠᱮᱴᱚᱬᱮ ᱥᱤᱨᱡᱟᱹᱜᱼᱟ᱾ ᱩᱱᱤ ᱦᱚᱸ ᱪᱷᱟᱰᱟ ᱠᱟᱛᱮ ᱮᱴᱟᱜ ᱨᱮ ᱵᱮᱥ ᱴᱷᱤᱠ ᱵᱟᱭ ᱛᱟᱦᱮᱸ ᱫᱟᱲᱮᱭᱟᱜᱼᱟ, ᱪᱮᱫᱟᱜ ᱥᱮ ᱮᱴᱟᱜ ᱨᱮᱦᱚᱸ ᱦᱚᱲ ᱨᱚᱲᱮ ᱟᱸᱡᱚᱢᱟ᱾ ᱦᱮᱸ ᱥᱮ? ᱡᱮ ᱟᱢᱟᱜ ᱢᱤᱫᱴᱮᱱ ᱥᱟᱹᱜᱟᱹᱭ ᱛᱟᱦᱮᱸ ᱞᱮᱱᱟ, ᱩᱱᱤ ᱦᱚᱸᱠᱚ ᱢᱮᱛᱟᱭᱟ ᱟᱢ ᱦᱚᱲ ᱥᱟᱶᱛᱮ ᱥᱟᱹᱜᱟᱹᱭ ᱛᱟᱦᱮᱸ ᱞᱮᱱ ᱛᱟᱢᱟ᱾ ᱛᱚ ᱮᱱᱠᱷᱟᱱ ᱚᱱᱟᱛᱮ ᱱᱚᱣᱟ ᱜᱚᱝᱠᱮ, ᱵᱟᱭ ᱟᱸᱡᱚᱢ ᱛᱤᱭᱳᱜ ᱮᱫᱟ, ᱵᱟᱭ ᱟᱸᱡᱚᱢ ᱧᱟᱢ ᱮᱫᱟ᱾ ᱦᱮᱞᱳ᱾ ᱥᱟᱹᱜᱟᱹᱭ ᱡᱚᱲᱟᱣ ᱜᱮ ᱟᱞᱚ ᱠᱚ ᱡᱚᱲᱟᱣ ᱢᱟ᱾ ᱟᱨ ᱡᱩᱫᱤ ᱱᱚᱝᱠᱟ ᱦᱮᱞᱳ, ᱦᱮᱞᱳ, ᱦᱮᱞᱳ᱾ ᱥᱟᱹᱜᱟᱹᱭ ᱫᱚᱦᱚ ᱠᱟᱛᱮ ᱡᱩᱫᱤ ᱱᱚᱝᱠᱟᱱᱟᱜ ᱢᱤᱥᱟᱱᱰᱟᱨᱥᱴᱮᱱᱰᱤᱝ ᱛᱮᱭᱟᱨᱚᱜ ᱠᱟᱱᱟ, ᱛᱚ ᱟᱯᱟᱱ ᱟᱹᱯᱤᱱ ᱡᱟᱭᱜᱟ ᱨᱮ ᱴᱷᱟᱶ ᱨᱮ ᱫᱩᱲᱩᱵ ᱠᱟᱛᱮ ᱚᱱᱟ ᱪᱮᱫ ᱪᱮᱫ ᱮᱴᱠᱮᱴᱚᱬᱮ ᱠᱚ ᱢᱮᱱᱟᱜ ᱟᱠᱟᱫ, ᱱᱚᱣᱟ ᱠᱚ ᱯᱟᱸᱡᱟ ᱩᱰᱩᱠ ᱢᱟᱵᱚᱱ ᱟᱨ ᱱᱚᱣᱟ ᱨᱮᱱᱟᱜ ᱥᱚᱞᱦᱮ ᱨᱮᱱᱟᱜ ᱨᱤᱠᱟᱹᱭ ᱢᱟᱵᱚᱱ᱾ ᱥᱟᱹᱨᱤ ᱠᱟᱛᱷᱟᱧ ᱞᱟᱹᱭᱟ, 90% ᱠᱷᱚᱱᱟᱜ 99% ᱱᱚᱝᱠᱟ ᱥᱟᱠᱟᱢ ᱚᱲᱮᱡ ᱨᱮᱱᱟᱜ ᱚᱠᱛᱚ ᱵᱟᱝ ᱥᱮᱴᱮᱨᱚᱜᱼᱟ᱾ ᱦᱮᱸ, ᱠᱩᱱᱩᱨᱟᱢ᱾ ᱦᱮᱞᱳ, ᱟᱸᱡᱚᱢᱚᱜ ᱠᱟᱱᱟ ᱥᱮ ᱵᱟᱝ ᱜᱚᱝᱠᱮ? ᱦᱮᱞᱳ᱾ ᱦᱮᱞᱳ᱾ ᱠᱟᱹᱴᱤᱡ ᱟᱵᱚ ᱠᱩᱱᱩ ᱵᱟᱹᱵᱩ, ᱚᱱᱟ ᱠᱟᱹᱴᱤᱡ ᱠᱚᱞ ᱨᱮᱠᱚᱨᱰ ᱡᱟᱦᱟᱸᱢ ᱟᱲᱟᱜ ᱟᱠᱟᱫ ᱛᱟᱵᱚᱱᱟ, ᱚᱱᱟ ᱠᱟᱹᱴᱤᱡ ᱞᱟᱹᱭ ᱛᱟᱵᱚᱱ ᱢᱮᱥᱮ ᱡᱮ ᱪᱮᱫ ᱮᱴᱠᱮᱴᱚᱬᱮ ᱦᱩᱭ ᱟᱠᱟᱱᱟ᱾ ᱟᱸᱡᱚᱢᱚᱜ ᱠᱟᱱᱟ ᱥᱮ ᱵᱟᱝ ᱜᱚᱝᱠᱮ? ᱦᱮᱞᱳ᱾ ᱟᱸᱡᱚᱢᱚᱜ ᱠᱟᱱᱟ ᱥᱮ ᱵᱟᱝ? ᱟᱸᱡᱚᱢᱚᱜ ᱠᱟᱱᱟ ᱥᱮ ᱵᱟᱝ? ᱦᱮᱞᱳ᱾ ᱟᱸᱡᱚᱢᱚᱜ ᱠᱟᱱᱟ ᱥᱮ ᱵᱟᱝ ᱜᱚᱝᱠᱮ? Headphone, headphone, headphone. ᱨᱚᱵᱤᱱ ᱵᱟᱹᱵᱩ ᱢᱚᱱᱮ ᱦᱚᱭ ᱵᱟᱭ ᱟᱸᱡᱚᱢ ᱛᱤᱭᱳᱜ᱾ ᱦᱮᱞᱳ᱾ ᱨᱚᱵᱤᱱ ᱵᱟᱹᱵᱩ ᱛᱚ ᱤᱭᱟᱹᱭᱮᱱᱟ, ᱢᱚᱱᱮ ᱦᱚᱭ ᱩᱱᱤᱭᱟᱜ ᱰᱤᱥᱴᱟᱵ ᱮᱫ ᱛᱟᱭᱟᱭ᱾ ᱰᱤᱥᱴᱟᱵ ᱮᱫ ᱛᱟᱭᱟᱭ ᱪᱚ᱾ ᱚᱱᱟᱛᱮ ᱚᱰᱤᱭᱳ ᱵᱷᱟᱜᱮ ᱥᱟᱺᱦᱤᱡ ᱵᱟᱝ ᱟᱸᱡᱚᱢ ᱞᱮᱱᱟ᱾ ᱚᱰᱤᱭᱳ ᱚᱱᱟ ᱠᱷᱟᱹᱛᱤᱨ ᱵᱟᱝ ᱟᱸᱡᱚᱢᱚᱜ ᱠᱟᱱᱟ, ᱚᱱᱟ ᱜᱮᱞᱤᱧ ᱟᱣᱟᱡᱟᱭ ᱠᱟᱱᱟ, ᱵᱟᱝ ᱟᱸᱡᱚᱢᱚᱜ ᱠᱟᱱ ᱟᱫᱚ ᱟᱵᱮᱱᱟᱜ ᱦᱚᱸᱛᱚ, ᱟᱵᱮᱱᱟᱜ ᱟᱣᱟᱡᱽ ᱦᱚᱸᱛᱚ ᱵᱟᱭ ᱟᱸᱡᱚᱢ ᱧᱟᱢ ᱮᱫᱟ, ᱢᱩᱥᱠᱤᱞ ᱛᱚ ᱚᱸᱰᱮ᱾ ᱵᱟᱭ, ᱦᱮᱸ, ᱴᱟᱣᱟᱨ ᱨᱮᱞᱤᱧ ᱛᱟᱦᱮᱸ ᱠᱟᱱᱟ᱾ ᱵᱟᱝ ᱮ ᱟᱸᱡᱚᱢ᱾ ᱟᱹᱰᱤ ᱫᱟᱢᱟᱱ ᱠᱟᱛᱷᱟ ᱜᱮ ᱞᱟᱹᱭ, ᱢᱮᱱᱠᱷᱟᱱ ᱢᱤᱥ ᱠᱮᱫᱟ᱾ ᱫᱟᱢᱟᱱ ᱫᱟᱢᱟᱱ ᱠᱟᱛᱷᱟ ᱜᱮ ᱢᱮᱱ ᱠᱟᱫᱟᱭ᱾ ᱦᱮᱸ, ᱵᱷᱟᱞᱮ ᱵᱷᱟᱞᱮ ᱠᱟᱛᱷᱟ ᱜᱮ ᱢᱮᱱᱮᱫ ᱛᱟᱦᱮᱸᱫ, ᱠᱤᱱᱛᱩ ᱵᱟᱝ ᱟᱸᱡᱚᱢᱚᱜ ᱠᱟᱱ ᱛᱟᱭ ᱛᱟᱦᱮᱸᱫ᱾ ᱡᱚᱯᱲᱟᱜ ᱠᱟᱱᱟ ᱠᱤᱱ ᱥᱮ ᱪᱤᱠᱟᱹᱜ ᱠᱟᱱᱟ ᱠᱤᱱ? ᱱᱮᱴᱣᱟᱨᱠ ᱫᱮᱠᱷᱟ ᱡᱟᱠ᱾ ᱱᱮᱴᱣᱟᱨᱠ ᱨᱮᱱᱟᱜ ᱤᱥᱩ ᱠᱟᱱ ᱜᱮᱭᱟ᱾ ᱯᱨᱚᱪᱚᱱᱰᱚ ᱱᱮᱴᱣᱟᱨᱠ ᱨᱮᱱᱟᱜ ᱤᱥᱩ ᱦᱩᱭᱩᱜ ᱠᱟᱱᱟ᱾ ᱡᱟᱦᱟᱸ ᱠᱚ ᱡᱩᱫᱤ ᱡᱚᱯᱲᱟᱜ ᱥᱟᱱᱟ ᱯᱮ ᱛᱟᱵᱚᱱᱟ, ᱠᱚᱢᱮᱱᱴ ᱨᱮ ᱞᱤᱝᱠ ᱠᱩᱞ ᱢᱮᱱᱟᱜᱼᱟ, ᱛᱚ ᱚᱱᱟᱨᱮ ᱠᱞᱤᱠ ᱠᱟᱛᱮ ᱡᱚᱯᱲᱟᱜ ᱛᱟᱵᱚᱱ ᱯᱮ᱾ ᱨᱮᱥᱱᱟᱞ ᱜᱚᱢᱠᱮ, ᱨᱚᱲ ᱠᱚ ᱵᱟᱝ ᱟᱸᱡᱚᱢ ᱞᱮᱱ ᱛᱟᱵᱮᱱᱟ ᱮᱱᱟᱱ᱾ ᱟᱪᱪᱷᱟ, ᱟᱪᱪᱷᱟ᱾ ᱯᱚᱨᱤᱥᱠᱟᱨ ᱧᱚᱜ ᱨᱚᱲ ᱵᱟᱝ ᱟᱸᱡᱚᱢ ᱞᱮᱱ ᱛᱟᱵᱮᱱᱟ᱾ ᱟᱸᱡᱚᱢ ᱫᱚ ᱟᱸᱡᱚᱢᱚᱜ ᱠᱟᱱᱟ, ᱵᱷᱤᱛᱨᱤ ᱵᱷᱤᱛᱨᱤ ᱟᱸᱡᱚᱢᱚᱜ ᱠᱟᱱᱟ, ᱠᱞᱤᱭᱟᱨ ᱵᱷᱟᱵ ᱛᱮᱫᱚ ᱵᱟᱝ ᱟᱸᱡᱚᱢᱚᱜ ᱠᱟᱱᱟ᱾ ᱢᱤᱫ ᱫᱷᱟᱣ ᱠᱟᱛᱮ ᱱᱮᱴᱣᱟᱨᱠ ᱦᱚᱸ ᱚᱱᱠᱟ ᱞᱮᱠᱟ ᱵᱟᱭ ᱧᱟᱢᱮᱫ ᱛᱟᱵᱮᱱᱟ ᱡᱟᱹᱱᱤᱡ ᱪᱚ᱾ ᱦᱮᱞᱳ᱾ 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 ᱩᱱᱠᱤᱱᱟᱜ ᱱᱮᱴᱣᱟᱨᱠ ᱢᱚᱱᱮ ᱦᱚᱭ ᱰᱤᱥᱴᱟᱨᱵ ᱮᱫᱟᱭ᱾ ᱦᱮᱞᱳ᱾ ᱦᱮᱞᱳ᱾ ᱵᱟᱝ ᱟᱸᱡᱚᱢᱚᱜ ᱠᱟᱱᱟ᱾ ᱦᱮᱰᱯᱷᱳᱱ, ᱦᱮᱰᱯᱷᱳᱱ ᱟᱵᱮᱱ᱾ ᱦᱮᱞᱳ᱾ ᱦᱮᱰᱯᱷᱳᱱ ᱢᱚᱱᱮ ᱦᱚᱭ ᱰᱤᱥᱴᱟᱨᱵ ᱛᱟᱵᱮᱱᱟ᱾ ᱟᱸᱡᱚᱢᱚᱜ ᱠᱟᱱ ᱛᱟᱵᱮᱱᱟ ᱥᱮ ᱵᱟᱝ ᱜᱚᱝᱠᱮ? ᱤᱠᱳᱜ ᱠᱟᱱᱟ᱾ ᱦᱮᱞᱳ᱾ ᱠᱳᱱᱳ ᱵᱟᱹᱵᱩ, ᱤᱠᱳᱜ ᱠᱟᱱᱟ᱾ ᱵᱟᱝ ᱟᱸᱡᱚᱢᱚᱜ ᱠᱟᱱ ᱛᱟᱹᱠᱤᱱᱟ ᱪᱤᱠᱟᱹᱛᱮ? ᱵᱟᱝᱟ, ᱵᱟᱝᱠᱤᱱ ᱟᱸᱡᱚᱢ ᱧᱟᱢᱮᱜᱼᱟ᱾ ᱦᱮᱞᱳ᱾ ᱵᱟᱝᱠᱤᱱ ᱟᱸᱡᱚᱢ ᱧᱟᱢᱮᱜᱼᱟ᱾ ᱦᱮᱞᱳ᱾ ᱨᱚᱵᱤᱱ ᱵᱟᱹᱵᱩ ᱛᱟᱹᱠᱤᱱ ᱵᱟᱝᱠᱤᱱ ᱵᱩᱡᱽ ᱫᱟᱲᱮᱭᱟᱜ ᱠᱟᱱᱟ᱾ ᱚᱰᱤᱭᱳ ᱩᱱᱠᱤᱱ ᱴᱷᱮᱱ ᱵᱟᱝ ᱯᱳᱸᱪ, ᱢᱟᱱᱮ ᱚᱰᱤᱭᱳ ᱩᱱᱠᱤᱱ ᱴᱷᱮᱱ ᱵᱟᱝ ᱟᱸᱡᱚᱢᱚᱜ ᱠᱟᱱᱟ᱾ ᱵᱟᱝ᱾ ᱦᱮᱞᱳ, ᱵᱟᱝᱠᱤᱱ ᱟᱸᱡᱚᱢ ᱧᱟᱢ ᱮᱫᱟ, ᱟᱵᱮᱱ ᱵᱮᱱ ᱦᱮᱞᱳᱭᱮᱫᱟ᱾ ᱪᱮᱫ ᱡᱮ ᱦᱩᱭᱩᱜᱼᱟ? ᱚᱰᱤᱭᱳ, ᱢᱟᱱᱮ ᱤᱭᱟᱹ, ᱥᱤᱜᱽᱱᱮᱞ ᱨᱮᱱᱟᱜ ᱯᱨᱚᱵᱞᱮᱢ ᱦᱩᱭᱩᱜ ᱠᱟᱱᱟ᱾ ᱵᱟᱠᱷᱟᱱ ᱩᱱᱠᱤᱱᱟᱜ ᱦᱮᱰᱯᱷᱳᱱ ᱤᱭᱟᱹᱜ ᱠᱟᱱ ᱪᱚᱝ᱾ ᱦᱮᱰᱯᱷᱳᱱ ᱛᱮᱠᱤᱱ ᱨᱚᱲᱮᱫᱼᱟ ᱛᱚ᱾ ᱦᱮᱸ᱾ ᱦᱮᱰᱯᱷᱳᱱ ᱮ ᱰᱤᱥᱴᱟᱵ ᱮᱫ ᱛᱟᱹᱠᱤᱱᱟ ᱢᱚᱱᱮ ᱦᱚᱭ᱾ ᱦᱮᱸ, ᱦᱮᱸ, ᱦᱮᱰᱯᱷᱳᱱ ᱯᱨᱚᱵᱞᱮᱢ ᱜᱚᱫ ᱮᱱᱟ, ᱦᱮᱸ᱾ ᱱᱤᱛᱚᱜ ᱟᱸᱡᱚᱢᱚᱜ ᱠᱟᱱᱟ? ᱦᱮᱸ, ᱱᱤᱛ ᱫᱚ ᱟᱵᱮᱱᱟᱜ ᱚᱰᱤᱭᱳ ᱟᱸᱡᱚᱢᱚᱜ ᱠᱟᱱᱟ᱾ ᱴᱟᱭᱤᱢ ᱣᱮᱥᱴ ᱮᱱᱟ᱾ ᱦᱳᱭ, ᱦᱳᱭ᱾ ᱚᱱᱟ ᱜᱮᱞᱤᱧ ᱞᱟᱹᱭ ᱮᱫᱟ, ᱵᱟᱹᱞᱤᱧ ᱵᱩᱡᱷᱟᱹᱣ ᱦᱚᱪᱚ ᱫᱟᱲᱮᱭᱟᱵᱮᱱ ᱠᱟᱱᱟ, ᱪᱮᱫ ᱞᱮᱠᱟ ᱠᱟᱛᱮ ᱞᱤᱧ ᱵᱩᱡᱷᱟᱹᱣ ᱵᱮᱱᱟ᱾ ᱪᱮᱥᱴᱟ ᱨᱮᱞᱤᱧ ᱛᱟᱦᱮᱸ ᱠᱟᱱᱟ᱾ ᱦᱳᱭ, ᱦᱳᱭ, ᱵᱟᱝ, ᱟᱫᱚ ᱤᱭᱟᱹᱭ ᱵᱮᱱ᱾ ᱵᱟᱵᱟ, ᱴᱷᱤᱠ, ᱴᱷᱤᱠ᱾ ᱢᱮᱱᱠᱷᱟᱱ ᱮᱱᱠᱷᱟᱱ ᱥᱟᱨ ᱵᱟᱝ, ᱟᱫᱚ ᱠᱩᱱᱩ ᱵᱟᱹᱵᱩ, ᱦᱳᱭ, ᱦᱳᱭ, ᱦᱳᱭ᱾ ᱠᱩᱱᱩ ᱵᱟᱹᱵᱩ, ᱟᱹᱞᱤᱧᱟᱜ ᱢᱮᱱ ᱫᱚ, ᱢᱟᱱᱮ, ᱡᱚᱠᱷᱚᱱ ᱱᱚᱜᱼᱚ ᱱᱚᱝᱠᱟᱱᱟᱜ ᱴᱮᱠᱱᱤᱠᱮᱞ ᱯᱨᱚᱵᱞᱮᱢ ᱦᱤᱡᱩᱜᱼᱟ ᱵᱟᱝ, ᱟᱵᱮᱱ ᱫᱚ ᱛᱟᱦᱚᱞᱮ ᱦᱳᱥᱴ ᱠᱟᱱᱟ ᱵᱮᱱ ᱛᱚ, ᱟᱫᱚ ᱡᱮᱦᱮᱛᱩ ᱟᱹᱞᱤᱧ ᱵᱟᱹᱞᱤᱧ ᱟᱸᱡᱚᱢᱮᱫ ᱛᱟᱵᱮᱱᱟ ᱥᱮ ᱟᱵᱮᱱᱟᱜ ᱠᱟᱛᱷᱟ ᱟᱹᱞᱤᱧ ᱵᱟᱹᱞᱤᱧ ᱟᱸᱡᱚᱢ ᱮᱫᱟ, ᱛᱟᱦᱚᱞᱮ ᱢᱤᱫᱴᱮᱡ ᱚᱱᱛᱚᱛᱚ ᱥᱤᱜᱽᱱᱮᱞ ᱮᱢ ᱵᱮᱱ᱾ ᱦᱮᱸ, ᱮᱸᱰᱮᱠᱷᱟᱱ ᱵᱩᱡᱩᱜᱼᱟ ᱡᱮ ᱡᱟᱦᱟᱱᱟᱜ ᱵᱮᱱ ᱞᱟᱹᱭ ᱮᱫᱟ᱾ ᱢᱤᱫᱴᱮᱡ ᱥᱤᱜᱽᱱᱮᱞ, ᱢᱟᱱᱮ, ᱫᱮᱠᱷᱟᱣ ᱵᱮᱱ ᱟᱨᱠᱤ᱾ ᱱᱚᱝᱠᱟ ᱦᱮᱰᱯᱷᱳᱱ ᱠᱚᱞᱤᱧ ᱫᱩᱣᱟᱭ ᱠᱟᱱᱟ᱾ ᱟᱫᱚ ᱪᱤᱠᱟᱹᱛᱮ ᱥᱤᱜᱽᱱᱮᱞ ᱞᱤᱧ ᱮᱢᱟ? ᱦᱳᱭ, ᱚᱱᱟᱜᱮ ᱟᱨᱠᱤ, ᱢᱟᱱᱮ, ᱠᱟᱹᱴᱤᱡ ᱯᱚᱨᱤᱥᱠᱟᱨ ᱥᱟᱺᱦᱤᱡ ᱥᱤᱜᱽᱱᱮᱞ ᱮᱢ ᱵᱮᱱ ᱡᱮ ᱵᱟᱝ ᱟᱸᱡᱚᱢᱚᱜ ᱠᱟᱱᱟ᱾ ᱟᱵᱮᱱᱟᱜ ᱞᱩᱛᱩᱨ ᱜᱮ ᱤᱭᱟᱹᱭ ᱵᱮᱱ, ᱱᱚᱝᱠᱟ ᱵᱩᱲᱦᱟᱹ ᱠᱟᱹᱴᱩᱵ ᱩᱫᱩᱜ ᱵᱮᱱ, ᱦᱮᱸ, ᱡᱮ ᱵᱟᱝᱞᱮ ᱟᱸᱡᱚᱢ ᱮᱫᱟ, ᱦᱮᱸ, ᱱᱚᱝᱠᱟ, ᱮᱸᱰᱮᱠᱷᱟᱱ ᱜᱮ ᱵᱩᱡᱷᱟᱹᱜᱼᱟ᱾ ᱵᱩᱡᱷᱟᱹᱣ? ᱴᱷᱤᱠ᱾ ᱦᱮᱸ᱾ ᱦᱮᱸ, ᱨᱮᱥᱱᱟᱞ ᱜᱚᱢᱠᱮ, ᱪᱮᱫ ᱵᱮᱱ ᱞᱟᱹᱭ ᱠᱮᱫᱟ? ᱮᱱᱟᱱ ᱠᱞᱤᱭᱟᱨ ᱥᱟᱺᱦᱤᱡ ᱵᱟᱝ ᱟᱸᱡᱚᱢ ᱞᱮᱱᱟ, ᱚᱱᱟ ᱠᱞᱤᱭᱟᱨ ᱥᱟᱺᱦᱤᱡ ᱞᱟᱹᱭ ᱵᱮᱱ ᱱᱤᱛᱚᱜ᱾ ᱦᱳᱭ, ᱴᱷᱤᱠ, ᱴᱷᱤᱠ, ᱚᱱᱟᱧ ᱨᱤᱯᱤᱴ ᱮᱫᱟ᱾ ᱤᱧᱟᱹᱜ ᱢᱮᱱ ᱫᱚ ᱱᱚᱜᱼᱚ ᱱᱚᱣᱟ ᱡᱟᱭᱜᱟ ᱨᱮᱜᱮ ᱡᱮ ᱛᱤᱦᱤᱧ ᱱᱚᱝᱠᱟᱱᱟᱜ ᱡᱟᱦᱟᱸ ᱥᱤᱪᱩᱭᱮᱥᱚᱱ ᱛᱮᱭᱟᱨᱚᱜ ᱠᱟᱱᱟ, ᱱᱚᱝᱠᱟᱱᱟᱜ ᱡᱟᱦᱟᱸ ᱚᱠᱛᱚ ᱴᱷᱟᱶ ᱨᱮᱵᱚ ᱥᱮᱴᱮᱨᱚᱜ ᱠᱟᱱᱟ, ᱱᱚᱣᱟ ᱫᱚ ᱞᱟᱹᱭ ᱜᱟᱱᱚᱜᱼᱟ ᱢᱤᱫ ᱠᱟᱛᱷᱟ ᱛᱮ ᱡᱮ ᱟᱹᱰᱤ ᱢᱟᱨᱟᱝ ᱮᱴᱠᱮᱴᱚᱬᱮ ᱵᱟᱝ ᱠᱟᱱᱟ᱾ ᱛᱤᱦᱤᱧ ᱥᱟᱠᱟᱢ ᱚᱲᱮᱡ ᱞᱮᱠᱟᱱᱟᱜ ᱴᱷᱟᱶ ᱨᱮ ᱡᱟᱦᱟᱸ ᱞᱮᱠᱟ ᱵᱚ ᱥᱮᱴᱮᱨᱚᱜ ᱠᱟᱱᱟ, ᱱᱚᱣᱟ ᱥᱟᱠᱟᱢ ᱚᱲᱮᱡ ᱴᱷᱟᱶ ᱨᱮ ᱥᱮᱴᱮᱨ ᱢᱟᱲᱟᱝ ᱨᱮ ᱪᱮᱫ ᱪᱮᱫ ᱮᱴᱠᱮᱴᱚᱬᱮ ᱠᱟᱱᱟ, ᱚᱱᱟ ᱤᱫᱤ ᱠᱟᱛᱮᱱ ᱵᱟᱱᱟ ᱦᱚᱲ ᱛᱟᱞᱟᱨᱮ ᱨᱚᱯᱚᱲ ᱞᱟᱹᱠᱛᱤ ᱠᱟᱱᱟ᱾ ᱪᱮᱫᱟᱜ ᱥᱮ ᱡᱟᱦᱟᱸ ᱛᱤᱱᱟᱹᱜ ᱧᱮᱞ ᱵᱟᱲᱟ ᱦᱩᱭ ᱟᱠᱟᱱᱟ, ᱱᱚᱣᱟ ᱫᱩᱞᱟᱹᱲ ᱫᱩᱯᱞᱟᱹᱲ ᱥᱟᱹᱜᱟᱹᱭ ᱡᱚᱯᱲᱟᱣ ᱛᱟᱭᱚᱢ ᱦᱚᱸ ᱱᱚᱝᱠᱟ ᱥᱟᱠᱟᱢ ᱚᱲᱮᱡ ᱵᱚᱱ ᱧᱮᱞ ᱟᱠᱟᱫᱼᱟ᱾ ᱟᱨ ᱱᱚᱣᱟ ᱡᱟᱦᱟᱸ ᱢᱟᱱᱮ ᱥᱟᱨ ᱥᱟᱹᱜᱩᱱ ᱟᱛᱮ ᱡᱟᱦᱟᱸ ᱵᱟᱯᱞᱟ ᱠᱚᱵᱚᱱ ᱧᱮᱞ ᱟᱠᱟᱫᱼᱟ, ᱱᱚᱣᱟ ᱦᱚᱸᱵᱚᱱ ᱧᱮᱞ ᱟᱠᱟᱫᱼᱟ᱾ ᱚᱱᱟᱛᱮ ᱞᱟᱹᱭ ᱫᱚ ᱱᱚᱣᱟ ᱠᱟᱱᱟ ᱡᱮ ᱡᱟᱦᱟᱸ ᱛᱤᱱ ᱨᱮᱜᱮ ᱥᱟᱹᱜᱟᱹᱭ ᱵᱚ ᱡᱚᱲᱟᱣᱮᱫ ᱫᱚ, ᱩᱱ ᱨᱮᱜᱮ ᱚᱱᱟ ᱠᱚ ᱡᱚᱛᱚᱣᱟᱜ ᱛᱩᱞᱟᱹ ᱡᱚᱠᱷᱟ ᱠᱟᱛᱮᱱ ᱜᱮ ᱡᱚᱲᱟᱣ ᱢᱟᱵᱚ᱾ ᱡᱚᱲᱟᱣ ᱠᱟᱛᱮᱱ ᱛᱚᱯᱟᱜ ᱮᱫᱟ ᱵᱚ ᱡᱟᱦᱟᱸ ᱛᱤᱱ ᱨᱮ, ᱩᱱ ᱨᱮᱦᱚᱸ ᱱᱚᱣᱟ ᱠᱚ ᱤᱫᱤ ᱠᱟᱛᱮᱱ ᱩᱭᱦᱟᱹᱨ ᱞᱟᱹᱠᱛᱤ ᱠᱟᱱ ᱛᱟᱵᱚᱱᱟ ᱡᱮ ᱪᱮᱫ ᱪᱮᱫ ᱮᱴᱠᱮᱴᱚᱬᱮ ᱢᱮᱱᱟᱜ ᱟᱠᱟᱫᱼᱟ᱾ ᱤᱧ ᱵᱟᱹᱧ ᱵᱩᱡᱷᱟᱹᱣᱮᱫᱼᱟ ᱡᱮ ᱚᱱᱠᱟᱱᱟᱜ ᱪᱮᱫ ᱚᱱᱠᱟᱱᱟᱜ ᱮᱴᱠᱮᱴᱚᱬᱮ ᱦᱩᱭ ᱫᱟᱲᱮᱭᱟᱜᱼᱟ ᱡᱮ ᱥᱟᱠᱟᱢ ᱚᱲᱮᱡ ᱞᱮᱠᱟᱱᱟᱜ ᱮᱴᱠᱮᱴᱚᱬᱮ ᱨᱮᱵᱚ ᱥᱮᱴᱮᱨᱚᱜᱼᱟ᱾ ᱪᱮᱫ ᱪᱮᱫ ᱮᱴᱠᱮᱴᱚᱬᱮ? ᱛᱚ ᱚᱱᱟ ᱮᱴᱠᱮᱴᱚᱬᱮ ᱠᱚᱜᱮ ᱟᱵᱚ ᱞᱟᱹᱯᱟᱹᱭ ᱞᱟᱹᱠᱛᱤ ᱠᱟᱱᱟ᱾ ᱡᱟᱦᱟᱸᱭ ᱡᱩᱨᱤᱯᱟᱹᱨᱤ ᱥᱟᱹᱜᱟᱹᱭ ᱠᱤᱱ ᱡᱚᱲᱟᱣ ᱠᱮᱜᱼᱟ, ᱮᱱᱠᱷᱟᱱ ᱡᱩᱨᱤᱯᱟᱹᱨᱤ ᱢᱩᱫᱽᱨᱮ ᱟᱹᱠᱤᱱᱟᱜ ᱡᱩᱫᱤ ᱱᱚᱣᱟ ᱰᱤᱥᱠᱟᱥᱚᱱ ᱵᱟᱝ ᱛᱟᱦᱮᱱᱟ, ᱛᱚ ᱥᱟᱠᱟᱢ ᱚᱲᱮᱡᱚᱜ ᱜᱮᱭᱟ᱾ ᱛᱚ ᱚᱱᱟᱛᱮ ᱪᱮᱫ ᱪᱮᱫ ᱠᱚ ᱮᱴᱠᱮᱴᱚᱬᱮ ᱠᱟᱱᱟ? ᱪᱮᱫ ᱢᱟᱨᱟᱝ ᱢᱟᱨᱟᱝ ᱮᱴᱠᱮᱴᱚᱬᱮ ᱠᱟᱱᱟ? ᱠᱷᱩᱵ ᱢᱟᱨᱟᱝ ᱢᱟᱨᱟᱝ ᱮᱴᱠᱮᱴᱚᱬᱮ ᱫᱚ ᱵᱟᱝ ᱠᱟᱱᱟ᱾ ᱛᱚ ᱚᱱᱟ ᱠᱷᱟᱹᱛᱤᱨ ᱛᱮ ᱞᱟᱹᱭ ᱦᱩᱭᱩᱜ ᱠᱟᱱᱟ, ᱦᱮᱸ, ᱮᱠᱟᱞ ᱜᱮ ᱧᱮᱞ ᱮᱱᱟ ᱡᱮ ᱵᱟᱭ ᱢᱤᱥᱴᱮᱠ ᱦᱩᱭ ᱠᱟᱱᱟ, ᱨᱮᱭᱟᱨ ᱠᱮᱥ ᱠᱟᱱᱟ ᱡᱟᱦᱟᱸ ᱠᱚ, ᱡᱮᱭᱥᱮ ᱠᱤ ᱢᱤᱫ ᱵᱟᱨ ᱦᱩᱭ ᱫᱟᱲᱮᱭᱟᱜᱼᱟ, ᱚᱱᱟ ᱠᱚᱨᱮ ᱤᱛᱛᱮᱯᱷᱟᱠ ᱢᱤᱫᱴᱮᱱ ᱦᱩᱭ ᱫᱟᱲᱮᱭᱟᱜᱼᱟ ᱡᱮ ᱦᱮᱸ, ᱡᱚᱛᱚ ᱠᱚᱣᱟᱜ ᱴᱷᱤᱠ ᱴᱷᱟᱠ ᱛᱟᱦᱮᱸ ᱞᱮᱱᱟ, ᱟᱪᱠᱟ ᱜᱮ ᱪᱮᱫ ᱚᱱᱠᱟᱱᱟᱜ ᱜᱷᱚᱴᱚᱱᱟ ᱜᱷᱚᱴᱟᱣ ᱜᱚᱫ ᱮᱱᱟ, ᱡᱟᱦᱟᱸ ᱠᱷᱟᱹᱛᱤᱨ ᱱᱚᱝᱠᱟᱱᱟᱜ ᱦᱩᱭ ᱫᱟᱲᱮᱭᱟᱜᱼᱟ, ᱚᱱᱠᱟᱱᱟᱜ ᱦᱩᱭ ᱫᱟᱲᱮᱭᱟᱜᱼᱟ᱾ ᱢᱮᱱᱠᱷᱟᱱ ᱚᱫᱷᱤᱠᱟᱝᱥᱚ ᱡᱟᱦᱟᱸ ᱛᱤᱨᱮ ᱦᱩᱭᱩᱜ ᱠᱟᱱᱟ, ᱩᱱᱨᱮ ᱟᱵᱚ ᱵᱩᱡᱷᱟᱹᱣ ᱞᱟᱜᱟᱣ ᱟᱵᱚᱱᱟ ᱡᱮ ᱱᱚᱣᱟ ᱚᱠᱟᱨᱮ ᱪᱚ ᱚᱠᱟᱨᱮ, ᱡᱮᱢᱚᱱ ᱛᱮᱦᱮᱧ ᱡᱩᱫᱤ ᱟᱵᱚ ᱱᱚᱣᱟ ᱠᱚᱵᱚ ᱰᱤᱥᱠᱟᱥᱟ, ᱛᱮᱦᱮᱧ ᱡᱟᱦᱟᱸ ᱞᱮᱠᱟ ᱥᱟᱱᱛᱟᱲ ᱤᱱᱰᱟᱥᱴᱨᱤ ᱨᱮᱱᱟᱜ ᱡᱟᱦᱟᱸ ᱛᱤᱱᱟᱹᱜ ᱱᱤᱛᱚᱜ ᱥᱚᱫᱚᱨᱚᱜ ᱠᱟᱱᱟ, ᱱᱚᱣᱟ ᱠᱚᱫᱚ ᱮᱴᱠᱮᱴᱚᱬᱮ ᱫᱚ ᱵᱟᱝ ᱠᱟᱱᱟ, ᱮᱴᱠᱮᱴᱚᱬᱮ ᱱᱩᱠᱩ ᱥᱤᱨᱡᱟᱹᱣ ᱟᱠᱟᱫ ᱠᱚ᱾ ᱞᱟᱹᱭ ᱜᱟᱱᱚᱜᱼᱟ, ᱥᱣᱟᱨᱛᱷᱚᱯᱚᱨ, ᱢᱟᱱᱮ ᱥᱟᱨᱛᱷᱚᱯᱚᱨ ᱞᱮᱠᱟ ᱠᱟᱹᱢᱤ ᱟᱠᱟᱫ ᱠᱚ, ᱡᱟᱦᱟᱸ ᱜᱮ, ᱡᱟᱦᱟᱸ ᱯᱟᱦᱴᱟ ᱥᱮᱫ ᱠᱷᱚᱱ ᱜᱮ, ᱠᱚᱲᱟ ᱯᱟᱦᱴᱟ ᱥᱮ ᱠᱩᱲᱤ ᱯᱟᱦᱴᱟ, ᱦᱮᱸ ᱥᱮ? ᱛᱚ ᱱᱚᱣᱟ ᱥᱮᱴᱮᱨ ᱮᱱᱟ ᱠᱤᱱ ᱚᱠᱟ ᱞᱮᱠᱟᱨᱮ, ᱱᱚᱣᱟ ᱡᱟᱭᱜᱟ ᱨᱮ ᱥᱮᱴᱮᱨ ᱮᱱᱟ ᱚᱠᱟ ᱞᱮᱠᱟᱨᱮ? ᱟᱨ ᱱᱩᱠᱤᱱ ᱡᱟᱦᱟᱸ ᱠᱤᱱ ᱠᱟᱹᱢᱤ ᱟᱠᱟᱫᱼᱟ, ᱦᱮᱸ ᱥᱮ? ᱞᱟᱹᱭ ᱜᱟᱱᱚᱜᱼᱟ, ᱥᱟᱠᱟᱢ ᱚᱲᱮᱡ ᱫᱚ ᱠᱷᱩᱵ ᱵᱮᱥ ᱠᱟᱛᱷᱟ ᱵᱟᱝ ᱠᱟᱱᱟ᱾ ᱢᱤᱫᱴᱮᱱ ᱵᱟᱨ ᱦᱚᱲᱟᱜ ᱡᱤᱭᱚᱱ ᱡᱚᱲᱟᱣ ᱟᱨᱦᱚᱸ ᱛᱚᱯᱟᱜ ᱜᱤᱰᱤ ᱠᱟᱜ, ᱱᱚᱣᱟ ᱫᱚ ᱟᱹᱰᱤ ᱢᱟᱨᱟᱝ ᱠᱟᱛᱷᱟ ᱵᱟᱝ ᱠᱟᱱᱟ ᱥᱮ ᱟᱹᱰᱤ ᱦᱩᱰᱤᱧ ᱠᱟᱛᱷᱟ ᱫᱚ ᱵᱟᱝ ᱠᱟᱱᱟ᱾ ᱡᱚᱛᱚ ᱠᱷᱚᱱ ᱢᱟᱨᱟᱝ ᱠᱟᱛᱷᱟ ᱠᱟᱱᱟ ᱱᱚᱣᱟ ᱡᱮ ᱥᱟᱹᱜᱟᱹᱭ ᱡᱩᱫᱤ ᱚᱱᱟ ᱢᱮᱱᱮᱡᱽ ᱨᱮ, ᱥᱟᱹᱜᱟᱹᱭ ᱚᱱᱟ ᱡᱤᱭᱟᱹᱲ ᱫᱚᱦᱚ ᱨᱮ, ᱥᱟᱹᱜᱟᱹᱭ ᱚᱱᱟ ᱡᱚᱯᱲᱟᱣ ᱨᱮ ᱛᱤᱱᱟᱹᱜ ᱴᱟᱭᱤᱢ ᱵᱚ ᱣᱮᱥᱴ ᱮᱜᱼᱟ, ᱛᱤᱱᱟᱹᱜ ᱟᱵᱚ ᱱᱚᱣᱟ ᱠᱷᱮᱞᱳᱰ ᱞᱮᱠᱟ ᱵᱚ ᱢᱚᱱᱮᱭᱮᱜᱼᱟ, ᱛᱚ ᱦᱩᱭ ᱫᱟᱲᱮᱭᱟᱜᱼᱟ ᱩᱱᱤᱭᱟᱜ ᱡᱤᱭᱚᱱ ᱨᱮ ᱟᱨᱦᱚᱸ ᱡᱟᱦᱟᱸ ᱛᱤᱱᱟᱹᱜ ᱜᱮ ᱥᱟᱹᱜᱟᱹᱭ, ᱵᱮᱥ ᱵᱮᱥ ᱥᱟᱹᱜᱟᱹᱭ ᱦᱤᱡᱩᱜ ᱢᱟ, ᱮᱱᱛᱮ ᱨᱮᱦᱚᱸ ᱚᱱᱟ ᱵᱮᱥ ᱛᱮ ᱛᱟᱦᱮᱱᱟ, ᱱᱚᱣᱟ ᱠᱟᱛᱷᱟ ᱵᱟᱝ ᱠᱟᱱᱟ᱾ ᱚᱱᱟ ᱨᱮᱱᱟᱜ ᱪᱮᱫ ᱦᱚᱸ ᱜᱮᱨᱮᱱᱴᱤ ᱵᱟᱹᱱᱩᱜᱼᱟ᱾ ᱪᱮᱫᱟᱜ ᱥᱮ ᱢᱟᱹᱱᱢᱤᱭᱟᱜ ᱢᱤᱫᱴᱮᱱ ᱜᱮ ᱡᱤᱭᱚᱱ, ᱢᱤᱫᱴᱮᱱ ᱜᱮ ᱥᱟᱹᱜᱟᱹᱭ, ᱟᱨ ᱵᱮᱥᱛᱮ ᱢᱤᱫᱴᱮᱱ ᱥᱟᱹᱜᱟᱹᱭ ᱡᱚᱲᱟᱜᱼᱟ, ᱵᱮᱥᱛᱮ ᱢᱤᱫᱴᱮᱱ ᱡᱤᱭᱟᱹᱲ ᱛᱟᱦᱮᱱᱟ, ᱵᱮᱥᱛᱮ ᱛᱟᱦᱮᱸ ᱫᱟᱲᱮᱭᱟᱜᱼᱟ᱾ ᱚᱱᱮ ᱚᱱᱠᱟᱱᱟᱜ ᱢᱤᱫᱴᱮᱱ ᱦᱩᱫᱤᱥ ᱟᱛᱮ ᱜᱮ ᱞᱟᱦᱟ ᱞᱟᱹᱠᱛᱤ ᱠᱟᱱᱟ᱾ ᱢᱮᱱᱠᱷᱟᱱ ᱢᱤᱫ ᱦᱚᱲᱟᱜ ᱡᱩᱫᱤ ᱱᱚᱣᱟ ᱡᱤᱱᱤᱥ ᱦᱩᱭᱩᱜ ᱠᱟᱱᱟ ᱟᱨ ᱫᱚᱥᱟᱨ ᱡᱮ ᱵᱟᱭ ᱠᱷᱟᱸᱰᱟᱣ ᱫᱟᱲᱮᱭᱟᱜᱼᱟ, ᱱᱚᱝᱠᱟᱱ ᱠᱟᱛᱷᱟ ᱫᱚ ᱵᱟᱝ ᱠᱟᱱᱟ᱾ ᱢᱮᱱᱠᱷᱟᱱ ᱢᱤᱫᱴᱮᱱ ᱢᱟᱹᱱᱢᱤᱭᱟᱜ ᱡᱟᱦᱟᱸ ᱞᱟᱹᱠᱛᱤ ᱠᱟᱱᱟ, ᱢᱤᱫᱴᱮᱱ ᱢᱟᱹᱱᱢᱤᱭᱟᱜ ᱡᱟᱦᱟᱸ ᱦᱩᱭᱩᱜ ᱞᱟᱹᱠᱛᱤ ᱠᱟᱱᱟ, ᱱᱚᱣᱟ ᱫᱚ ᱦᱩᱭᱩᱜ ᱞᱟᱹᱠᱛᱤ ᱠᱟᱱᱟ ᱡᱮ ᱡᱟᱦᱟᱸ ᱛᱤᱱᱟᱹᱜ ᱜᱮ ᱢᱤᱥᱟᱱᱰᱟᱨᱥᱴᱮᱱᱰᱤᱝ ᱠᱚ ᱛᱟᱦᱮᱱᱟ, ᱚᱱᱟ ᱢᱤᱥᱟᱱᱰᱟᱨᱥᱴᱮᱱᱰᱤᱝ ᱠᱚ ᱥᱚᱞᱵᱷ ᱞᱟᱹᱜᱤᱫ ᱚᱱᱟ ᱠᱚ ᱨᱤᱠᱟᱹᱭ ᱢᱮ᱾ ᱛᱚ ᱚᱱᱠᱟ ᱡᱩᱫᱤ ᱠᱚ ᱨᱤᱠᱟᱹ ᱞᱮᱠᱷᱟᱱ, ᱚᱱᱠᱟ ᱡᱩᱫᱤ ᱦᱩᱭ ᱞᱮᱱᱠᱷᱟᱱ, ᱛᱟᱦᱚᱞᱮ ᱱᱩᱱᱟᱹᱜ ᱥᱟᱹᱨᱫᱤ ᱥᱮ ᱱᱩᱱᱟᱹᱜ ᱡᱟᱹᱥᱛᱤ ᱵᱟᱝ ᱧᱮᱞ ᱠᱚᱜᱼᱟ᱾ ᱤᱧᱟᱹᱜ ᱠᱟᱛᱷᱟ ᱫᱚ ᱱᱚᱜᱼᱚᱭ ᱱᱚᱣᱟ ᱡᱟᱭᱜᱟ᱾ ᱛᱚ ᱤᱧᱟᱹᱜ ᱢᱮᱱ ᱫᱚ ᱦᱩᱭᱩᱜ ᱠᱟᱱᱟ ᱡᱮ ᱱᱚᱝᱠᱟᱱᱟᱜ ᱰᱟᱦᱟᱨ ᱨᱮ ᱟᱞᱚᱯᱮ ᱥᱮᱴᱮᱨᱚᱜᱼᱟ, ᱱᱚᱝᱠᱟᱱᱟᱜ ᱚᱠᱛᱚ ᱨᱮ ᱟᱞᱚᱯᱮ ᱥᱮᱴᱮᱨᱚᱜᱼᱟ ᱡᱟᱦᱟᱸ ᱨᱮ ᱟᱢ ᱥᱟᱠᱟᱢ ᱚᱲᱮᱡ ᱞᱟᱜᱟᱣ ᱟᱢᱟ᱾ ᱥᱟᱠᱟᱢ ᱚᱲᱮᱡ ᱢᱟᱲᱟᱝ ᱨᱮ ᱟᱹᱰᱤᱜᱟᱱ ᱪᱤᱱᱛᱟᱹ ᱵᱷᱟᱵᱽᱱᱟ ᱞᱟᱹᱠᱛᱤ ᱠᱟᱱᱟ᱾ ᱪᱮᱫᱟᱜ ᱥᱮ ᱢᱤᱫ ᱦᱚᱲᱟᱜ ᱢᱤᱫᱴᱮᱱ ᱥᱟᱹᱜᱟᱹᱭ ᱨᱮ, ᱢᱤᱫᱴᱮᱱ ᱜᱷᱟᱨᱚᱸᱡᱽ ᱨᱮ ᱵᱟᱱᱟᱨ ᱡᱩᱨᱤ ᱯᱟᱹᱨᱤ ᱥᱟᱹᱜᱟᱹᱭ ᱨᱮᱱᱟᱜ ᱥᱟᱠᱟᱢ ᱚᱲᱮᱡ ᱫᱚ ᱥᱩᱢᱩᱝ ᱟᱹᱠᱤᱱ ᱢᱚᱛᱚᱡ ᱫᱚ ᱵᱟᱝ, ᱟᱹᱠᱤᱱ ᱨᱮᱱ ᱯᱚᱯᱚᱝᱲᱟ ᱪᱮᱛᱟᱱ ᱨᱮᱦᱚᱸ ᱟᱹᱰᱤ ᱢᱟᱨᱟᱝ ᱮᱴᱠᱮᱴᱚᱬᱮ ᱥᱤᱨᱡᱟᱹᱜᱼᱟ᱾ ᱮᱴᱠᱮᱴᱚᱬᱮ ᱥᱤᱨᱡᱟᱹᱜᱼᱟ ᱟᱠᱚ ᱜᱷᱟᱨᱚᱸᱡᱽ ᱨᱮ, ᱮᱴᱠᱮᱴᱚᱬᱮ ᱥᱤᱨᱡᱟᱹᱜᱼᱟ ᱦᱟᱯᱮᱱ ᱫᱤᱱ ᱨᱮ ᱟᱹᱠᱤᱱᱟᱜ ᱡᱤᱭᱚᱱ ᱨᱮ, ᱦᱟᱯᱮᱱ ᱫᱤᱱ ᱨᱮᱱᱟᱜ ᱡᱤᱭᱚᱱ ᱨᱮ ᱟᱹᱰᱤ ᱢᱟᱨᱟᱝ ᱮᱴᱠᱮᱴᱚᱬᱮ ᱥᱤᱨᱡᱟᱹᱜᱼᱟ᱾ ᱦᱳᱭ, ᱠᱳᱱᱳ ᱟᱭᱢᱟ ᱥᱟᱨᱦᱟᱣ ᱜᱚᱢᱠᱮ᱾ ᱛᱚ ᱱᱤᱛᱚᱜ ᱡᱟᱦᱟᱸ ᱧᱮᱞ ᱧᱟᱢᱚᱜ ᱠᱟᱱᱟ, ᱵᱟᱯᱞᱟ ᱠᱚᱨᱮ ᱦᱚᱸ ᱚᱥᱩᱵᱤᱫᱷᱟ ᱧᱮᱞ ᱧᱟᱢᱚᱜ ᱠᱟᱱᱟ, ᱵᱚᱞᱛᱮ ᱢᱟᱱᱮ ᱡᱳᱨ ᱡᱚᱵᱚᱥᱛᱤ ᱠᱚ ᱵᱟᱯᱞᱟᱭᱮᱫ ᱠᱚᱣᱟ, ᱦᱮᱸ ᱥᱮ? ᱛᱚ ᱢᱟᱱᱮ ᱪᱮᱫ ᱠᱷᱟᱹᱛᱤᱨ ᱞᱟᱵᱷ ᱢᱮᱨᱮᱡᱽ ᱠᱟᱛᱮ ᱦᱚᱸᱠᱚ ᱵᱟᱯᱞᱟᱜ ᱠᱟᱱᱟ ᱠᱚ, ᱟᱨ ᱧᱮᱞ ᱧᱮᱯᱮᱞ ᱠᱟᱛᱮ ᱦᱚᱸᱠᱚ ᱵᱟᱯᱞᱟᱜ ᱠᱟᱱᱟ᱾ ᱛᱚ ᱢᱟᱱᱮ ᱵᱟᱯᱞᱟᱜ ᱠᱟᱱᱟ ᱠᱚ ᱵᱟᱯᱞᱟ ᱫᱚ, ᱥᱚᱢᱚᱥᱥᱟ ᱫᱚ ᱚᱠᱟᱨᱮ ᱥᱤᱨᱡᱟᱹᱜ ᱠᱟᱱᱟ ᱟᱥᱚᱞ ᱫᱚ? ᱰᱤᱵᱳᱨᱥ ᱦᱩᱭᱩᱜ ᱠᱟᱱᱟ, ᱡᱚᱛᱚ ᱠᱤᱪᱷᱩ ᱠᱚᱢᱯᱞᱤᱴᱚᱜ ᱠᱟᱱᱟ, ᱵᱟᱯᱞᱟ ᱠᱚ ᱡᱚᱛᱚ ᱦᱩᱭᱱᱟ, ᱪᱩᱠᱟᱹᱣ ᱮᱱᱟ, ᱛᱟᱨᱯᱚᱨᱮ ᱟᱫᱚ ᱠᱤᱪᱷᱩ ᱫᱤᱱ ᱯᱚᱨᱮ ᱰᱤᱵᱳᱨᱥ ᱦᱩᱭᱩᱜ ᱠᱟᱱᱟ᱾ ᱪᱮᱫᱟᱜ ᱱᱚᱝᱠᱟ ᱧᱮᱞ ᱧᱟᱢᱚᱜ ᱠᱟᱱᱟ, ᱥᱤᱥᱩᱨᱟᱢ ᱜᱚᱢᱠᱮ? ᱵᱟᱯᱞᱟ ᱠᱤ ᱴᱷᱤᱠ ᱴᱷᱟᱠ ᱵᱟᱝ ᱦᱩᱭᱩᱜ ᱠᱟᱱᱟ? ᱦᱳᱭ, ᱚᱱᱟ ᱟᱹᱞᱤᱧᱟᱜ ᱩᱭᱦᱟᱹᱨ ᱛᱮᱫᱚ, ᱮᱱᱟᱱ ᱡᱟᱦᱟᱸ ᱯᱟᱞᱮᱱ ᱯᱳᱭᱞᱳ ᱨᱮ ᱢᱤᱫ ᱫᱷᱟᱣ ᱞᱤᱧ ᱞᱟᱹᱭ ᱠᱮᱫ, ᱡᱮ ᱟᱵᱚ ᱥᱟᱱᱟᱢ ᱦᱚᱲᱟᱜ ᱟᱨᱠᱤ, ᱡᱮ ᱚᱱᱟ ᱥᱟᱦᱟᱣ ᱞᱟᱦᱟᱣ ᱫᱟᱲᱮ ᱯᱟᱞᱮᱱ ᱫᱤᱱᱠᱮ ᱫᱤᱱ ᱠᱚᱢ ᱤᱫᱤᱜ ᱠᱟᱱ ᱛᱟᱵᱚᱱᱟ᱾ ᱢᱟᱱᱮ ᱠᱚᱢ ᱪᱟᱞᱟᱜ ᱠᱟᱱ ᱛᱟᱵᱚᱱᱟ᱾ ᱢᱟᱱᱮ ᱢᱤᱫ ᱠᱟᱛᱷᱟ ᱛᱮ ᱢᱮᱱ ᱜᱟᱱᱚᱜᱼᱟ ᱡᱮ ᱟᱵᱚ ᱫᱚ ᱟᱸᱫᱟᱠ ᱛᱮᱜᱮ ᱡᱮᱢᱚᱱ ᱫᱚᱢᱮ ᱨᱟᱹᱥᱠᱟᱹ ᱜᱮᱵᱚᱱ ᱵᱩᱡᱽ ᱮᱫᱟ, ᱟᱵᱟᱨ ᱠᱟᱹᱴᱤᱡ ᱪᱟᱞᱟᱝ ᱠᱷᱟᱱ ᱜᱮ ᱫᱚᱢᱮ ᱠᱚᱥᱴᱚ ᱵᱚᱱ ᱧᱟᱢ ᱮᱫᱟ᱾ ᱱᱚᱜᱼᱚᱭ ᱱᱚᱣᱟ ᱥᱴᱮᱴ ᱚᱯᱷ ᱢᱟᱭᱤᱱᱰ ᱨᱮ ᱱᱤᱛ ᱯᱟᱞᱮᱱ ᱟᱹᱰᱤ ᱡᱟᱹᱥᱛᱤ ᱧᱚᱜ ᱜᱮ ᱢᱮᱱᱟᱜ ᱵᱚᱱᱟ᱾ ᱦᱮᱸ, ᱡᱟᱨ ᱯᱷᱚᱞᱮ ᱪᱤᱠᱟᱹᱜ ᱠᱟᱱᱟ, ᱟᱹᱠᱤᱱ ᱱᱤᱡᱮᱛᱮ ᱠᱩᱥᱤ ᱠᱟᱛᱮᱫ ᱜᱮ ᱦᱩᱭᱮᱱ ᱥᱮ ᱩᱱᱠᱤᱱᱟᱜ ᱮᱨᱮᱧᱡᱽ ᱢᱮᱨᱮᱡᱽ ᱜᱮ ᱵᱟᱝ ᱦᱩᱭᱮᱱ, ᱦᱮᱸ, ᱠᱟᱹᱴᱤᱡ ᱦᱩᱰᱤᱧ ᱢᱟᱪᱷᱟ ᱡᱟᱦᱟᱸ ᱞᱮᱠᱟᱱᱟᱝ ᱟᱹᱠᱤᱱ ᱵᱷᱤᱛᱤᱨ ᱨᱮ ᱮᱴᱠᱮᱴᱚᱬᱮ ᱦᱚᱸ ᱩᱱᱫᱚ ᱟᱹᱰᱤ ᱢᱟᱨᱟᱝ ᱵᱷᱟᱵᱽᱛᱮ ᱥᱤᱨᱡᱟᱹᱣ ᱟᱹᱠᱤᱱ ᱠᱟᱱᱟ ᱩᱱᱠᱤᱱᱟᱜ ᱢᱚᱱᱮ ᱵᱷᱤᱛᱤᱨ ᱨᱮ, ᱥᱮ ᱚᱱᱮ ᱚᱱᱟ ᱠᱚ ᱵᱟᱝᱠᱤᱱ ᱴᱮᱠᱟᱣ ᱫᱟᱨᱟᱢ ᱫᱟᱲᱮᱭᱟᱜ ᱠᱟᱱᱟ, ᱵᱟᱝᱠᱤᱱ ᱥᱟᱦᱟᱣ ᱫᱟᱲᱮᱭᱟᱜ ᱠᱟᱱᱟ᱾ ᱟᱹᱠᱤᱱ ᱡᱟᱦᱟᱸ ᱠᱩᱥᱤ ᱠᱩᱯᱩᱥᱤ ᱠᱟᱛᱮᱫ ᱠᱤᱱ ᱵᱟᱯᱞᱟ ᱞᱮᱱᱟ, ᱩᱱᱠᱤᱱ ᱦᱚᱲ ᱜᱮ ᱠᱤᱪᱷᱩ ᱫᱤᱱ ᱯᱚᱨᱮ ᱧᱮᱞ ᱠᱤᱱ ᱢᱮ, ᱵᱟᱝᱠᱤᱱ ᱥᱚᱡᱽᱡᱚ, ᱟᱯᱚᱥ ᱵᱷᱤᱛᱤᱨ ᱨᱮ ᱢᱟᱱᱮ ᱵᱟᱝᱠᱤᱱ ᱥᱚᱡᱽᱡᱚ ᱫᱟᱲᱮᱭᱟᱭ ᱠᱟᱱᱟ, ᱦᱟᱹᱱᱤ ᱵᱟᱭ ᱥᱚᱡᱽᱡᱚ ᱫᱟᱲᱮᱭᱟᱭ ᱠᱟᱱᱟ ᱥᱮ ᱱᱩᱭ ᱵᱟᱭ ᱥᱚᱡᱽᱡᱚ ᱫᱟᱲᱮᱭᱟᱭ ᱠᱟᱱᱟ᱾ ᱱᱚᱜᱼᱚᱭ ᱱᱚᱣᱟ ᱵᱤᱥᱚᱭᱴᱟ ᱡᱟᱹᱥᱛᱤ ᱧᱚᱜ ᱧᱮᱞᱚᱜ ᱠᱟᱱᱟ᱾ ᱢᱮᱱᱠᱷᱟᱱ ᱚᱱᱟ ᱨᱮᱱᱟᱜ ᱪᱚᱠᱠᱚᱨ ᱨᱮ ᱯᱟᱲᱟᱣ ᱠᱟᱛᱮᱫ, ᱦᱮᱸ, ᱱᱚᱝᱠᱟ ᱵᱷᱟᱵᱽ ᱛᱮᱦᱚᱸ ᱢᱟᱱᱮ ᱪᱤᱱᱛᱟᱹ ᱵᱷᱟᱵᱽᱱᱟ ᱩᱭᱦᱟᱹᱨ ᱨᱮᱠᱤᱱ ᱟᱹᱜᱩ ᱜᱚᱫ ᱮᱫᱟ ᱟᱹᱰᱤ ᱞᱚᱜᱚᱱ ᱫᱷᱟᱨᱟ ᱜᱮ, ᱡᱮ ᱥᱟᱠᱟᱢ ᱚᱲᱮᱡ ᱥᱮ ᱰᱤᱵᱷᱳᱨᱥ ᱞᱮᱠᱟᱱ ᱥᱤᱪᱩᱭᱮᱥᱚᱱ ᱨᱮ ᱦᱚᱲ ᱠᱚ ᱯᱳᱸᱣᱪᱷᱟᱜ ᱠᱟᱱᱟ᱾ ᱢᱮᱱᱠᱷᱟᱱ ᱡᱟᱦᱟᱸ ᱱᱚᱜᱼᱚᱭ ᱱᱚᱣᱟ ᱡᱟᱦᱟᱸ ᱡᱮ ᱜᱷᱟᱨᱚᱸᱡᱽ ᱠᱤᱱ ᱛᱚᱞ ᱟᱠᱟᱜᱼᱟ, ᱚᱱᱮ ᱚᱱᱟ ᱞᱟᱦᱟ ᱥᱮᱫ, ᱞᱟᱦᱟ ᱨᱮᱱᱟᱜ ᱡᱟᱦᱟᱸ ᱢᱚᱨᱟᱞ, ᱡᱟᱦᱟᱸ ᱱᱳᱭᱛᱤᱠᱚᱛᱟ ᱦᱩᱭᱩᱜ ᱫᱚᱨᱠᱟᱨ ᱛᱟᱦᱮᱸ ᱠᱟᱱ ᱛᱟᱹᱠᱤᱱᱟ, ᱚᱱᱟ ᱫᱚ ᱯᱟᱞᱮᱱ ᱱᱮᱛᱟᱨ ᱦᱚᱲᱟᱜ ᱠᱟᱹᱴᱤᱡ ᱠᱚᱢ ᱪᱟᱞᱟᱜ ᱠᱟᱱ ᱞᱮᱠᱟ ᱜᱮ ᱟᱹᱭᱠᱟᱹᱜ ᱠᱟᱱᱟ ᱟᱨᱠᱤ᱾ ᱡᱟᱨ ᱯᱷᱚᱞᱮ ᱰᱤᱵᱷᱳᱨᱥ ᱠᱚ ᱟᱹᱰᱤ ᱡᱟᱹᱥᱛᱤ ᱧᱚᱜ ᱧᱮᱞᱚᱜ ᱠᱟᱱᱟ᱾ ᱱᱚᱣᱟ ᱫᱚ ᱟᱹᱞᱤᱧᱟᱜ ᱢᱚᱛ ᱡᱩᱫᱤᱭᱳ᱾ ᱠᱩᱱᱩ ᱵᱟᱹᱵᱩ᱾ ᱟᱭᱢᱟ ᱥᱟᱨᱦᱟᱣ ᱜᱚᱢᱠᱮ᱾ ᱱᱤᱛᱚᱜ ᱢᱟᱱᱮ ᱵᱟᱯᱞᱟ ᱜᱮ ᱴᱷᱤᱠ ᱴᱷᱟᱠ ᱵᱷᱟᱵᱛᱮ ᱵᱟᱝ ᱦᱩᱭᱩᱜ ᱠᱟᱱᱟ, ᱥᱮ ᱥᱚᱢᱚᱥᱥᱟ ᱫᱚ ᱚᱠᱟᱨᱮ ᱥᱤᱨᱡᱟᱹᱜ ᱠᱟᱱᱟ? ᱞᱟᱵᱷ ᱢᱮᱨᱮᱡᱽ ᱠᱟᱛᱮ ᱦᱚᱸ ᱰᱤᱵᱷᱳᱨᱥ ᱧᱟᱢᱚᱜ ᱠᱟᱱᱟ, ᱟᱨ ᱡᱟᱦᱟᱸᱭ ᱱᱚᱝᱠᱟ ᱵᱟᱯᱞᱟ ᱠᱟᱛᱮ ᱦᱚᱸ, ᱢᱟᱱᱮ ᱮᱨᱮᱧᱡᱽ ᱢᱮᱨᱮᱡᱽ ᱡᱟᱦᱟᱸ, ᱚᱱᱠᱟ ᱠᱟᱛᱮ ᱦᱚᱸ ᱡᱟᱦᱟᱸ ᱵᱟᱯᱞᱟ ᱦᱩᱭᱩᱜ ᱠᱟᱱᱟ, ᱩᱱᱠᱩ ᱠᱚᱣᱟᱜ ᱦᱚᱸ ᱰᱤᱵᱷᱳᱨᱥ ᱦᱩᱭᱩᱜ ᱠᱟᱱᱟ᱾ ᱛᱟᱨ ᱢᱟᱱᱮ ᱥᱚᱴᱷᱤᱠ ᱵᱷᱟᱵᱛᱮ ᱵᱟᱯᱞᱟ ᱵᱟᱝ ᱦᱩᱭᱩᱜ ᱠᱟᱱᱟ ᱛᱤᱨᱤ ᱡᱩᱨᱤ ᱥᱟᱞᱟᱜ, ᱢᱟᱱᱮ ᱯᱳᱭᱞᱳ ᱨᱮᱜᱮ ᱚᱱᱠᱟ ᱞᱮᱠᱟᱱ ᱢᱚᱱᱮᱨ ᱢᱤᱞᱚᱱ ᱵᱟᱝ ᱦᱩᱭᱩᱜ ᱠᱟᱱᱟ ᱦᱚᱭᱛᱳ, ᱥᱮ ᱪᱮᱫ ᱠᱷᱟᱹᱛᱤᱨ ᱱᱚᱝᱠᱟ ᱵᱮᱥᱤ ᱧᱮᱞ ᱧᱟᱢᱚᱜ ᱠᱟᱱᱟ? ᱨᱮᱥᱱᱟᱞ ᱜᱚᱝᱠᱮ᱾ ᱵᱟᱝ, ᱥᱩᱢᱩᱝ ᱚᱱᱟ ᱢᱚᱛᱚᱡ ᱫᱚ ᱵᱟᱝ ᱠᱟᱱᱟ᱾ ᱱᱚᱣᱟ ᱨᱮᱦᱚᱸ ᱤᱧᱤᱧ ᱢᱚᱱᱮᱭᱟ ᱡᱟᱦᱟᱸ ᱞᱮᱠᱟ, ᱱᱚᱣᱟ ᱨᱮᱦᱚᱸ ᱟᱵᱚᱣᱟᱜ ᱡᱟᱦᱟᱸ ᱚᱵᱚᱥᱛᱷᱟ, ᱟᱵᱚᱣᱟᱜ ᱡᱟᱦᱟᱸ ᱚᱨᱛᱷᱚᱱᱳᱭᱛᱤᱠ ᱚᱵᱚᱥᱛᱷᱟ, ᱟᱵᱚᱣᱟᱜ ᱡᱟᱦᱟᱸ ᱢᱮᱱᱮᱡᱽᱢᱮᱱᱴ ᱡᱟᱦᱟᱸ ᱠᱟᱱᱟ, ᱢᱤᱫᱴᱮᱱ ᱥᱚᱝᱥᱟᱨ ᱛᱚᱞ ᱵᱮᱱᱟᱣ ᱞᱟᱹᱜᱤᱫ ᱟᱵᱚ ᱡᱟᱦᱟᱸ ᱞᱮᱠᱟ ᱥᱟᱯᱲᱟᱜ ᱞᱟᱹᱠᱛᱤ ᱠᱟᱱᱟ, ᱟᱵᱚ ᱡᱟᱦᱟᱸ ᱞᱮᱠᱟ ᱠᱮᱴᱮᱡᱚᱜ ᱞᱟᱹᱠᱛᱤ ᱠᱟᱱᱟ, ᱚᱱᱟ ᱠᱚᱦᱚᱸ ᱢᱤᱫ ᱞᱮᱠᱟᱱᱟᱜ ᱫᱟᱭᱤ ᱠᱟᱱᱟ᱾ ᱵᱟᱯᱞᱟ ᱵᱮᱥᱛᱮ ᱵᱟᱝ ᱦᱩᱭᱩᱜ ᱠᱟᱱᱟ, ᱚᱱᱟ ᱫᱚ ᱵᱟᱹᱧ ᱢᱮᱱᱫᱟ᱾ ᱵᱟᱯᱞᱟ ᱵᱮᱥᱛᱮ ᱦᱩᱭᱩᱜ ᱠᱟᱱᱟ, ᱢᱮᱱᱠᱷᱟᱱ ᱦᱮᱸ, ᱚᱸᱰᱮ ᱠᱷᱚᱱ ᱜᱮ ᱮᱛᱚᱦᱚᱵ ᱦᱩᱭᱩᱜ ᱛᱟᱵᱚᱱᱟ᱾ ᱮᱛᱚᱦᱚᱵ ᱫᱚ ᱡᱮ ᱵᱟᱯᱞᱟ ᱡᱚᱲᱟᱣ ᱚᱠᱛᱚ ᱨᱮ ᱡᱟᱦᱟᱸ ᱞᱮᱠᱟ ᱟᱵᱚ ᱧᱮᱞ ᱧᱮᱯᱮᱞ ᱢᱮᱱᱟᱜ, ᱵᱟᱯᱞᱟ ᱨᱮᱱᱟᱜ ᱵᱷᱟᱜᱽ ᱢᱮᱱᱟᱜ ᱟᱠᱟᱫᱼᱟ, ᱧᱮᱞ ᱧᱮᱯᱮᱞ ᱢᱮᱱᱟᱜ ᱟᱠᱟᱫᱼᱟ, ᱦᱮᱸ ᱥᱮ? ᱤᱱᱟᱹ ᱛᱟᱭᱚᱢ ᱯᱮ ᱚᱲᱟᱜ ᱫᱩᱣᱟᱹᱨ ᱠᱚ ᱧᱮᱞ ᱟᱠᱚ, ᱯᱩᱭᱞᱩ ᱧᱮᱞ ᱧᱮᱯᱮᱞ, ᱤᱱᱟᱹ ᱛᱟᱭᱚᱢ ᱯᱷᱮᱨ ᱚᱲᱟᱜ ᱫᱩᱣᱟᱹᱨ ᱧᱮᱞ ᱧᱮᱯᱮᱞ, ᱤᱱᱟᱹ ᱛᱟᱭᱚᱢ ᱯᱷᱮᱨ ᱵᱟᱯᱞᱟ ᱵᱤᱦᱟᱹ ᱠᱟᱹᱢᱤ ᱦᱚᱨᱟ ᱵᱚ ᱜᱚᱴᱟᱭᱟ᱾ ᱚᱠᱟ ᱨᱮᱪᱚ ᱮᱱᱠᱷᱟᱱ ᱱᱚᱣᱟ ᱠᱩᱠᱞᱤ ᱛᱟᱦᱮᱱ ᱠᱟᱱᱟ ᱡᱮ ᱧᱮᱞ ᱧᱮᱯᱮᱞ ᱚᱠᱛᱚ ᱨᱮᱜᱮ ᱚᱠᱟ ᱚᱠᱟ ᱠᱚ ᱟᱵᱚ ᱫᱷᱮᱭᱟᱱ ᱨᱮ ᱫᱚᱦᱚ ᱞᱟᱹᱠᱛᱤ ᱠᱟᱱᱟ ᱡᱮ ᱵᱟᱨᱭᱟ ᱡᱤᱭᱚᱱ, ᱵᱟᱨᱭᱟ ᱢᱚᱱᱮ ᱛᱚᱯᱚᱞ ᱢᱤᱫ, ᱪᱮᱫ ᱪᱮᱫ ᱠᱚ ᱱᱮᱥᱮᱥᱟᱨᱤ ᱜᱮᱭᱟ, ᱚᱠᱟ ᱚᱠᱟ ᱠᱚ ᱧᱮᱞ ᱞᱟᱹᱠᱛᱤ ᱠᱟᱱ ᱛᱟᱵᱚᱱᱟ, ᱱᱚᱣᱟ ᱡᱟᱦᱟᱸ ᱞᱮᱠᱟ ᱛᱩᱞᱟᱹ ᱡᱚᱠᱷᱟ ᱞᱟᱹᱠᱛᱤ ᱠᱟᱱᱟ, ᱚᱱᱮ ᱚᱱᱠᱟ ᱡᱟᱦᱟᱸ ᱛᱤᱨᱮ ᱟᱵᱚ ᱟᱨᱦᱚᱸ ᱚᱲᱟᱜ ᱫᱩᱣᱟᱹᱨ ᱧᱮᱞ ᱧᱮᱯᱮᱞ ᱠᱚ ᱪᱟᱞᱟᱜ, ᱚᱲᱟᱜ ᱫᱩᱣᱟᱹᱨ ᱠᱚ ᱧᱮᱞ ᱟᱠᱚ, ᱩᱱ ᱚᱠᱛᱚ ᱨᱮ ᱚᱱᱟ ᱠᱷᱚᱱ ᱢᱟᱲᱟᱝ ᱡᱟᱦᱟᱸ ᱠᱟᱱᱟ, ᱵᱟᱱᱟ ᱦᱚᱲᱟᱜ ᱥᱮᱪᱮᱫ, ᱵᱟᱱᱟ ᱦᱚᱲᱟᱜ ᱫᱤᱥ ᱦᱩᱫᱤᱥ, ᱵᱟᱱᱟ ᱦᱚᱲᱟᱜ ᱢᱚᱱᱮ ᱢᱤᱞᱚᱱ, ᱵᱟᱱᱟ ᱦᱚᱲᱟᱜ ᱠᱩᱥᱤ, ᱨᱟᱹᱡᱤ ᱨᱮᱵᱮᱱ, ᱱᱚᱣᱟ ᱪᱮᱛᱟᱱ ᱨᱮᱦᱚᱸ ᱰᱤᱯᱮᱱᱰ ᱫᱟᱭ, ᱦᱮᱸ ᱥᱮ? ᱩᱱᱤᱭᱟᱜ ᱠᱮᱯᱮᱵᱤᱞᱤᱴᱤ, ᱩᱱᱤᱭᱟᱜ ᱠᱳᱣᱟᱞᱤᱴᱤ, ᱩᱱᱤᱭᱟᱜ ᱥᱚᱝᱥᱟᱨ ᱤᱫᱤ ᱠᱟᱛᱮ ᱟᱭᱟᱜ ᱫᱤᱥ ᱦᱩᱫᱤᱥ, ᱟᱭᱟᱜ ᱡᱤᱭᱚᱱ ᱨᱮ ᱞᱟᱦᱟ ᱥᱮᱫ ᱪᱟᱞᱟᱜ ᱨᱮᱱᱟᱜ ᱟᱭᱟᱜ ᱩᱭᱦᱟᱹᱨ ᱦᱩᱫᱤᱥ, ᱟᱨ ᱥᱚᱝᱥᱟᱨ ᱛᱚᱞ ᱠᱟᱛᱮ ᱢᱤᱫ ᱦᱚᱲ ᱥᱟᱶᱛᱮ ᱥᱚᱝᱥᱟᱨ ᱢᱚᱱᱮ, ᱵᱟᱱᱟ ᱦᱚᱲᱟᱜ ᱡᱩᱫᱤ ᱯᱟᱹᱨᱤ ᱢᱚᱱᱮ ᱛᱟᱹᱠᱤᱱ ᱢᱤᱫ ᱞᱮᱠᱟ ᱵᱟᱝ ᱦᱚᱸ ᱦᱩᱭ ᱫᱟᱲᱮᱭᱟᱜᱼᱟ᱾ ᱟᱹᱰᱤ ᱥᱚᱢᱚᱭ ᱟᱵᱚ ᱚᱱᱟ ᱥᱤᱥᱩᱨᱟᱢ ᱜᱚᱢᱠᱮ ᱞᱟᱹᱭ ᱠᱮᱫ ᱜᱮ ᱡᱮ ᱵᱟᱱᱟ ᱦᱚᱲᱟᱜ ᱡᱟᱦᱟᱸ ᱚᱱᱟ ᱢᱟᱱᱟᱣ ᱵᱟᱛᱟᱣ, ᱱᱚᱣᱟ ᱠᱳᱣᱟᱞᱤᱴᱤ ᱛᱤᱱᱟᱹᱜ ᱥᱴᱨᱚᱝᱟ, ᱱᱚᱣᱟ ᱢᱮᱱᱮᱡᱽᱢᱮᱱᱴ, ᱚᱱᱟ ᱠᱟᱛᱷᱟ ᱜᱮ, ᱚᱱᱟ ᱢᱮᱱᱮᱡᱽᱢᱮᱱᱴ ᱛᱤᱱᱟᱹᱜ ᱵᱮᱥ ᱜᱮᱛᱟ ᱠᱟᱱᱟ᱾ ᱛᱚ ᱱᱚᱣᱟ ᱠᱚ ᱟᱹᱰᱤ ᱛᱩᱞᱟᱹ ᱡᱚᱠᱷᱟ ᱞᱟᱹᱠᱛᱤ ᱠᱟᱱᱟ᱾ ᱟᱨ ᱱᱚᱣᱟ ᱠᱚ, ᱚᱱᱟ ᱠᱚ ᱢᱟᱲᱟᱝ ᱨᱮ ᱟᱹᱠᱤᱱ ᱢᱩᱫᱽ ᱨᱮ ᱡᱟᱦᱟᱸ ᱢᱤᱫᱴᱮᱱ ᱡᱟᱦᱟᱸ ᱡᱤᱱᱤᱥ ᱧᱮᱞ ᱧᱟᱢᱚᱜᱼᱟ ᱥᱟᱠᱟᱢ ᱚᱲᱮᱡ ᱚᱠᱛᱚ ᱨᱮ, ᱚᱱᱟ ᱠᱚᱫᱚ ᱦᱩᱭᱩᱜ ᱠᱟᱱᱟ ᱡᱮ ᱟᱹᱠᱤᱱᱟᱜ ᱢᱮᱱᱮᱡᱽᱢᱮᱱᱴ᱾ ᱚᱱᱟ ᱢᱩᱪᱟᱹᱫ ᱫᱷᱟᱹᱨᱤᱡ ᱛᱮ ᱴᱷᱤᱠ ᱴᱷᱟᱠ ᱵᱟᱝ ᱛᱟᱦᱮᱱ ᱠᱟᱱᱟ᱾ ᱦᱚᱭᱛᱳ ᱠᱩᱲᱤ ᱠᱟᱹᱢᱤᱭᱟ ᱛᱚ ᱠᱚᱲᱟ ᱵᱟᱭ ᱠᱟᱹᱢᱤᱭᱟ, ᱠᱚᱲᱟᱭ ᱠᱟᱹᱢᱤᱭᱟ ᱛᱚ ᱠᱩᱲᱤ ᱵᱟᱭ ᱠᱟᱹᱢᱤᱭᱟ, ᱥᱮ ᱠᱤᱪᱷᱩ ᱠᱤᱪᱷᱩ ᱱᱚᱝᱠᱟᱱᱟᱜ ᱢᱤᱥᱟᱱᱰᱟᱨᱥᱴᱮᱱᱰᱤᱝ ᱡᱟᱦᱟᱸ ᱡᱤᱱᱤᱥ ᱠᱚ ᱱᱚᱰᱮ ᱠᱚ ᱢᱟᱱᱮ ᱯᱟᱸᱡᱟ ᱩᱰᱩᱠ ᱠᱮᱭᱟ, ᱚᱱᱟ ᱠᱚ ᱢᱩᱫᱽ ᱦᱩᱭᱩᱜ ᱠᱟᱱᱟ ᱡᱮ ᱩᱱᱤᱭᱟᱜ ᱟᱭᱟᱜ ᱵᱮᱵᱚᱦᱟᱨ, ᱩᱱᱤ ᱟᱭᱟᱜ ᱯᱷᱨᱤᱰᱚᱢ, ᱩᱱᱤ ᱟᱭᱟᱜ ᱛᱟᱲᱟᱢ ᱰᱟᱦᱟᱨ, ᱟᱭᱟᱜ ᱫᱤᱥ ᱦᱩᱫᱤᱥ, ᱩᱱᱤᱭᱟᱜ ᱠᱩᱥᱤ ᱨᱮᱵᱮᱱ ᱮᱴᱟᱜ ᱮᱴᱟᱜ ᱥᱚᱢᱚᱭ ᱮᱴᱟᱜ ᱮᱴᱟᱜ ᱡᱟᱭᱜᱟ ᱛᱟᱦᱮᱱ ᱠᱟᱱᱟ᱾ ᱦᱮᱸ, ᱟᱨ ᱤᱱᱟᱹ ᱛᱟᱭᱚᱢ ᱯᱷᱮᱨ ᱫᱚᱥᱟᱨ ᱡᱟᱦᱟᱸ ᱛᱟᱦᱮᱱ ᱠᱟᱱᱟ, ᱡᱟᱦᱟᱸ ᱠᱟᱛᱷᱟ ᱨᱟᱠᱟᱵ ᱦᱮᱡ ᱮᱱᱟ ᱡᱮ ᱮᱴᱟᱜ ᱢᱤᱫ ᱦᱚᱲ ᱛᱟᱦᱮᱸ ᱛᱩᱞᱩᱡ ᱟᱨᱦᱚᱸ ᱮᱴᱟᱜ ᱦᱚᱲ ᱥᱟᱶᱛᱮ ᱥᱟᱹᱜᱟᱹᱭ, ᱛᱟᱨ ᱢᱟᱱᱮ ᱩᱱᱤ ᱴᱷᱮᱱ ᱡᱟᱦᱟᱸ ᱫᱩᱞᱟᱹᱲ, ᱡᱟᱦᱟᱸ ᱥᱤᱵᱤᱞ ᱧᱟᱢ ᱠᱮᱭᱟ, ᱚᱱᱟ ᱵᱟᱭ ᱧᱟᱢᱮᱜᱼᱟ᱾ ᱛᱚ ᱱᱚᱣᱟ ᱡᱟᱦᱟᱸ ᱡᱤᱱᱤᱥ ᱠᱚ ᱠᱟᱱᱟ, ᱛᱚ ᱚᱱᱟ ᱫᱚ ᱢᱟᱲᱟᱝ ᱨᱮᱱᱟᱜ ᱠᱟᱹᱢᱤ ᱛᱟᱦᱮᱸ ᱞᱮᱱᱟ, ᱱᱤᱛᱚᱜ ᱫᱚ ᱵᱟᱝ ᱠᱟᱱᱟ᱾ ᱚᱱᱟ ᱫᱚ ᱢᱟᱲᱟᱝ ᱨᱮᱜᱮ ᱱᱚᱣᱟ ᱠᱚ ᱡᱤᱱᱤᱥ ᱡᱩᱫᱤ ᱟᱵᱚ ᱵᱚ ᱛᱩᱞᱟᱹ ᱡᱚᱠᱷᱟᱭᱟ, ᱤᱧᱤᱧ ᱢᱚᱱᱮᱭᱟ ᱟᱹᱰᱤ ᱛᱮᱫ ᱜᱮ ᱱᱚᱣᱟ ᱥᱟᱠᱟᱢ ᱚᱲᱮᱡ ᱟᱵᱚ ᱵᱚ ᱡᱟᱸᱜᱮ ᱫᱟᱨᱟᱢ ᱫᱟᱲᱮᱭᱟᱜᱼᱟ᱾ ᱟᱨ ᱱᱚᱣᱟ ᱠᱟᱹᱢᱤ ᱨᱮ ᱱᱩᱠᱩ ᱡᱟᱦᱟᱸ ᱠᱚ ᱨᱟᱭᱵᱟᱨ ᱚᱠᱛᱚ ᱨᱮᱫᱚ ᱨᱟᱭᱵᱟᱨ ᱠᱚ, ᱟᱨ ᱱᱚᱣᱟ ᱡᱟᱦᱟᱸ ᱛᱤ ᱨᱮᱠᱚ ᱥᱟᱹᱠᱷᱤ ᱥᱚᱵᱷᱟᱭᱮᱜᱼᱟ, ᱵᱟᱨ ᱯᱟᱦᱴᱟ ᱨᱮᱱ ᱢᱟᱹᱡᱷᱤ ᱠᱤᱱ, ᱢᱟᱹᱡᱷᱤ ᱦᱟᱲᱟᱢ ᱠᱤᱱ, ᱢᱟᱹᱡᱷᱤ ᱢᱚᱬᱮ ᱠᱚ, ᱱᱩᱠᱩ ᱠᱚ ᱢᱮᱫ ᱞᱩᱛᱩᱨ ᱟᱹᱰᱤ ᱞᱟᱹᱠᱛᱤ ᱠᱟᱱᱟ᱾ ᱥᱟᱶᱛᱮ ᱞᱟᱹᱠᱛᱤ ᱨᱮ ᱱᱩᱠᱩ ᱥᱟᱶᱛᱟ ᱥᱩᱥᱟᱹᱨᱤᱭᱟᱹ ᱠᱚᱦᱚᱸ ᱞᱟᱦᱟ ᱦᱤᱡᱩᱜ ᱞᱟᱹᱠᱛᱤ ᱠᱟᱱᱟ᱾ ᱟᱨ ᱯᱟᱨᱜᱟᱱᱟ ᱠᱚᱦᱚᱸ ᱱᱚᱣᱟ ᱨᱮ ᱢᱮᱫ ᱞᱩᱛᱩᱨ ᱞᱟᱹᱠᱛᱤ ᱠᱟᱱᱟ᱾ ᱟᱨ ᱵᱟᱝᱠᱷᱟᱱ ᱱᱚᱝᱠᱟ ᱜᱮ ᱦᱩᱭᱩᱜᱼᱟ ᱡᱮ ᱵᱟᱯᱞᱟ ᱦᱩᱭ ᱫᱚ ᱦᱩᱭᱩᱜ ᱠᱟᱱᱟ, ᱢᱮᱱᱠᱷᱟᱱ ᱱᱚᱜᱼᱚᱭ ᱱᱚᱝᱠᱟᱱᱟᱜ ᱥᱟᱠᱟᱢ ᱚᱲᱮᱡ ᱞᱮᱠᱟᱱᱟᱜ ᱵᱚ ᱧᱮᱞᱮᱜᱼᱟ᱾ ᱟᱨ ᱥᱟᱠᱟᱢ ᱚᱲᱮᱡ ᱥᱟᱶ ᱥᱟᱶᱛᱮ ᱟᱨᱦᱚᱸ ᱡᱟᱦᱟᱸ ᱨᱮ ᱯᱚᱯᱚᱝᱲᱟ ᱠᱚ ᱛᱟᱦᱮᱱ ᱠᱟᱱᱟ, ᱱᱩᱠᱩ ᱯᱚᱯᱚᱝᱲᱟ ᱠᱚᱣᱟᱜ ᱡᱤᱭᱚᱱ ᱨᱮᱦᱚᱸ ᱮᱴᱠᱮᱴᱚᱬᱮ ᱥᱤᱨᱡᱟᱹᱜᱼᱟ ᱥᱮ ᱥᱤᱨᱡᱟᱹᱜ ᱠᱟᱱᱟ᱾ ᱟᱨ ᱱᱚᱣᱟ ᱠᱚ ᱵᱟᱝ ᱦᱩᱭᱩᱜ ᱢᱟ, ᱱᱚᱣᱟ ᱤᱫᱤ ᱠᱟᱛᱮ ᱡᱚᱛᱚ ᱠᱚᱜᱮ ᱞᱟᱦᱟ ᱦᱤᱡᱩᱜ ᱨᱮᱱᱟᱜ ᱤᱧ ᱱᱮᱦᱚᱨᱚᱜᱼᱟ ᱤᱧ, ᱡᱮ ᱡᱟᱦᱟᱸ ᱛᱤᱱᱟᱹᱜ ᱵᱩᱫᱽᱫᱷᱤᱡᱤᱵᱤ ᱢᱮᱱᱟᱜ ᱟᱠᱟᱫ ᱠᱚᱣᱟ ᱥᱮ ᱱᱩᱠᱩ ᱯᱟᱨᱜᱟᱱᱟ ᱢᱮᱱᱟᱜ ᱟᱠᱟᱫ ᱠᱚᱣᱟ, ᱟᱵᱚᱨᱮᱱ ᱢᱟᱹᱡᱷᱤ ᱥᱮ ᱢᱟᱹᱡᱷᱤ ᱦᱟᱲᱟᱢ ᱢᱚᱬᱮ ᱠᱚ ᱢᱮᱱᱟᱜ ᱟᱠᱟᱫ ᱠᱚᱣᱟ, ᱱᱩᱠᱩ ᱠᱚ ᱟᱹᱰᱤ ᱡᱟᱹᱥᱛᱤ ᱜᱮ ᱢᱮᱫ ᱞᱩᱛᱩᱨ ᱞᱟᱹᱠᱛᱤ ᱠᱟᱱ ᱛᱟᱵᱚᱱᱟ, ᱡᱮ ᱱᱚᱝᱠᱟᱱᱟᱜ ᱜᱷᱚᱴᱚᱱ ᱵᱟᱝ ᱦᱩᱭᱩᱜ ᱢᱟ᱾ ᱟᱨ ᱱᱚᱝᱠᱟᱱᱟᱜ ᱜᱷᱚᱴᱚᱱ ᱦᱩᱭᱩᱜ ᱠᱟᱱ ᱠᱷᱟᱡ ᱱᱚᱣᱟ ᱠᱚ ᱚᱠᱟ ᱞᱮᱠᱟᱨᱮ, ᱚᱠᱟ ᱠᱚ ᱠᱟᱨᱚᱱ ᱠᱷᱟᱹᱛᱤᱨ ᱛᱮ ᱦᱩᱭᱩᱜ ᱠᱟᱱᱟ, ᱟᱨ ᱱᱚᱣᱟ ᱠᱚᱨᱮᱱᱟᱜ ᱥᱚᱞᱦᱮ ᱪᱮᱫ ᱠᱟᱱᱟ, ᱱᱚᱣᱟ ᱯᱟᱸᱡᱟ ᱠᱟᱛᱮ ᱱᱚᱣᱟ ᱟᱵᱚ ᱛᱤᱱᱟᱹᱜ ᱵᱚ ᱡᱟᱸᱜᱮ ᱫᱟᱨᱟᱢ ᱫᱟᱲᱮᱭᱟᱜ ᱠᱟᱱᱟ, ᱱᱚᱣᱟ ᱟᱹᱰᱤ ᱢᱟᱨᱟᱝ ᱟᱵᱚ ᱥᱟᱢᱟᱝ ᱨᱮ ᱠᱩᱠᱞᱤ ᱢᱮᱱᱟᱜ ᱟᱠᱟᱫ᱾ ᱱᱚᱣᱟ ᱤᱫᱤ ᱠᱟᱛᱮ ᱡᱚᱛᱚ ᱠᱚᱜᱮ ᱫᱤᱥ ᱦᱩᱫᱤᱥ ᱟᱹᱲᱛᱤ ᱞᱟᱹᱜᱤᱫ ᱛᱮ ᱟᱠᱚ ᱜᱟᱞᱢᱟᱨᱟᱣ ᱢᱟᱠᱚ, ᱫᱩᱲᱩᱵ ᱠᱚ ᱫᱚᱦᱚᱭ ᱢᱟᱠᱚ, ᱱᱚᱣᱟ ᱠᱚᱨᱮᱱᱟᱜ ᱪᱚᱨᱪᱟ ᱦᱩᱭᱩᱜ ᱢᱟ, ᱱᱚᱣᱟ ᱠᱚ ᱦᱩᱭᱩᱜ᱾ ᱮᱴᱠᱮᱴᱚᱬᱮ ᱦᱩᱭ ᱟᱠᱟᱱᱟ, ᱫᱳᱥ ᱫᱳᱯᱳᱥ ᱠᱟᱛᱮ ᱱᱚᱣᱟ ᱮᱸᱰᱟᱜ ᱠᱟᱜ, ᱱᱚᱣᱟ ᱟᱹᱰᱤ ᱢᱟᱨᱟᱝ ᱮᱴᱠᱮᱴᱚᱬᱮ ᱠᱟᱱᱟ᱾ ᱫᱳᱥ ᱫᱳᱯᱳᱥ ᱠᱟᱛᱮ ᱡᱟᱦᱟᱸᱭ ᱠᱚᱱᱴᱨᱳᱵᱷᱟᱨᱥᱤ ᱠᱟᱛᱮ ᱥᱮ ᱡᱟᱦᱟᱸᱭ, ᱪᱮᱫ ᱤᱧ ᱢᱮᱱᱟ, ᱤᱞᱡᱟᱢ ᱞᱟᱜᱟᱣ ᱠᱟᱛᱮ, ᱫᱳᱥ ᱫᱳᱯᱳᱥ ᱠᱟᱛᱮ ᱩᱱᱤ ᱯᱚᱥᱲᱟᱣ ᱠᱟᱛᱮ ᱪᱮᱫ ᱦᱚᱸ ᱱᱚᱣᱟ ᱨᱮᱱᱟᱜ ᱥᱚᱞᱩᱥᱚᱱ ᱵᱟᱹᱱᱩᱜᱼᱟ᱾ ᱵᱚᱨᱚᱝ ᱥᱚᱞᱩᱥᱚᱱ ᱱᱚᱣᱟ ᱯᱟᱸᱡᱟ ᱞᱟᱹᱠᱛᱤ ᱠᱟᱱᱟ ᱡᱮ ᱱᱚᱝᱠᱟᱱᱟᱜ ᱮᱴᱠᱮᱴᱚᱬᱮ ᱪᱮᱫ ᱠᱷᱚᱱ ᱦᱩᱭᱩᱜ ᱠᱟᱱᱟ, ᱪᱮᱫᱟᱜ ᱦᱩᱭᱩᱜ ᱠᱟᱱᱟ, ᱟᱨ ᱪᱮᱫ ᱪᱮᱫ ᱠᱚ ᱟᱵᱚ ᱯᱟᱦᱴᱟ ᱥᱮᱫ ᱠᱷᱚᱱ ᱠᱟᱹᱭ ᱦᱩᱭ ᱠᱟᱱᱟ, ᱪᱮᱫ ᱪᱮᱫ ᱠᱚ ᱟᱵᱚ ᱠᱚ ᱵᱟᱵᱚ ᱢᱮᱫ ᱞᱩᱛᱩᱨ ᱫᱟᱲᱮ ᱟᱠᱟᱫᱼᱟ, ᱪᱮᱫ ᱪᱮᱫ ᱠᱚ ᱢᱮᱫ ᱞᱩᱛᱩᱨ ᱞᱟᱹᱠᱛᱤ ᱠᱟᱱᱟ, ᱟᱨ ᱱᱚᱝᱠᱟᱱᱟᱜ ᱮᱴᱠᱮᱴᱚᱬᱮ ᱥᱚᱞᱦᱮ ᱥᱮᱫ ᱵᱚ ᱤᱫᱤ ᱫᱟᱲᱮᱭᱟᱜᱼᱟ᱾ ᱱᱚᱣᱟ ᱦᱩᱭᱩᱜ ᱞᱟᱹᱠᱛᱤ ᱠᱟᱱ ᱛᱟᱵᱚᱱᱟ᱾ ᱦᱳᱭ, ᱠᱩᱱᱩ ᱵᱟᱹᱵᱩ᱾ ᱟᱭᱢᱟ ᱥᱟᱨᱦᱟᱣ ᱜᱚᱝᱠᱮ᱾ ᱛᱚ ᱟᱫᱚ ᱡᱟᱹᱥᱛᱤ ᱵᱟᱝ ᱵᱚᱱ ᱨᱚᱯᱚᱲᱟ, ᱦᱮᱸ᱾ ᱟᱫᱚ ᱡᱟᱦᱟᱸ ᱠᱟᱛᱷᱟ ᱦᱩᱭᱩᱜ ᱠᱟᱱᱟ, ᱢᱟᱱᱮ ᱮᱴᱠᱮᱴᱚᱬᱮ ᱛᱚ ᱧᱮᱞ ᱧᱟᱢᱚᱜ ᱠᱟᱱᱟ ᱟᱹᱰᱤ ᱜᱮ, ᱦᱮᱸ ᱥᱮ, ᱟᱵᱚ ᱥᱟᱶᱛᱟ ᱥᱚᱢᱟᱡᱽ ᱨᱮ, ᱠᱤᱱᱛᱩ ᱱᱚᱣᱟ ᱨᱮᱱᱟᱜ ᱥᱚᱢᱟᱫᱷᱟᱱ ᱫᱚ ᱚᱠᱟ ᱠᱟᱱᱟ ᱟᱨ ᱪᱮᱫ ᱞᱮᱠᱟ ᱠᱟᱛᱮᱫ ᱵᱟᱯᱞᱟ ᱞᱮᱱᱠᱷᱟᱱ ᱱᱚᱝᱠᱟᱱᱟᱜ ᱮᱴᱠᱮᱴᱚᱬᱮ ᱵᱟᱝ ᱦᱩᱭᱩᱜᱼᱟ ᱟᱨ ᱪᱮᱫ ᱞᱮᱠᱟ ᱠᱟᱛᱮᱫ ᱛᱟᱦᱮᱸ ᱞᱮᱱᱠᱷᱟᱱ ᱛᱤᱨᱤ ᱡᱩᱨᱤ ᱥᱟᱶ, ᱢᱟᱱᱮ ᱛᱤᱨᱤ ᱡᱩᱨᱤ ᱥᱟᱶ ᱪᱮᱫ ᱞᱮᱠᱟ ᱠᱟᱛᱮ ᱵᱮᱱ ᱛᱟᱦᱮᱸ ᱞᱮᱱᱠᱷᱟᱱ, ᱢᱟᱱᱮ ᱮᱰᱡᱟᱥᱴ ᱠᱟᱛᱮ ᱵᱮᱱ ᱛᱟᱦᱮᱸ ᱫᱟᱲᱮᱭᱟᱜᱼᱟ, ᱵᱷᱟᱞᱮ ᱵᱷᱟᱵ ᱛᱮᱵᱮᱱ ᱛᱟᱦᱮᱸ ᱫᱟᱲᱮᱭᱟᱜᱼᱟ, ᱥᱚᱝᱥᱟᱨ ᱱᱟᱯᱟᱭᱚᱜᱼᱟ, ᱦᱮᱸ ᱥᱮ? ᱛᱚ ᱢᱟᱱᱮ ᱪᱮᱠᱟ ᱠᱟᱛᱮ ᱛᱟᱦᱮᱸ ᱞᱮᱱᱠᱷᱟᱱ ᱱᱟᱯᱟᱭᱚᱜᱼᱟ? ᱦᱮᱸ ᱨᱮᱥᱱᱟᱞ ᱜᱚᱝᱠᱮ, ᱟᱵᱮᱱ ᱴᱷᱮᱱ ᱠᱩᱠᱞᱤ ᱛᱟᱦᱮᱱ ᱠᱟᱱᱟ᱾ ᱵᱟᱝ ᱟᱸᱡᱚᱢᱚᱜ ᱠᱟᱱᱟ? ᱜᱚᱝᱠᱮ, ᱚᱰᱤᱭᱳ ᱵᱟᱭ ᱟᱸᱡᱚᱢ ᱧᱟᱢ ᱟᱠᱟᱫᱼᱟ, ᱵᱟᱝᱠᱤᱱ ᱟᱸᱡᱚᱢ ᱧᱟᱢ ᱟᱠᱟᱫᱼᱟ᱾ ᱡᱟᱦᱟᱸ ᱡᱤᱱᱤᱥᱴᱟ ᱦᱩᱭᱩᱜ ᱠᱟᱱᱟ, ᱟᱵᱚ ᱥᱟᱶᱛᱟ ᱥᱚᱢᱟᱡᱽ ᱨᱮ ᱟᱹᱰᱤ ᱡᱟᱹᱥᱛᱤ ᱧᱮᱞ ᱧᱟᱢᱚᱜ ᱠᱟᱱᱟ, ᱰᱤᱵᱷᱳᱨᱥ ᱦᱩᱭᱩᱜ ᱠᱟᱱᱟ, ᱦᱟᱱᱟ ᱱᱤᱭᱟᱹ ᱯᱨᱚᱵᱞᱮᱢ ᱠᱨᱤᱭᱮᱴᱚᱜ ᱠᱟᱱᱟ, ᱚᱱᱟ ᱠᱷᱟᱹᱛᱤᱨ ᱜᱮ ᱥᱟᱠᱟᱢ ᱚᱲᱮᱡ ᱠᱚ ᱦᱩᱭᱩᱜ ᱠᱟᱱᱟ, ᱦᱮᱸ ᱥᱮ ᱵᱟᱝ? ᱢᱟᱱᱮ ᱰᱟᱭᱨᱮᱠᱴ ᱥᱟᱠᱟᱢ ᱚᱲᱮᱡ ᱨᱮ ᱪᱟᱞᱟᱜ ᱠᱟᱱᱟ᱾ ᱡᱟᱭᱡᱩᱜᱽ ᱞᱟᱹᱜᱤᱫ ᱟᱫᱚ ᱧᱟᱯᱟᱢ ᱟᱫᱚ ᱵᱟᱝ ᱦᱩᱭᱩᱜ ᱛᱟᱹᱠᱤᱱᱟ, ᱢᱤᱫ ᱥᱟᱶᱛᱮ ᱫᱚ ᱟᱫᱚ ᱵᱟᱝᱠᱤᱱ ᱛᱟᱦᱮᱸ ᱫᱟᱲᱮᱭᱟᱜᱼᱟ, ᱦᱮᱸ ᱥᱮ? ᱛᱚ ᱚᱱᱟ ᱠᱷᱟᱹᱛᱤᱨ ᱟᱵᱚ ᱚᱱᱟ ᱨᱮᱱᱟᱜ ᱥᱚᱢᱟᱫᱷᱟᱱ ᱪᱮᱫ ᱵᱚᱱ ᱯᱟᱸᱡᱟ ᱩᱰᱩᱠ ᱫᱟᱲᱮᱭᱟᱜᱼᱟ, ᱥᱮ ᱢᱟᱱᱮ ᱚᱱᱟ ᱨᱮᱱᱟᱜ ᱥᱚᱢᱟᱫᱷᱟᱱ ᱫᱚ ᱚᱠᱟ ᱠᱟᱱᱟ? ᱪᱮᱫ ᱞᱮᱠᱟ ᱠᱟᱛᱮ ᱵᱚᱱ ᱵᱟᱯᱞᱟ ᱞᱮᱱᱠᱷᱟᱱ ᱚᱱᱟ ᱨᱮᱱᱟᱜ ᱥᱚᱢᱟᱫᱷᱟᱱ ᱦᱩᱭᱩᱜᱼᱟ, ᱥᱮ ᱢᱟᱱᱮ ᱪᱮᱫ ᱞᱮᱠᱟ ᱠᱟᱛᱮ ᱪᱤᱠᱟᱹ ᱞᱮᱠᱷᱟᱱ ᱥᱚᱝᱥᱟᱨ ᱨᱮ ᱱᱟᱯᱟᱭ ᱵᱚᱱ ᱛᱟᱦᱮᱱᱟ? ᱮᱴᱠᱮᱴᱚᱬᱮ ᱫᱚ ᱦᱩᱭᱩᱜᱼᱟ, ᱠᱤᱱᱛᱩ ᱥᱚᱢᱟᱫᱷᱟᱱ ᱠᱟᱛᱮ, ᱮᱰᱡᱟᱥᱴ ᱠᱟᱛᱮ, ᱪᱮᱠᱟ ᱠᱟᱛᱮ ᱟᱵᱚ ᱱᱟᱯᱟᱭ ᱨᱮᱵᱚᱱ ᱛᱟᱦᱮᱸ ᱫᱟᱲᱮᱭᱟᱜᱼᱟ, ᱚᱱᱟ ᱠᱚ ᱨᱮᱱᱟᱜ ᱩᱯᱟᱹᱭ ᱫᱚ ᱪᱮᱫ ᱪᱮᱫ ᱠᱟᱱᱟ? ᱦᱮᱸ ᱜᱚᱝᱠᱮ, ᱥᱤᱥᱩᱨᱟᱢ ᱜᱚᱝᱠᱮ, ᱟᱵᱮᱱ ᱜᱮ ᱞᱟᱹᱭ ᱵᱮᱱ᱾ ᱦᱳᱭ, ᱵᱟᱝᱜᱮ, ᱚᱱᱟ ᱡᱟᱦᱟᱸ ᱟᱵᱮᱱ ᱡᱟᱦᱟᱸ ᱵᱮᱱ ᱞᱟᱹᱭ ᱠᱮᱫᱟ ᱡᱮ ᱪᱮᱫ ᱞᱮᱠᱟ ᱠᱟᱛᱮᱫ ᱵᱟᱯᱞᱟ ᱞᱮᱱᱠᱷᱟᱱ ᱱᱚᱣᱟ ᱥᱩᱠ ᱥᱟᱱᱛᱤ ᱵᱟᱹᱡᱟᱹᱭ ᱛᱟᱦᱮᱱᱟ, ᱵᱤᱥᱚᱭᱴᱟ ᱫᱚ ᱚᱱᱠᱟ ᱫᱚ ᱵᱟᱝ ᱠᱟᱱᱟ᱾ ᱟᱵᱚ ᱫᱚ ᱥᱟᱱᱟᱢ ᱦᱚᱲ ᱜᱮᱵᱚᱱ ᱵᱷᱟᱜᱮ ᱢᱚᱱᱮ ᱠᱟᱛᱮᱫ ᱜᱮᱵᱚᱱ ᱵᱟᱯᱞᱟᱜᱼᱟ, ᱡᱮ ᱢᱤᱫ ᱥᱟᱶᱛᱮ ᱥᱚᱝᱥᱟᱨ ᱠᱷᱟᱸᱰᱟᱣ ᱞᱟᱹᱜᱤᱫ᱾ ᱚᱠᱚᱭ ᱦᱚᱸᱛᱚ ᱵᱟᱹᱲᱤᱡ ᱢᱚᱱᱮ ᱠᱟᱛᱮᱫ ᱫᱚ ᱵᱟᱝᱵᱚᱱ ᱵᱟᱯᱞᱟᱜᱼᱟ ᱥᱮ᱾ ᱦᱮᱸ, ᱛᱟᱦᱞᱮ ᱟᱵᱚᱣᱟᱜ ᱤᱱᱴᱮᱱᱥᱤᱴᱤ ᱫᱚ ᱵᱷᱟᱜᱮ ᱜᱮ ᱛᱟᱦᱮᱱᱟ, ᱢᱮᱱᱠᱷᱟᱱ ᱯᱚᱨᱚᱵᱚᱨᱛᱤ ᱠᱷᱮᱛᱨᱮ ᱨᱮ ᱧᱮᱞᱚᱜᱚᱜᱼᱟ ᱚᱱᱟ ᱫᱚ ᱵᱟᱹᱲᱤᱡᱚᱜᱼᱟ᱾ ᱛᱟᱦᱞᱮ ᱟᱵᱮᱱ ᱫᱚ ᱡᱟᱦᱟᱸ ᱞᱮᱠᱟ ᱠᱟᱛᱮᱫ ᱜᱮᱵᱮᱱ ᱵᱟᱯᱞᱟᱜ, ᱠᱟᱛᱷᱟ ᱫᱚ ᱱᱚᱣᱟ, ᱡᱟᱦᱟᱸ ᱞᱮᱠᱟ ᱠᱟᱛᱮᱫ ᱜᱮᱵᱮᱱ ᱵᱟᱯᱞᱟᱜ, ᱟᱵᱮᱱ ᱡᱩᱫᱤ ᱢᱩᱪᱟᱹᱫ ᱫᱷᱟᱹᱵᱤᱡ ᱚᱱᱟ ᱵᱟᱯᱞᱟ ᱨᱮᱱᱟᱜ ᱚᱨᱥᱚᱝ ᱵᱟᱝ ᱵᱮᱱ ᱚᱨ ᱤᱫᱤ ᱫᱟᱲᱮᱭᱟᱜᱼᱟ, ᱛᱟᱦᱞᱮ ᱛᱚ ᱟᱫᱚ ᱟᱵᱮᱱᱟᱜ ᱫᱚ ᱚᱱᱟ ᱵᱟᱯᱞᱟ ᱨᱮᱱᱟᱜ ᱫᱚ ᱠᱳᱱᱳ ᱢᱟᱱᱮ ᱜᱮ ᱵᱟᱝ ᱛᱟᱦᱮᱸ ᱞᱮᱱᱟ᱾ ᱱᱚᱝᱠᱟᱜ ᱠᱟᱱᱟ ᱵᱤᱥᱚᱭ᱾ ᱵᱤᱥᱚᱭ ᱫᱚ ᱚᱱᱟ ᱫᱚ ᱵᱟᱝ, ᱵᱟᱯᱞᱟ ᱫᱚ ᱡᱟᱦᱟᱸ ᱞᱮᱠᱟ ᱠᱟᱛᱮᱫ ᱟᱵᱚᱣᱟᱜ ᱥᱟᱱᱛᱟᱲ ᱠᱚᱣᱟᱜ ᱨᱟᱭᱨᱤᱛ ᱫᱚ ᱟᱹᱰᱤ ᱜᱚᱴᱮᱡ ᱜᱮ ᱢᱮᱱᱟᱜᱼᱟ, ᱡᱚᱛᱚ ᱠᱟᱛᱮᱫ ᱵᱟᱯᱞᱟ ᱨᱮᱱᱟᱜ ᱜᱮ ᱴᱷᱤᱠᱟᱹᱱ ᱜᱮᱭᱟ, ᱚᱱᱟ ᱱᱤᱭᱮ ᱫᱚ ᱠᱳᱱᱳ ᱵᱚᱠᱛᱚᱵᱵᱚ ᱵᱟᱹᱱᱩᱜᱼᱟ᱾ ᱢᱮᱱᱠᱷᱟᱱ ᱟᱹᱞᱤᱧᱟᱜ ᱢᱮᱱ ᱫᱚ ᱚᱸᱰᱮ ᱫᱚ ᱵᱟᱝ ᱠᱟᱱᱟ, ᱚᱱᱟ ᱫᱚ ᱵᱟᱯᱞᱟ ᱨᱮᱱᱟᱜ ᱯᱨᱚᱥᱮᱥ ᱨᱮᱫᱚ ᱚᱱᱟ ᱨᱮᱱᱟᱜ ᱥᱚᱢᱚᱥᱥᱟ ᱫᱚ ᱩᱠᱩ ᱫᱚ ᱵᱟᱹᱱᱩᱜᱼᱟ᱾ ᱦᱮᱸ, ᱢᱮᱱ ᱦᱩᱭᱩᱜ ᱠᱟᱱᱟ ᱱᱮᱛᱟᱨ ᱡᱚᱠᱷᱚᱱ ᱜᱮ ᱟᱵᱮᱱ ᱵᱮᱱ ᱵᱟᱯᱞᱟᱜ ᱠᱟᱱᱟ, ᱚᱨᱛᱷᱟᱛ ᱟᱵᱮᱱ ᱚᱱᱮ ᱚᱱᱟ ᱡᱮ ᱟᱵᱮᱱ ᱵᱮᱱ ᱦᱚᱲ ᱡᱚᱱᱚᱜᱼᱟ, ᱱᱚᱜᱼᱚᱭ ᱱᱚᱣᱟ ᱢᱤᱫᱴᱤᱡ ᱢᱟᱱᱚᱥᱤᱠ ᱵᱮᱱ ᱜᱚᱴᱟ ᱠᱟᱛᱮᱫ ᱜᱮᱵᱮᱱ ᱟᱬᱜᱚᱱ ᱠᱟᱱᱟ, ᱚᱱᱟ ᱵᱟᱯᱞᱟ ᱠᱟᱹᱢᱤ ᱦᱚᱨᱟ ᱨᱮᱵᱮᱱ ᱟᱬᱜᱚᱱ ᱠᱟᱱᱟ, ᱥᱮ ᱡᱟᱦᱟᱸᱭ ᱢᱤᱫᱴᱤᱡ ᱠᱩᱲᱤ ᱜᱤᱫᱽᱨᱟᱹ ᱠᱚ ᱜᱚᱝᱮ ᱠᱟᱱᱟ, ᱦᱮᱸ, ᱩᱱᱤ ᱦᱚᱸ ᱚᱱᱟ ᱢᱟᱱᱚᱥᱤᱠᱚᱛᱟ ᱟᱛᱮᱫ ᱜᱮᱠᱚ ᱜᱚᱝᱮ ᱠᱟᱱᱟ, ᱥᱮ ᱩᱱᱤ ᱠᱩᱲᱤ ᱜᱤᱫᱽᱨᱟᱹᱣᱟᱜ ᱦᱚᱸ ᱟᱭᱟᱜ ᱢᱚᱱᱮ ᱵᱷᱤᱛᱤᱨ ᱨᱮ ᱢᱤᱫᱴᱤᱡ ᱢᱚᱱᱮ ᱜᱚᱴᱟᱭ ᱦᱩᱭᱩᱜ ᱛᱟᱭᱟ ᱡᱮ ᱵᱟᱝ, ᱱᱤᱛ ᱫᱚ ᱟᱫᱚ ᱟᱨ ᱢᱤᱫ ᱦᱚᱲ ᱥᱚᱸᱜᱮ ᱤᱧ ᱡᱚᱯᱲᱟᱜ ᱠᱟᱱᱟ᱾ ᱱᱚᱜᱼᱚᱭ ᱱᱚᱣᱟ ᱡᱚᱯᱲᱟᱣ ᱫᱚ ᱢᱤᱫ ᱫᱤᱱ ᱵᱟᱨᱥᱤᱧ ᱞᱟᱹᱜᱤᱫ ᱫᱚ ᱵᱟᱝ, ᱡᱤᱣᱮᱫ ᱛᱟᱦᱮᱱ ᱵᱷᱳᱨ ᱞᱟᱹᱜᱤᱫ ᱱᱚᱣᱟ ᱡᱚᱯᱲᱟᱣ ᱛᱟᱦᱮᱱ ᱞᱟᱜᱟᱣ ᱟᱹᱧᱟ᱾ ᱛᱟᱦᱞᱮ ᱚᱱᱮ ᱚᱱᱟ ᱢᱟᱱᱚᱥᱤᱠ ᱵᱷᱟᱵᱽᱛᱮ ᱛᱳᱭᱨᱤ ᱠᱟᱛᱮᱫ ᱜᱮ ᱵᱟᱯᱞᱟ ᱨᱮ ᱨᱮᱵᱮᱱ ᱫᱚᱨᱠᱟᱨ ᱢᱮᱱᱟᱜᱼᱟ᱾ ᱟᱫᱟᱨᱣᱟᱭᱤᱡ ᱡᱩᱫᱤ ᱢᱚᱱᱮ ᱵᱷᱤᱛᱤᱨ ᱨᱮ ᱡᱟᱦᱟᱱᱟᱜ ᱦᱤᱲᱤᱡ ᱛᱟᱦᱮᱱᱟ, ᱮᱸᱰᱮᱠᱷᱟᱱ ᱫᱚ ᱚᱱᱟ ᱢᱩᱦᱩᱨᱛᱚ ᱨᱮ ᱵᱟᱯᱞᱟ ᱚᱲᱟᱜ, ᱢᱟᱱᱮ ᱵᱟᱯᱞᱟ ᱨᱮᱱᱟᱜ ᱡᱚᱯᱲᱟᱣ ᱨᱮ ᱵᱟᱝ ᱵᱚᱞᱚᱜ ᱜᱮ ᱴᱷᱤᱠᱟ ᱟᱹᱞᱤᱧᱟᱜ ᱢᱮᱱ ᱛᱮᱫᱚ᱾ ᱦᱮᱸ, ᱢᱟᱱᱮ ᱚᱨᱛᱷᱟᱛ ᱟᱹᱞᱤᱧ ᱞᱤᱧ ᱢᱮᱱᱮᱫᱼᱟ ᱡᱮ ᱥᱚᱝᱥᱟᱨ ᱪᱟᱞᱟᱣ ᱞᱮᱠᱟᱱᱟᱜ ᱢᱟᱱᱚᱥᱤᱠᱚᱛᱟ ᱡᱚᱠᱷᱚᱱ ᱜᱮ ᱢᱚᱱᱮ ᱵᱷᱤᱛᱤᱨ ᱨᱮ ᱦᱤᱡᱩᱜᱼᱟ, ᱩᱱᱜᱮ ᱜᱷᱟᱨᱚᱸᱡᱽ ᱛᱚᱞ ᱛᱟᱵᱚᱱ ᱯᱮ᱾ ᱠᱟᱨᱚᱱ ᱟᱨ ᱥᱚᱝᱥᱟᱨ ᱨᱮ ᱢᱤᱫ ᱫᱷᱟᱣ ᱵᱚᱞᱚ ᱞᱮᱱᱠᱷᱟᱱ ᱮᱴᱠᱮᱴᱚᱬᱮ ᱦᱤᱡᱩᱜ ᱜᱮᱭᱟ, ᱥᱤᱨᱡᱟᱹᱜ ᱜᱮᱭᱟ᱾ ᱱᱚᱣᱟ ᱠᱚ ᱴᱮᱠᱟᱣ ᱫᱟᱨᱟᱢ ᱨᱮᱱᱟᱜ ᱠᱷᱚᱢᱚᱛᱟ ᱫᱚᱦᱚᱭ ᱜᱮ ᱞᱟᱜᱟᱣ ᱵᱚᱱᱟ᱾ ᱤᱠᱷᱟᱹᱱ ᱜᱮ ᱥᱚᱝᱥᱟᱨ ᱫᱷᱚᱨᱢᱚ ᱵᱚᱱ ᱯᱟᱞᱚᱱ ᱫᱟᱲᱮᱭᱟᱜᱼᱟ᱾ ᱵᱟᱠᱷᱟᱱ ᱱᱚᱜᱼᱚ ᱱᱚᱝᱠᱟ ᱟᱫᱷᱟ ᱫᱤᱱ ᱨᱮ ᱥᱮ ᱟᱫᱷᱟ ᱫᱤᱱ ᱨᱮᱜᱮ ᱥᱟᱠᱟᱢ ᱚᱲᱮᱡ ᱞᱮᱠᱟᱱᱟᱜ ᱜᱷᱚᱴᱚᱱᱟ ᱜᱷᱚᱴᱟᱜᱼᱟ᱾ ᱱᱚᱣᱟ ᱜᱮ ᱟᱹᱞᱤᱧᱟᱜ ᱢᱮᱱ ᱫᱚ ᱡᱮ ᱟᱨᱚ ᱨᱚᱵᱤᱱ ᱵᱟᱹᱵᱩ ᱜᱚᱢᱠᱮ ᱛᱟᱹᱠᱤᱱ ᱠᱤᱱ ᱞᱟᱹᱭ ᱠᱮᱫ ᱡᱟᱦᱟᱸ, ᱡᱮ ᱟᱵᱚᱨᱮᱱ ᱟᱛᱳ ᱢᱟᱹᱡᱷᱤ ᱥᱮ ᱜᱩᱱᱤ ᱜᱩᱨᱤᱵ ᱠᱚ ᱢᱮᱫ ᱞᱩᱛᱩᱨ ᱱᱚᱣᱟ ᱤᱫᱤ ᱠᱟᱛᱮᱫ ᱮᱢ ᱛᱚ ᱮᱠᱟᱱᱛᱚ ᱡᱚᱨᱩᱨᱤ ᱠᱟᱱ ᱜᱮᱭᱟ᱾ ᱦᱮᱸ, ᱚᱱᱟ ᱢᱟ ᱦᱮᱸ ᱠᱟᱱ ᱜᱮ, ᱢᱮᱱᱠᱷᱟᱱ ᱡᱟᱦᱟᱸᱭ ᱦᱚᱲ, ᱢᱟᱱᱮ ᱡᱟᱦᱟᱸᱭ ᱠᱤᱱ ᱵᱟᱯᱞᱟᱜ ᱠᱟᱱᱟ, ᱩᱱᱠᱤᱱ ᱦᱚᱸ ᱢᱟᱱᱚᱥᱤᱠ ᱵᱷᱟᱵᱛᱮ ᱯᱨᱚᱥᱛᱩᱛᱤ ᱦᱟᱛᱟᱣ ᱫᱚ ᱮᱠᱟᱱᱛᱚ ᱫᱚᱨᱠᱟᱨ ᱠᱟᱱ ᱛᱟᱹᱠᱤᱱᱟ᱾ ᱟᱨ ᱡᱚᱠᱷᱚᱱ ᱜᱮ ᱢᱤᱫᱴᱮᱡ ᱥᱚᱝᱥᱟᱨ ᱨᱮ ᱥᱮ ᱢᱤᱫᱴᱮᱡ ᱥᱟᱹᱜᱟᱹᱭ ᱨᱮᱠᱤᱱ ᱛᱚᱞ ᱮᱱᱟ, ᱚᱱᱮ ᱚᱱᱟ ᱥᱟᱹᱜᱟᱹᱭ ᱴᱮᱠᱟᱣ ᱫᱟᱨᱟᱢ ᱞᱮᱠᱟᱱᱟᱜ ᱫᱤᱞ ᱫᱟᱲᱮ ᱢᱚᱱᱮ ᱵᱷᱤᱛᱤᱨ ᱨᱮ ᱛᱟᱦᱮᱱ ᱛᱟᱹᱠᱤᱱ ᱢᱟ᱾ ᱮᱸᱰᱮᱠᱷᱟᱱ ᱜᱮ ᱯᱟᱞᱮᱱ ᱱᱚᱝᱠᱟᱱ ᱡᱤᱱᱤᱥ ᱠᱚ ᱠᱟᱹᱴᱤᱡ ᱠᱚᱢᱚᱜᱼᱟ ᱟᱵᱚ ᱥᱟᱶᱛᱟ ᱵᱷᱤᱛᱤᱨ ᱨᱮ᱾ ᱠᱩᱱᱩ ᱵᱟᱹᱵᱩ᱾ ᱟᱭᱢᱟ ᱥᱟᱨᱦᱟᱣ᱾ ᱨᱮᱥᱱᱟᱞ ᱜᱚᱢᱠᱮ? ᱦᱮᱞᱳ᱾ ᱦᱮᱞᱳ᱾ ᱦᱮᱸ, ᱤᱧᱟᱹᱜ ᱱᱮᱴᱣᱟᱨᱠ ᱠᱟᱹᱴᱤᱡ, ᱦᱮᱸ, ᱤᱧᱟᱹᱜ ᱱᱮᱴᱣᱟᱨᱠ ᱥᱞᱳ ᱜᱮᱭᱟ᱾ ᱱᱤᱛᱚᱜ ᱥᱞᱳᱭᱮᱱᱟ ᱱᱮᱴᱣᱟᱨᱠ, ᱚᱱᱟᱛᱮ ᱦᱚᱭᱛᱳ ᱤᱧᱟᱹᱜ ᱨᱚᱲ ᱵᱟᱝ ᱟᱸᱡᱚᱢᱚᱜ ᱵᱮᱥ ᱴᱷᱤᱠ᱾ ᱦᱳᱭ᱾ ᱦᱮᱸ ᱜᱚᱢᱠᱮ, ᱟᱸᱡᱚᱢ ᱱᱤᱛ ᱫᱚ ᱟᱸᱡᱚᱢᱚᱜ ᱠᱟᱱᱟ᱾ ᱟᱸᱡᱚᱢ ᱠᱮᱫᱟ ᱵᱮᱱ ᱜᱚᱢᱠᱮ? ᱠᱩᱠᱞᱤ ᱵᱮᱱ ᱵᱩᱡᱽ ᱫᱟᱲᱮ ᱠᱟᱣᱫᱟ ᱛᱚ? ᱵᱟᱝᱟ, ᱵᱟᱝᱟ, ᱵᱟᱝᱟ᱾ ᱵᱟᱝᱟ, ᱵᱟᱝᱟ᱾ ᱠᱩᱠᱞᱤ ᱫᱚ ᱦᱩᱭᱩᱜ ᱠᱟᱱᱟ, ᱫᱚᱦᱲᱟᱭ ᱵᱮᱱ᱾ ᱮᱠᱳᱜ ᱠᱟᱱᱟ ᱪᱤᱠᱟᱹᱛᱮ? ᱚᱱᱟ ᱱᱮᱴᱣᱟᱨᱠ ᱨᱮᱱᱟᱜ ᱯᱨᱚᱵᱞᱮᱢ ᱠᱷᱟᱹᱛᱤᱨ ᱛᱮᱜᱮ᱾ ᱡᱟᱦᱟᱸ ᱦᱩᱭᱩᱜ ᱠᱟᱱᱟ, ᱢᱟᱱᱮ, ᱯᱨᱚᱵᱞᱮᱢ ᱫᱚ ᱟᱭᱢᱟ ᱠᱨᱤᱭᱮᱴᱚᱜ ᱠᱟᱱᱟ, ᱦᱮᱸ ᱥᱮ ᱵᱟᱝ? ᱥᱟᱠᱟᱢ ᱚᱲᱮᱡ, ᱰᱤᱵᱷᱳᱨᱥ ᱦᱩᱭᱩᱜ ᱠᱟᱱᱟ᱾ ᱞᱟᱵᱷ ᱢᱮᱨᱮᱡᱽ ᱠᱟᱛᱮ ᱨᱮᱦᱚᱸ ᱰᱤᱵᱷᱳᱨᱥ ᱦᱩᱭᱩᱜ ᱠᱟᱱᱟ, ᱟᱨ ᱱᱚᱛᱮ ᱮᱨᱮᱧᱡᱽ ᱢᱮᱨᱮᱡᱽ ᱠᱟᱛᱮ ᱨᱮᱦᱚᱸ ᱰᱤᱵᱷᱳᱨᱥ ᱦᱩᱭᱩᱜ ᱠᱟᱱᱟ᱾ ᱠᱤᱱᱛᱩ ᱥᱚᱢᱟᱫᱷᱟᱱ ᱫᱚ ᱚᱠᱟ ᱠᱟᱱᱟ? ᱢᱟᱱᱮ, ᱪᱮᱫ ᱞᱮᱠᱟ ᱠᱟᱛᱮ ᱵᱟᱯᱞᱟ ᱞᱮᱠᱷᱟᱱ ᱟᱵᱚ ᱱᱟᱯᱟᱭ ᱨᱮᱵᱚᱱ ᱛᱟᱦᱮᱱᱟ, ᱟᱨ ᱪᱮᱫ ᱞᱮᱠᱟ ᱟᱵᱚ, ᱮᱠᱳᱜ ᱠᱟᱱᱟ ᱨᱚᱲ ᱫᱚ, ᱪᱮᱫ ᱞᱮᱠᱟ ᱟᱵᱚ ᱥᱚᱝᱥᱟᱨ ᱨᱮᱵᱚᱱ ᱛᱟᱦᱮᱱᱟ, ᱛᱤᱨᱤ ᱡᱩᱨᱤ ᱥᱟᱹᱜᱟᱹᱭ ᱨᱮ ᱪᱮᱫ ᱞᱮᱠᱟ ᱠᱟᱛᱮ ᱱᱟᱯᱟᱭ ᱨᱮᱵᱚᱱ ᱮᱰᱡᱟᱥᱴ ᱛᱮᱵᱚᱱ ᱛᱟᱦᱮᱸ ᱫᱟᱲᱮᱭᱟᱜᱼᱟ, ᱪᱮᱫ ᱞᱮᱠᱟ ᱠᱟᱛᱮ ᱱᱟᱯᱟᱭ ᱨᱮᱵᱚᱱ ᱛᱟᱦᱮᱱᱟ, ᱥᱟᱱᱛᱤ ᱨᱮᱵᱚᱱ ᱛᱟᱦᱮᱱᱟ, ᱚᱱᱟ ᱨᱮᱱᱟᱜ ᱩᱯᱟᱹᱭ ᱫᱚ ᱚᱠᱟ ᱠᱚ ᱠᱟᱱᱟ? ᱮᱠᱟᱞ ᱦᱩᱰᱤᱧ ᱢᱟᱪᱷᱟᱛᱮ ᱱᱚᱣᱟ ᱨᱮᱱᱟᱜ ᱛᱮᱞᱟᱧ ᱞᱟᱹᱭᱟ᱾ ᱦᱩᱰᱤᱧ ᱢᱟᱪᱷᱟ ᱛᱮᱞᱟ ᱫᱚ, ᱦᱮᱸ, ᱦᱩᱰᱤᱧ ᱢᱟᱪᱷᱟ ᱛᱮᱞᱟ ᱫᱚ ᱱᱚᱣᱟᱧ ᱞᱟᱹᱭᱟ, ᱡᱟᱦᱟᱸ ᱛᱤᱱ ᱨᱮᱜᱮ ᱟᱵᱚ ᱥᱟᱹᱜᱟᱹᱭ ᱵᱚ ᱡᱚᱲᱟᱣ ᱮᱫᱟ, ᱵᱩᱡᱽ ᱠᱟᱛᱮ ᱵᱚ ᱡᱚᱲᱟᱣ ᱢᱟ᱾ ᱫᱚᱥᱟᱨ ᱫᱚ ᱱᱚᱣᱟᱧ ᱞᱟᱹᱭᱟ, ᱟᱯᱱᱟᱨ ᱨᱮ ᱢᱤᱫᱴᱮᱱ ᱟᱱᱰᱟᱨᱥᱴᱮᱱᱰᱤᱝ ᱮᱠᱟᱞ ᱚᱱᱟ ᱵᱚ ᱫᱷᱮᱭᱟᱱᱟᱜ ᱢᱟ᱾ ᱢᱤᱥᱟᱱᱰᱟᱨᱥᱴᱮᱱᱰᱤᱝ ᱠᱚᱵᱚ ᱮᱸᱰᱟᱜ ᱤᱫᱤᱭ ᱢᱟ᱾ ᱟᱱᱰᱟᱨᱥᱴᱮᱱᱰᱤᱝ ᱪᱤᱠᱟᱹᱛᱮ ᱛᱟᱦᱮᱱᱟ? ᱞᱟᱹᱭ ᱫᱚ ᱵᱟᱱᱟ ᱦᱚᱲᱟᱜ ᱩᱭᱦᱟᱹᱨ ᱦᱩᱫᱤᱥ ᱢᱤᱫᱚᱜ ᱞᱟᱹᱜᱤᱫ ᱵᱟᱱᱟ ᱦᱚᱲ ᱢᱩᱫᱽᱨᱮ ᱡᱟᱦᱟᱸ ᱜᱮ ᱮᱴᱠᱮᱴᱚᱬᱮ ᱥᱤᱨᱡᱟᱹᱜ ᱢᱟ, ᱚᱱᱟ ᱟᱯᱟᱱ ᱟᱹᱯᱤᱱ ᱨᱮ ᱫᱩᱲᱩᱵ ᱠᱟᱛᱮ ᱜᱟᱞᱢᱟᱨᱟᱣ ᱠᱟᱛᱮ ᱥᱚᱞᱦᱮ ᱟᱹᱰᱤ ᱞᱟᱹᱠᱛᱤ᱾ ᱟᱨ ᱵᱟᱝᱠᱷᱟᱱ ᱱᱚᱝᱠᱟ ᱫᱚ ᱥᱚᱢᱵᱷᱚᱵ ᱜᱮ ᱵᱟᱝ ᱠᱟᱱᱟ, ᱦᱮᱸ ᱥᱮ? ᱟᱨ ᱮᱱᱛᱮ ᱨᱮᱦᱚᱸ ᱱᱚᱣᱟ ᱠᱚ ᱤᱫᱤ ᱠᱟᱛᱮ ᱟᱵᱚ ᱡᱟᱦᱟᱸ ᱛᱤᱱᱟᱹᱜ ᱱᱚᱣᱟ ᱠᱚ ᱮᱴᱠᱮᱴᱚᱬᱮ ᱥᱚᱫᱚᱨ ᱥᱟᱢᱟᱝ ᱠᱟᱛᱮ ᱱᱚᱝᱠᱟᱱᱟᱜ ᱵᱟᱝ ᱦᱩᱭᱩᱜ ᱢᱟ᱾ ᱟᱨ ᱥᱩᱢᱩᱝ ᱥᱟᱹᱜᱟᱹᱭ ᱫᱚ ᱠᱷᱮᱞᱳᱰ ᱞᱮᱠᱟ ᱫᱚ ᱟᱞᱚ ᱵᱚᱱ ᱧᱮᱞ ᱢᱟ᱾ ᱟᱨ ᱡᱟᱦᱟᱱᱟᱜ ᱜᱮ ᱮᱴᱠᱮᱴᱚᱬᱮ ᱥᱤᱨᱡᱟᱹᱜ ᱢᱟ, ᱡᱟᱦᱟᱱᱟᱜ ᱜᱮ ᱢᱟᱨᱟᱝ ᱦᱩᱭ ᱜᱚᱫᱚᱜ ᱢᱟ, ᱵᱟᱱᱟ ᱦᱚᱲᱟᱜ ᱫᱟᱹᱭᱠᱟᱹ ᱠᱟᱱᱟ ᱱᱚᱣᱟ᱾ ᱵᱟᱱᱟᱨ ᱡᱩᱨᱤᱯᱟᱹᱨᱤ ᱦᱚᱲᱟᱜ ᱜᱮ ᱫᱟᱹᱭᱠᱟᱹ ᱠᱟᱱᱟ ᱡᱮ ᱱᱚᱣᱟ ᱚᱠᱟ ᱞᱮᱠᱟᱨᱮ ᱮᱴᱠᱮᱴᱚᱬᱮ ᱠᱚ ᱥᱚᱞᱦᱮ ᱠᱟᱛᱮᱫ ᱟᱹᱠᱤᱱᱟᱜ ᱡᱟᱦᱟᱸ ᱡᱤᱭᱚᱱ ᱰᱟᱦᱟᱨ ᱠᱟᱱᱟ, ᱚᱱᱟᱨᱮ ᱵᱟᱱᱟ ᱦᱚᱲ ᱠᱤᱱ ᱢᱤᱫ ᱛᱮᱠᱤᱱ ᱛᱟᱲᱟᱢ ᱫᱟᱲᱮᱭᱟᱜ ᱢᱟ᱾ ᱪᱮᱫᱟᱜ ᱥᱮ ᱱᱚᱣᱟ ᱥᱟᱹᱜᱟᱹᱭ ᱠᱚᱫᱚ ᱢᱤᱫ ᱵᱟᱨ ᱫᱤᱱ ᱨᱮᱱᱟᱜ ᱫᱚ ᱵᱟᱝ ᱠᱟᱱᱟ, ᱟᱨ ᱱᱚᱣᱟ ᱫᱚ ᱚᱱᱟ ᱜᱤᱫᱽᱨᱟᱹᱣᱟᱜ ᱚᱱᱟ ᱠᱩᱞᱦᱤ ᱫᱷᱩᱲᱤ ᱨᱮ ᱠᱷᱮᱞᱳᱰ ᱫᱚ ᱵᱟᱝ ᱠᱟᱱᱟ, ᱦᱮᱸ ᱥᱮ? ᱛᱚ ᱚᱱᱟᱛᱮ ᱥᱤᱨᱤᱭᱟᱥᱚᱜ ᱢᱟᱵᱚ, ᱟᱵᱚ ᱟᱵᱚᱣᱟᱜ ᱞᱟᱭᱤᱯᱷ ᱨᱮ, ᱟᱯᱱᱟᱨ ᱟᱯᱱᱟᱨ ᱞᱟᱭᱤᱯᱷ ᱨᱮ ᱠᱮᱭᱟᱨᱞᱮᱥ ᱢᱟᱹᱱᱢᱤ ᱫᱚ ᱟᱞᱚᱵᱚ ᱵᱮᱱᱟᱜ ᱢᱟ, ᱦᱮᱸ ᱥᱮ? ᱚᱱᱟ ᱵᱚ ᱠᱮᱭᱟᱨᱟᱜ ᱢᱟ᱾ ᱱᱚᱣᱟ ᱜᱤᱧ ᱞᱟᱹᱭᱟ᱾ ᱟᱨ ᱯᱷᱤᱭᱩᱪᱟᱨ ᱞᱮᱥ ᱦᱚᱸ ᱵᱟᱝ, ᱯᱷᱤᱭᱩᱪᱟᱨ ᱵᱟᱠᱷᱨᱟ ᱟᱵᱚ ᱟᱹᱰᱤ ᱠᱮᱭᱟᱨ ᱞᱟᱹᱠᱛᱤ ᱠᱟᱱᱟ᱾ ᱟᱨ ᱡᱟᱦᱟᱱᱟᱜ ᱜᱮ ᱮᱴᱠᱮᱴᱚᱬᱮ ᱦᱩᱭᱩᱜ ᱢᱟ, ᱩᱱᱟᱹᱜ ᱞᱚᱜᱚᱱ ᱫᱷᱟᱨᱟ ᱱᱚᱝᱠᱟᱱᱟᱜ ᱰᱤᱥᱤᱥᱚᱱ ᱟᱞᱚᱵᱚ ᱤᱫᱤᱭ ᱢᱟ, ᱱᱚᱝᱠᱟᱱᱟᱜ ᱟᱞᱚᱵᱚ ᱠᱟᱹᱢᱤᱭ ᱢᱟ, ᱪᱮᱫᱟᱜ ᱥᱮ ᱟᱹᱰᱤ ᱢᱟᱨᱟᱝ ᱮᱴᱠᱮᱴᱚᱬᱮ ᱥᱤᱨᱡᱟᱹᱜ ᱜᱮᱭᱟ᱾ ᱛᱚ ᱚᱱᱟ ᱠᱷᱟᱹᱛᱤᱨ ᱛᱮ ᱱᱚᱣᱟ ᱠᱚ ᱵᱩᱡᱽ ᱟᱨ ᱫᱟᱨᱟᱢ, ᱟᱨ ᱛᱤᱱᱟᱹᱜ ᱦᱩᱭ ᱫᱟᱲᱮᱭᱟᱜᱼᱟ, ᱡᱟᱦᱟᱸ ᱜᱮ ᱮᱴᱠᱮᱴᱚᱬᱮ ᱦᱩᱭᱩᱜ, ᱱᱚᱣᱟ ᱫᱚ ᱫᱩᱲᱩᱵ ᱠᱟᱛᱮ, ᱯᱟᱱᱛᱮ ᱠᱟᱛᱮ, ᱟᱯᱟᱱ ᱟᱹᱯᱤᱱ ᱟᱹᱠᱤᱱ ᱜᱮᱠᱤᱱ ᱥᱚᱞᱦᱮ ᱫᱟᱲᱮᱭᱟᱜᱼᱟ᱾ ᱱᱚᱣᱟ ᱟᱹᱰᱤ ᱢᱟᱨᱟᱝ ᱮᱴᱠᱮᱴᱚᱬᱮ ᱵᱟᱝ ᱠᱟᱱᱟ ᱢᱟᱹᱱᱢᱤ ᱡᱤᱭᱚᱱ ᱨᱮ, ᱤᱧᱤᱧ ᱢᱚᱱᱮᱭᱟ ᱵᱮᱠᱛᱤᱜᱚᱛᱚ ᱞᱮᱠᱟᱛᱮ᱾ ᱦᱳᱭ, ᱠᱩᱱᱩ ᱵᱟᱹᱵᱩ᱾ ᱟᱭᱢᱟ ᱥᱟᱨᱦᱟᱣ ᱜᱚᱢᱠᱮ᱾ ᱛᱚ ᱜᱚᱢᱠᱮ, ᱟᱫᱚ ᱡᱟᱹᱥᱛᱤ ᱟᱫᱚ ᱵᱟᱝ ᱵᱚᱱ ᱨᱚᱯᱚᱲᱟ, 1 ᱜᱷᱚᱱᱴᱟ ᱪᱮᱛᱟᱱ ᱨᱮ, ᱦᱮᱸ ᱥᱮ? ᱡᱟᱦᱟᱸ ᱡᱤᱱᱤᱥᱴᱟ ᱦᱩᱭᱩᱜ ᱠᱟᱱᱟ, ᱢᱟᱱᱮ ᱵᱟᱱᱟᱨ ᱜᱚᱢᱠᱮ ᱠᱤᱱ ᱢᱮᱱ ᱠᱮᱫ ᱛᱟᱵᱚᱱᱟ ᱡᱮ ᱟᱵᱚ ᱛᱤᱨᱤ ᱡᱩᱨᱤ ᱥᱟᱹᱜᱟᱹᱭ ᱨᱮ ᱠᱷᱟᱹᱯᱟᱹᱨᱤ ᱛᱟᱯᱟᱢ ᱮᱴᱠᱮᱴᱚᱬᱮ ᱛᱟᱦᱮᱱ ᱜᱮᱭᱟ, ᱯᱨᱚᱵᱞᱮᱢ ᱫᱚ ᱛᱟᱦᱮᱱ ᱜᱮᱭᱟ, ᱠᱤᱱᱛᱩ ᱡᱟᱦᱟᱱᱟᱜ ᱜᱮ ᱥᱚᱢᱚᱥᱥᱟ ᱥᱤᱨᱡᱟᱹᱣ ᱟᱠᱟᱱ ᱟᱵᱚ ᱛᱟᱞᱟᱨᱮ ᱢᱤᱢᱟᱝᱥᱟᱭᱟᱵᱚᱱ, ᱥᱚᱢᱟᱫᱷᱟᱱᱟᱵᱚᱱ᱾ ᱟᱵᱤᱱ ᱢᱟᱱᱮ ᱛᱤᱨᱤ ᱡᱩᱨᱤ ᱛᱟᱞᱟ ᱨᱮᱱᱟᱜ ᱥᱚᱢᱟᱫᱷᱟᱱ ᱨᱮᱱᱟᱜ ᱠᱩᱨᱩᱢᱩᱴᱩᱭ ᱵᱮᱱ᱾ ᱦᱚᱭᱛᱳ ᱠᱚᱲᱟ ᱜᱤᱫᱽᱨᱟᱹᱭ ᱨᱟᱹᱜᱤ ᱠᱟᱱᱟ, ᱠᱩᱲᱤ ᱜᱤᱫᱽᱨᱟᱹᱭ ᱥᱚᱢᱟᱫᱷᱟᱱ ᱠᱮᱫᱟ, ᱠᱩᱲᱤ ᱜᱤᱫᱽᱨᱟᱹᱭ ᱨᱟᱹᱜᱤ ᱠᱟᱱᱟ, ᱠᱚᱲᱟ ᱜᱤᱫᱽᱨᱟᱹᱭ ᱥᱚᱢᱟᱫᱷᱟᱱ ᱠᱮᱫᱟ, ᱵᱟᱱᱟ ᱦᱚᱲ ᱢᱚᱫᱽᱫᱷᱮ ᱨᱮ ᱡᱟᱦᱟᱸᱭ ᱜᱮ ᱢᱤᱫ ᱦᱚᱲ ᱠᱩᱨᱩᱢᱩᱴᱩᱭ ᱦᱩᱭᱩᱜ ᱛᱟᱵᱮᱱᱟ, ᱟᱵᱮᱱ ᱜᱮ ᱠᱩᱨᱩᱢᱩᱴᱩᱭ ᱦᱩᱭᱩᱜ ᱛᱟᱵᱮᱱᱟ ᱚᱱᱟ ᱥᱚᱢᱚᱥᱥᱟ ᱥᱚᱢᱟᱫᱷᱟᱱ ᱞᱟᱹᱜᱤᱫ ᱫᱚ, ᱦᱮᱸ ᱥᱮ ᱵᱟᱝ? ᱮᱸᱰᱮᱠᱷᱟᱱ ᱜᱮ ᱮᱰᱡᱟᱥᱴᱢᱮᱱᱴ ᱠᱟᱛᱮ ᱪᱟᱞᱟᱜᱼᱟ ᱥᱚᱝᱥᱟᱨ ᱫᱚ᱾ ᱚᱱᱟ ᱠᱤᱱ ᱢᱮᱱ ᱦᱚᱪᱚ ᱠᱮᱫᱟ ᱜᱚᱢᱠᱮ ᱛᱟᱹᱠᱤᱱ᱾ ᱛᱚ ᱜᱚᱝᱠᱮ, ᱢᱩᱪᱟᱹᱫ ᱨᱮ ᱡᱟᱦᱟᱱᱟᱜ ᱡᱩᱫᱤ ᱵᱮᱱ ᱞᱟᱹᱭ ᱠᱷᱟᱱ ᱞᱟᱹᱭ ᱵᱮᱱ᱾ ᱥᱤᱥᱩᱨᱟᱢ ᱜᱚᱝᱠᱮ, ᱢᱩᱪᱟᱹᱫ ᱨᱮ ᱡᱟᱦᱟᱱᱟᱜ ᱡᱩᱫᱤ ᱵᱮᱱ ᱞᱟᱹᱭᱮᱫ ᱠᱷᱟᱱ ᱫᱚ᱾ ᱦᱳᱭ, ᱠᱩᱱᱩ ᱵᱟᱹᱵᱩ, ᱢᱩᱪᱟᱹᱫ ᱨᱮ ᱟᱹᱞᱤᱧ ᱫᱚ ᱱᱚᱣᱟ ᱜᱮᱞᱤᱧ ᱞᱟᱹᱭᱟ ᱡᱮ ᱰᱤᱵᱷᱳᱨᱥ ᱫᱚ ᱵᱟᱝ, ᱟᱵᱚ ᱫᱚ ᱥᱟᱹᱜᱟᱹᱭ ᱡᱚᱯᱲᱟᱣ ᱨᱮ ᱵᱚᱱ ᱛᱟᱦᱮᱱ ᱢᱟ᱾ ᱟᱨ ᱛᱟᱲᱟᱢ ᱰᱟᱦᱟᱨ ᱨᱮ ᱟᱹᱰᱤ ᱜᱚᱴᱮᱡ ᱛᱚᱦᱚᱫ ᱦᱟᱲᱟᱜ ᱦᱤᱡᱩᱜ ᱜᱮᱭᱟ, ᱥᱮ ᱛᱤᱨᱤ ᱡᱩᱨᱤ ᱛᱟᱲᱟᱢ ᱰᱟᱦᱟᱨ ᱨᱮ ᱟᱯᱲᱮ ᱵᱷᱤᱛᱤᱨ ᱨᱮᱦᱚᱸ ᱟᱹᱰᱤ ᱜᱚᱴᱮᱡ ᱮᱴᱠᱮᱴᱚᱬᱮ ᱥᱤᱨᱡᱟᱹᱜ ᱜᱮᱭᱟ᱾ ᱚᱱᱟ ᱮᱴᱠᱮᱴᱚᱬᱮ ᱠᱚ ᱡᱟᱹᱥᱛᱤ ᱢᱟᱨᱟᱝ ᱧᱚᱜ ᱵᱟᱝ ᱧᱮᱞ ᱠᱟᱛᱮᱫ, ᱟᱵᱚᱣᱟᱜ ᱥᱟᱹᱜᱟᱹᱭ ᱜᱮ ᱢᱟᱨᱟᱝ ᱧᱚᱜ ᱧᱮᱞ ᱠᱟᱛᱮᱫ ᱵᱚᱱ ᱛᱟᱲᱟᱢ ᱰᱟᱦᱟᱨ ᱨᱮ ᱛᱤᱨᱤ ᱡᱩᱨᱤᱭᱟᱜ ᱛᱤ ᱥᱟᱵ ᱠᱟᱛᱮᱫ ᱞᱟᱦᱟ ᱥᱮᱫ ᱛᱟᱲᱟᱢ ᱨᱮᱱᱟᱜ ᱵᱚᱱ ᱨᱤᱠᱟᱹᱭ ᱢᱟ᱾ ᱱᱚᱣᱟ ᱜᱮ ᱦᱩᱭᱩᱜ ᱫᱚᱨᱠᱟᱨ ᱢᱮᱱᱟᱜᱼᱟ᱾ ᱟᱨ ᱱᱚᱣᱟ ᱜᱮ ᱠᱚᱨᱟᱣ ᱛᱟᱵᱚᱱ ᱯᱮ, ᱮᱸᱰᱮ ᱠᱷᱟᱱ ᱜᱮ ᱟᱵᱚ ᱥᱟᱶᱛᱟ ᱨᱮ ᱱᱚᱝᱠᱟᱱ ᱫᱷᱚᱨᱚᱱ ᱨᱮᱱᱟᱜ ᱜᱷᱚᱴᱚᱱᱟ ᱠᱚ ᱠᱚᱢ ᱤᱫᱤᱜᱼᱟ᱾ ᱱᱚᱣᱟ ᱜᱮ, ᱠᱩᱱᱩ ᱵᱟᱹᱵᱩ᱾ ᱦᱮᱸ᱾ ᱟᱭᱢᱟ ᱥᱟᱨᱦᱟᱣ ᱜᱚᱝᱠᱮ᱾ ᱨᱮᱥᱱᱟᱞ ᱜᱚᱝᱠᱮ ᱫᱚ ᱵᱮᱠ ᱠᱮᱫ ᱪᱚᱭ ᱪᱤᱠᱟᱹ ᱠᱮᱫ ᱪᱚᱭ᱾ ᱛᱚ ᱡᱟᱦᱟᱸ ᱡᱤᱱᱤᱥᱴᱟ ᱦᱩᱭᱩᱜ ᱠᱟᱱᱟ, ᱟᱵᱚ ᱛᱟᱞᱟᱨᱮ ᱯᱨᱚᱵᱞᱮᱢ ᱥᱚᱢᱟᱫᱷᱟᱱ ᱧᱮᱞ ᱞᱟᱹᱠᱛᱤ ᱛᱟᱵᱚᱱ᱾ ᱯᱨᱚᱵᱞᱮᱢ ᱧᱮᱞ ᱞᱮᱠᱷᱟᱱ ᱫᱚ ᱵᱟᱝ ᱦᱩᱭᱩᱜᱼᱟ᱾ ᱯᱨᱚᱵᱞᱮᱢ ᱡᱩᱫᱤ ᱵᱚᱱ ᱧᱮᱞᱟ, ᱮᱸᱰᱮᱠᱷᱟᱱ ᱫᱚ ᱯᱨᱚᱵᱞᱮᱢ ᱜᱮ ᱵᱟᱹᱲᱛᱤ ᱪᱟᱞᱟᱜᱼᱟ, ᱦᱮᱸ ᱥᱮ? ᱛᱚ ᱥᱚᱢᱟᱫᱷᱟᱱ ᱵᱚᱱ ᱧᱮᱞ ᱵᱚᱱ, ᱡᱟᱛᱮ ᱥᱚᱢᱟᱫᱷᱟᱱ ᱦᱩᱭᱩᱜᱼᱟ, ᱥᱩᱠ ᱥᱟᱱᱛᱤ ᱨᱮᱵᱚᱱ ᱛᱟᱦᱮᱱᱟ, ᱚᱱᱟ ᱧᱮᱞ ᱞᱟᱹᱠᱛᱤ ᱢᱮᱱᱟᱜᱼᱟ᱾ ᱛᱚ ᱥᱚᱢᱟᱫᱷᱟᱱ ᱵᱚᱱ ᱯᱟᱸᱡᱟᱭᱟ, ᱢᱟᱱ ᱥᱚᱢᱚᱥᱥᱟ ᱫᱚ ᱵᱟᱝ᱾ ᱥᱚᱢᱚᱥᱥᱟ ᱵᱚᱱ ᱯᱟᱸᱡᱟ ᱞᱮᱠᱷᱟᱱ ᱫᱚ ᱥᱚᱢᱚᱥᱥᱟ ᱵᱟᱹᱲᱛᱤ ᱪᱟᱞᱟᱜᱼᱟ᱾ ᱚᱱᱟ ᱠᱷᱟᱹᱛᱤᱨ ᱥᱚᱢᱚᱥᱥᱟ ᱥᱚᱢᱟᱫᱷᱟᱱ ᱨᱮᱱᱟᱜ ᱵᱚᱱ ᱠᱩᱨᱩᱢᱩᱴᱩᱭ ᱢᱟ᱾ ᱛᱚ ᱴᱷᱤᱠ ᱜᱮᱭᱟ ᱜᱚᱝᱠᱮ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱟᱫᱚ ᱜᱚᱝᱠᱮ, ᱟᱫᱚ ᱡᱟᱦᱟᱱᱟᱜ ᱵᱮᱱ ᱞᱟᱹᱭ ᱛᱮ? ᱦᱮᱸ, ᱢᱩᱪᱟᱹᱫ ᱨᱮ ᱡᱟᱦᱟᱸᱭ ᱠᱚᱵᱚᱱ ᱧᱮᱞᱮᱫ ᱱᱚᱣᱟ ᱥᱟᱛᱟᱢ ᱤᱫᱤ ᱠᱟᱛᱮ ᱜᱟᱞᱚᱪ ᱜᱟᱯᱟᱞᱢᱟᱨᱟᱣ, ᱩᱱᱠᱩ ᱥᱟᱱᱟᱢ ᱦᱚᱲ ᱟᱹᱞᱤᱧ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ ᱛᱟᱦᱮᱱ ᱠᱟᱱᱟ᱾ ᱟᱨ ᱟᱹᱰᱤ ᱟᱹᱰᱤ ᱥᱟᱨᱦᱟᱣ ᱛᱟᱦᱮᱱ ᱠᱟᱱᱟ᱾ ᱟᱨ ᱥᱟᱱᱛᱟᱲ ᱥᱟᱶᱛᱟ ᱜᱚᱢᱠᱮ, ᱟᱵᱮᱱ ᱦᱚᱸ ᱟᱭᱢᱟ ᱟᱭᱢᱟ ᱥᱟᱨᱦᱟᱣ ᱛᱟᱦᱮᱱ ᱠᱟᱱᱟ᱾ ᱢᱟ ᱮᱱᱠᱷᱟᱱ ᱡᱚᱦᱟᱨ ᱜᱮ᱾ ᱥᱟᱨᱦᱟᱣ ᱜᱚᱢᱠᱮ᱾ ᱦᱮᱸ, ᱡᱚᱦᱟᱨ ᱜᱮ ᱜᱚᱢᱠᱮ᱾ ᱛᱚ ᱥᱟᱱᱟᱢ ᱫᱤᱥᱚᱢ ᱦᱚᱲ ᱠᱚ, ᱛᱮᱦᱮᱧ ᱫᱚ ᱢᱟᱱᱮ ᱚᱱᱠᱟ ᱞᱮᱠᱟ ᱵᱷᱟᱵᱛᱮ ᱠᱟᱹᱴᱤᱡ ᱵᱟᱝ ᱦᱩᱭ ᱞᱮᱱᱟ ᱞᱟᱭᱤᱵᱷ ᱴᱟ, ᱦᱮᱸ ᱥᱮ᱾ ᱛᱚ ᱚᱱᱟ ᱠᱷᱟᱹᱛᱤᱨ ᱤᱠᱟᱹ ᱞᱤᱧ ᱠᱷᱚᱡᱚᱜᱼᱟ, ᱢᱟᱱᱮ ᱟᱹᱰᱤ ᱫᱤᱱ ᱯᱚᱨ ᱯᱚᱨ ᱞᱟᱭᱤᱵᱷ ᱠᱚ ᱡᱚᱯᱲᱟᱣ ᱦᱩᱭᱩᱜ ᱠᱟᱱᱟ ᱥᱮ, ᱚᱱᱟ ᱠᱷᱟᱹᱛᱤᱨ ᱢᱟᱱᱮ ᱠᱟᱹᱴᱤᱡ ᱮᱴᱠᱮᱴᱚᱬᱮ ᱜᱚᱫᱚᱜ ᱠᱟᱱ ᱜᱮᱭᱟ᱾ ᱛᱚ ᱚᱱᱟ ᱠᱷᱟᱹᱛᱤᱨ ᱤᱠᱟᱹ ᱞᱤᱧ ᱠᱷᱚᱡᱚᱜᱼᱟ ᱥᱟᱱᱟᱢ ᱫᱤᱥᱚᱢ ᱦᱚᱲ ᱠᱚᱴᱷᱮᱱ ᱜᱮ᱾ ᱟᱨ ᱨᱮᱥᱱᱟᱞ ᱜᱚᱢᱠᱮ ᱦᱮᱡ ᱞᱮᱱ ᱛᱟᱵᱚᱱᱟᱭ, ᱩᱱᱠᱤᱱ ᱫᱚ ᱠᱤᱱ ᱵᱮᱠ ᱠᱮᱫ ᱪᱚᱝ, ᱵᱮᱠ ᱮᱱ ᱛᱮᱠᱤᱱ ᱪᱚᱝ᱾ ᱛᱚ ᱴᱷᱤᱠ ᱜᱮᱭᱟ, ᱩᱱᱠᱤᱱ ᱦᱚᱸ ᱟᱭᱢᱟ ᱟᱭᱢᱟ ᱥᱟᱨᱦᱟᱣ, ᱟᱨ ᱜᱚᱢᱠᱮ ᱟᱵᱮᱱ ᱦᱚᱸ ᱟᱭᱢᱟ ᱟᱭᱢᱟ ᱥᱟᱨᱦᱟᱣ, ᱟᱨ ᱥᱟᱱᱟᱢ ᱫᱤᱥᱚᱢ ᱦᱚᱲ ᱠᱚ ᱟᱭᱢᱟ ᱟᱭᱢᱟ ᱥᱟᱨᱦᱟᱣ, ᱟᱨ ᱞᱮᱥᱟᱲᱦᱮᱫ ᱜᱮ ᱜᱚᱰ ᱡᱚᱦᱟᱨ᱾ ᱟᱵᱮᱱ ᱦᱚᱸ, ᱵᱟᱱᱟᱨ ᱜᱚᱢᱠᱮ ᱜᱮ ᱟᱭᱢᱟ ᱟᱭᱢᱟ ᱥᱟᱨᱦᱟᱣ, ᱟᱨ ᱞᱮᱥᱟᱲᱦᱮᱫ ᱜᱮ ᱜᱚᱰ ᱡᱚᱦᱟᱨ, ᱟᱨ ᱥᱟᱱᱟᱢ ᱫᱤᱥᱚᱢ ᱦᱚᱲ ᱠᱚ ᱞᱮᱥᱟᱲᱦᱮᱫ ᱜᱮ ᱜᱚᱰ ᱡᱚᱦᱟᱨ᱾ ᱪᱚᱞᱚ ᱛᱟᱦᱚᱞᱮ, ᱦᱮᱸ᱾ ᱪᱚᱞᱚ ᱛᱟᱦᱚᱞᱮ ᱜᱚᱢᱠᱮ᱾ ᱡᱚᱦᱟᱨ ᱜᱮ᱾ ᱡᱚᱦᱟᱨ ᱜᱮ᱾ ᱦᱮᱸ, ᱡᱚᱦᱟᱨ ᱜᱮ᱾